ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱫᱚᱨᱵᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛᱚᱜ ᱡᱩᱫᱤ ᱧᱮᱞ ᱦᱩᱭᱩᱜᱼᱟ, ᱳᱭᱮᱥᱴ ᱵᱮᱝᱜᱚᱞ ᱯᱚᱱᱚᱛ ᱨᱮ ᱨᱟᱡᱽᱟᱹᱨᱤ ᱮᱠᱟᱞ ᱜᱮ ᱛᱚᱸᱜᱮ ᱢᱮᱱᱟᱜᱼᱟ᱾ ᱚᱱᱟ ᱤᱫᱤ ᱠᱟᱛᱮᱱ ᱵᱷᱚᱵᱟᱱᱤᱯᱩᱨ ᱨᱮ ᱡᱷᱚᱛᱚ ᱦᱚᱲᱟᱜ ᱱᱚᱡᱚᱨ ᱦᱚᱸ ᱰᱷᱟᱝ ᱠᱟᱛᱮᱱ ᱢᱮᱱᱟᱜᱼᱟ᱾ ᱠᱟᱹᱡ ᱛᱟᱞᱟᱝ ᱚᱱᱟ ᱥᱩᱨ ᱥᱩᱯᱩᱨ ᱴᱚᱴᱷᱟ ᱠᱚ ᱥᱮᱱ ᱦᱚᱸ ᱱᱚᱡᱚᱨ ᱫᱚ ᱪᱟᱞᱟᱜ ᱠᱟᱱ ᱜᱮᱭᱟ᱾ ᱡᱷᱟᱲᱠᱷᱚᱸᱰ ᱯᱚᱱᱚᱛ ᱨᱮ ᱡᱷᱟᱲᱠᱷᱚᱸᱰ ᱥᱚᱨᱠᱟᱨ ᱚᱱᱟ ᱪᱮᱛᱟᱱ ᱨᱮ ᱨᱟᱡᱽᱟᱹᱨᱤ ᱵᱟᱝ ᱦᱩᱭᱩᱜ ᱠᱟᱱ ᱨᱮᱦᱚᱸ, ᱟᱡ ᱯᱟᱥᱴᱟ ᱥᱮᱱ ᱠᱷᱚᱱ ᱟᱭᱢᱟ ᱜᱟᱱ ᱯᱚᱨᱛᱚᱱ ᱮ ᱩᱰᱷᱟᱹᱣ ᱥᱟᱹᱜᱩᱱᱮᱜᱼᱟ᱾ ᱡᱟᱦᱟᱸ ᱠᱚ ᱛᱷᱩᱠᱟᱹᱢ ᱛᱟᱦᱮᱸ ᱞᱮᱱ ᱛᱟᱦᱮᱸᱫ, ᱱᱤᱛᱚᱜ ᱟᱨ ᱢᱤᱫ ᱫᱷᱟᱣ ᱛᱮ ᱮᱛᱚᱦᱚᱵ ᱟᱠᱟᱫᱼᱟᱭ᱾ ᱦᱚᱞᱟᱱᱟᱜ ᱠᱟᱛᱷᱟ ᱜᱮ, ᱦᱚᱞᱟ ᱡᱷᱟᱲᱠᱷᱚᱸᱰ ᱯᱚᱱᱚᱛ ᱨᱮ ᱡᱟᱦᱟᱸ ᱟᱹᱰᱤ ᱫᱤᱱ ᱠᱷᱚᱱ ᱛᱷᱩᱠᱟᱹᱢ ᱛᱟᱦᱮᱸ ᱠᱟᱱᱟ, ᱛᱤᱱ ᱡᱚᱠᱷᱚᱱ ᱨᱚᱜᱷᱩᱵᱚᱨ ᱫᱟᱥ ᱥᱚᱨᱠᱟᱨ ᱦᱮᱡ ᱮᱱᱟ, ᱩᱱ ᱡᱚᱠᱷᱚᱱ ᱜᱮ ᱛᱷᱩᱠᱟᱹᱢ ᱞᱮᱱ ᱛᱟᱦᱮᱸᱫ᱾ ᱚᱱᱟ ᱫᱚ ᱦᱩᱭᱩᱜ ᱠᱟᱱᱟ ᱡᱟᱦᱟᱸ ᱫᱷᱩᱛᱤ, ᱥᱟᱹᱲᱤ, ᱞᱩᱝᱜᱤ ᱨᱮᱱᱟᱜ ᱠᱟᱹᱢᱤ ᱦᱚᱨᱟ᱾ ᱡᱟᱦᱟᱸ ᱛᱤᱱᱟᱹᱜ BPL ᱚᱲᱟᱜ ᱨᱤᱱ ᱦᱚᱲ ᱠᱚ ᱛᱟᱦᱮᱸ ᱠᱟᱱ ᱛᱟᱦᱮᱸᱫ, ᱩᱱᱠᱩ ᱠᱚ ᱱᱚᱣᱟ ᱠᱚ ᱧᱟᱢᱮᱫ ᱛᱟᱦᱮᱸᱫ, 10 ᱴᱟᱠᱟ ᱮᱢ ᱠᱟᱛᱮᱫ ᱢᱤᱫ ᱥᱮᱨᱢᱟ ᱨᱮ ᱵᱟᱨ ᱫᱷᱟᱣ ᱱᱚᱣᱟ ᱧᱟᱢ ᱞᱟᱹᱜᱤᱫ ᱛᱮ ᱟᱠᱚᱣᱟᱜ ᱦᱚᱠ ᱛᱟᱦᱮᱸ ᱠᱟᱱ ᱛᱟᱦᱮᱸᱫ᱾ ᱢᱮᱱᱠᱷᱟᱱ ᱛᱤᱦᱤᱧ ᱡᱚᱠᱷᱚᱱ ᱨᱚᱜᱷᱩᱵᱚᱨ ᱫᱟᱥ ᱥᱚᱨᱠᱟᱨ ᱦᱮᱡ ᱮᱱᱟ, ᱚᱱᱟ ᱨᱟᱡᱽᱟᱹᱨᱤ ᱠᱟᱱ ᱛᱟᱦᱮᱸᱫ, ᱥᱮ ᱢᱤᱫ ᱞᱮᱠᱟᱛᱮ ᱟᱠᱚ ᱞᱟᱹᱠᱛᱤ ᱵᱟᱠᱚ ᱟᱹᱭᱠᱟᱹᱣ ᱞᱮᱜᱼᱟ, ᱚᱱᱟ ᱠᱷᱟᱹᱛᱤᱨ ᱛᱮ ᱱᱚᱣᱟ ᱛᱷᱩᱠᱟᱹᱢ ᱠᱚ ᱫᱚᱦᱚ ᱞᱮᱜᱼᱟ᱾ ᱢᱮᱱᱠᱷᱟᱱ ᱱᱚᱣᱟ ᱤᱫᱤ ᱠᱟᱛᱮᱫ ᱦᱚᱸ ᱢᱤᱫᱴᱟᱝ ᱵᱷᱤᱛᱤᱨ ᱟᱨ ᱵᱟᱦᱮᱨ ᱨᱮᱱᱟᱜ ᱠᱟᱛᱷᱟ ᱦᱩᱭ ᱠᱟᱱᱟ᱾ ᱵᱷᱤᱛᱤᱨᱤᱭᱟᱹ ᱚᱠᱚᱭ ᱠᱟᱱᱟᱭ, ᱵᱟᱦᱮᱨᱤᱭᱟᱹ ᱚᱠᱚᱭ ᱠᱟᱱᱟᱭ, ᱱᱚᱣᱟ ᱠᱟᱛᱷᱟ ᱠᱚ ᱨᱟᱠᱟᱵ ᱦᱮᱡ ᱟᱠᱟᱱᱟ᱾ ᱟᱨ ᱛᱤᱱ ᱡᱚᱠᱷᱚᱱ ᱱᱚᱰᱮᱱᱤᱡ ᱥᱚᱨᱠᱟᱨ ᱢᱮᱱᱟᱭᱟ, ᱩᱱᱤ ᱚᱱᱟ ᱚᱠᱛᱚ ᱨᱮ ᱩᱭᱦᱟᱹᱨᱟᱭ ᱦᱚᱲ ᱠᱚᱣᱟᱜ ᱩᱛᱱᱟᱹᱣ ᱞᱟᱹᱜᱤᱫ, ᱱᱚᱝᱠᱟ ᱠᱟᱛᱷᱟ ᱦᱚᱸ ᱦᱮᱢᱚᱱᱛ ᱥᱚᱨᱮᱱᱮ ᱢᱮᱱ ᱥᱚᱫᱚᱨ ᱞᱮᱫ ᱛᱟᱦᱮᱱ᱾ ᱟᱨ ᱱᱚᱣᱟ ᱠᱟᱹᱢᱤ ᱦᱚᱨᱟ ᱦᱚᱞᱟ ᱢᱟ ᱦᱩᱭ ᱥᱟᱹᱛ ᱟᱠᱟᱱᱟ, ᱟᱨ ᱡᱟᱦᱟᱸ ᱛᱤᱱᱟᱹᱜ ᱦᱚᱲ ᱠᱚ ᱛᱟᱦᱮᱸ ᱠᱟᱱᱟ ᱚᱸᱰᱮ, ᱟᱠᱚ ᱧᱟᱢ ᱨᱮᱱᱟᱜ ᱛᱟᱦᱮᱸ ᱠᱟᱱᱟ᱾ ᱥᱤᱨᱟᱹ ᱢᱚᱱᱛᱨᱤ ᱦᱮᱢᱚᱱᱛ ᱥᱚᱨᱮᱱ ᱟᱡ ᱯᱟᱥᱴᱟ ᱥᱮᱱ ᱠᱷᱚᱱ ᱩᱱᱠᱩ ᱪᱟᱞᱟᱫ ᱠᱚ ᱛᱟᱦᱮᱱᱟᱭ, ᱫᱷᱩᱛᱤ, ᱞᱩᱝᱜᱤ ᱦᱩᱭᱮᱱ ᱟᱨ ᱵᱟᱝ ᱥᱟᱹᱲᱤ᱾ ᱢᱮᱱᱠᱷᱟᱱ ᱱᱚᱣᱟ ᱠᱤᱪᱨᱤᱡ ᱦᱟᱹᱴᱤᱧ ᱢᱟ ᱦᱩᱭᱩᱜ ᱠᱟᱱ ᱛᱟᱦᱮᱱ ᱜᱮ, ᱡᱟᱦᱟᱸ ᱞᱮᱠᱟᱭ ᱢᱮᱱ ᱞᱮᱫ ᱛᱟᱦᱮᱱ, ᱡᱚᱢ ᱧᱩ ᱢᱟ ᱞᱟᱹᱠᱛᱤ ᱠᱟᱱ ᱜᱮᱭᱟ, ᱢᱮᱱᱠᱷᱟᱱ ᱚᱱᱟ ᱥᱟᱶᱛᱮ ᱦᱚᱲᱢᱚ ᱨᱮ ᱦᱚᱨᱚᱜ ᱵᱟᱸᱫᱮ ᱞᱟᱹᱜᱤᱫ ᱛᱮᱦᱚᱸ ᱞᱟᱹᱠᱛᱤ ᱠᱟᱱ ᱜᱮᱭᱟ ᱱᱚᱣᱟ ᱠᱤᱪᱨᱤᱡ ᱠᱚ᱾ ᱚᱠᱚᱭ ᱛᱤᱨᱞᱟᱹ ᱦᱚᱲ ᱢᱮᱱᱟᱭ, ᱩᱱᱤ ᱫᱚ ᱥᱟᱹᱲᱤ ᱵᱟᱸᱫᱮᱭᱟᱭ, ᱟᱨ ᱚᱠᱚᱭ ᱫᱚ ᱱᱤᱛᱚᱜ ᱞᱩᱝᱜᱤ ᱵᱟᱸᱫᱮᱭᱟᱭ, ᱡᱟᱦᱟᱸᱭ ᱠᱚᱲᱟ ᱦᱚᱯᱚᱱ ᱢᱮᱱᱟᱜ ᱠᱚᱣᱟ, ᱟᱨ ᱵᱟᱝ ᱚᱠᱚᱭ ᱫᱷᱩᱛᱤ ᱦᱚᱨᱚᱜᱟᱭ, ᱞᱩᱝᱜᱤ ᱦᱚᱨᱚᱜᱟ, ᱫᱷᱩᱛᱤ ᱦᱚᱨᱚᱜᱟᱭ᱾ ᱱᱚᱜᱼᱚᱭ ᱱᱟ ᱵᱷᱤᱛᱤᱨ ᱨᱮ ᱢᱤᱫᱴᱟᱝ ᱠᱟᱛᱷᱟ ᱦᱩᱭᱩᱜ ᱠᱟᱱᱟ, ᱱᱚᱣᱟ ᱥᱟᱶᱛᱮ ᱯᱚᱨᱛᱚᱱ ᱡᱩᱫᱤ ᱧᱮᱞ ᱦᱩᱭᱩᱜᱼᱟ, ᱟᱭᱢᱟ ᱜᱟᱱ ᱯᱚᱨᱛᱚᱱ ᱛᱟᱦᱮᱸ ᱠᱟᱱᱟ, ᱡᱟᱦᱟᱸ ᱨᱮᱱᱟᱜ ᱦᱚᱞᱟ ᱥᱤᱞᱟᱱᱭᱟᱥ ᱦᱩᱭ ᱞᱮᱱᱟ, ᱢᱤᱫ ᱞᱮᱠᱟᱛᱮ ᱩᱰᱷᱟᱹᱣ ᱥᱟᱹᱜᱩᱱ ᱞᱮᱱ ᱛᱟᱦᱮᱸᱫ᱾ ᱟᱨ ᱱᱚᱜᱼᱚᱭ ᱱᱚᱣᱟ ᱠᱚ ᱱᱤᱛᱚᱜ ᱱᱚᱜᱼᱚᱭ ᱱᱚᱣᱟ ᱡᱟᱦᱟᱸ ᱯᱚᱨᱛᱚᱱ ᱠᱚ ᱩᱰᱷᱟᱹᱣ ᱥᱟᱹᱜᱩᱱ ᱞᱮᱱᱟ, ᱱᱚᱣᱟ ᱫᱚ ᱢᱤᱫ ᱞᱮᱠᱟᱛᱮ ᱡᱟᱦᱟᱸ ᱞᱟᱦᱟ ᱠᱷᱚᱱ ᱛᱟᱦᱮᱸ ᱠᱟᱱᱟ, ᱚᱱᱟ ᱟᱨ ᱢᱤᱫ ᱫᱷᱟᱣ ᱛᱮ ᱮᱛᱚᱦᱚᱵ ᱟᱠᱟᱱᱟ ᱦᱮᱢᱚᱱᱛ ᱥᱚᱨᱮᱱ ᱥᱚᱨᱠᱟᱨ ᱞᱟᱹᱜᱤᱫ ᱛᱮ, ᱱᱤᱛᱚᱜᱤᱡ ᱯᱚᱱᱚᱛ ᱥᱚᱨᱠᱟᱨ ᱞᱟᱹᱜᱤᱫ ᱛᱮ᱾ ᱟᱨ ᱚᱱᱟᱨᱮ ᱥᱮᱴᱮᱨ ᱛᱟᱦᱮᱸ ᱠᱟᱱ ᱛᱟᱦᱮᱱᱟ ᱫᱤᱥᱚᱢ ᱜᱩᱨᱩ ᱥᱤᱵᱩ ᱥᱚᱨᱮᱱ ᱜᱚᱢᱠᱮ ᱦᱚᱸ᱾ ᱟᱨ ᱡᱟᱦᱟᱸ ᱛᱤᱱᱟᱹᱜ ᱚᱸᱰᱮ ᱨᱤᱱ ᱦᱚᱲ ᱠᱚᱠᱚ ᱛᱟᱦᱮᱸ ᱠᱟᱱᱟ, ᱡᱟᱦᱟᱸ ᱞᱮᱠᱟ ᱟᱠᱚᱣᱟᱜ ᱦᱚᱠ ᱦᱩᱭ ᱠᱚᱜᱼᱟ, ᱚᱱᱟ ᱠᱚ ᱮᱢ ᱨᱮᱱᱟᱜ ᱠᱟᱛᱷᱟ ᱦᱚᱸᱭ ᱞᱟᱹᱭ ᱟᱠᱟᱫ ᱛᱟᱦᱮᱸᱫ᱾ ᱢᱮᱱ ᱞᱮᱫ ᱛᱟᱦᱮᱱᱮ, ᱢᱟᱲᱟᱝ ᱠᱷᱚᱱ ᱥᱚᱨᱠᱟᱨ ᱵᱮᱱᱟᱣ ᱨᱮᱱᱟᱜ ᱠᱩᱨᱩᱢᱩᱴᱩ ᱛᱟᱦᱮᱸ ᱠᱟᱱᱟ, ᱥᱚᱨᱠᱟᱨ ᱵᱟᱝ ᱵᱮᱱᱟᱣ ᱞᱮᱱ ᱛᱟᱦᱮᱱ ᱛᱮ ᱱᱚᱣᱟ ᱯᱚᱨᱛᱚᱱ ᱠᱚ ᱛᱷᱩᱠᱟᱹᱢ ᱛᱟᱦᱮᱸ ᱠᱟᱱᱟ᱾ ᱢᱮᱱᱠᱷᱟᱱ ᱡᱟᱦᱟᱸ ᱛᱤᱱᱟᱹᱜ ᱫᱷᱟᱣ ᱡᱷᱟᱲᱠᱷᱚᱸᱰ ᱨᱮ JMM ᱟᱜ ᱥᱚᱨᱠᱟᱨ ᱵᱮᱱᱟᱜ ᱢᱟ, ᱤᱱᱟᱹᱜ ᱵᱷᱳᱨ ᱱᱚᱣᱟ ᱯᱚᱨᱛᱚᱱ ᱠᱚ ᱛᱚᱸᱜᱮ ᱛᱟᱦᱮᱱᱟ᱾ ᱟᱨ ᱡᱟᱦᱟᱸ ᱛᱤᱱᱟᱹᱜ ᱜᱮ ᱨᱮᱸᱜᱮᱡ ᱚᱨᱮᱡ ᱦᱚᱲ ᱢᱮᱱᱟᱜ ᱠᱚᱣᱟ, ᱩᱱᱠᱩ ᱥᱟᱱᱟᱢ ᱠᱚᱜᱮ ᱥᱚᱯᱚᱦᱚᱫ ᱮ ᱮᱢᱟ ᱠᱚᱣᱟ᱾ ᱩᱱᱠᱩᱣᱟᱜ ᱡᱟᱦᱟᱸ ᱞᱮᱠᱟᱱᱟᱜ ᱮᱴᱠᱮᱴᱚᱬᱮ ᱦᱩᱭᱩᱜ ᱠᱟᱱᱟ, ᱚᱱᱟ ᱵᱟᱵᱚᱫ ᱛᱮ ᱟᱡ ᱠᱟᱹᱢᱤ ᱮᱛᱚᱦᱚᱵᱟᱭ ᱟᱨ ᱚᱱᱟ ᱠᱟᱹᱢᱤ ᱦᱚᱨᱟ ᱡᱟᱦᱟᱸᱭ ᱮᱛᱚᱦᱚᱵᱟ, ᱚᱱᱟ ᱠᱚ ᱡᱷᱚᱛᱚ ᱦᱚᱲ ᱴᱷᱮᱱ ᱥᱮᱴᱮᱨ ᱨᱮᱱᱟᱜ ᱠᱩᱨᱩᱢᱩᱴᱩᱭᱟ᱾ ᱱᱚᱣᱟ ᱤᱫᱤ ᱠᱟᱛᱮᱱ ᱠᱟᱹᱡ ᱛᱟᱞᱟᱝ ᱡᱩᱫᱤ ᱢᱮᱱ ᱞᱮᱠᱷᱟᱱ ᱫᱚ ᱮᱯᱮᱨ ᱦᱮᱸᱰᱮ ᱦᱚᱸ ᱠᱟᱹᱡ ᱛᱟᱞᱟᱝ ᱥᱤᱨᱡᱟᱹᱣ ᱠᱟᱱᱟ, ᱚᱱᱟ ᱤᱫᱤ ᱠᱟᱛᱮᱱ ᱦᱚᱸ ᱨᱤᱭᱟᱠᱥᱚᱱ ᱵᱚᱱ ᱟᱸᱡᱚᱢᱟ᱾ ᱢᱮᱱᱠᱷᱟᱱ ᱠᱟᱹᱡ ᱛᱟᱞᱟᱝ ᱵᱚᱱ ᱟᱸᱡᱚᱢᱟ ᱱᱚᱣᱟ ᱯᱚᱨᱛᱚᱱ ᱠᱚ ᱩᱰᱷᱟᱹᱣ ᱥᱟᱹᱜᱩᱱ ᱛᱟᱭᱚᱢ ᱛᱮ ᱦᱚᱞᱟ ᱜᱮ ᱥᱤᱨᱟᱹ ᱢᱚᱱᱛᱨᱤ ᱦᱮᱢᱚᱱᱛ ᱥᱚᱨᱮᱱ ᱪᱮᱫ ᱮ ᱢᱮᱱ ᱥᱚᱫᱚᱨ ᱞᱮᱫ ᱛᱟᱦᱮᱸᱫ᱾ मुख्यमंत्री रोजगार सृजन कार्यक्रम के दौरान ᱛᱮᱦᱮᱧ ᱱᱚᱣᱟ ᱫᱷᱩᱛᱤ ᱥᱟᱹᱲᱤ ᱞᱩᱝᱜᱤ ᱵᱚᱱ ᱧᱟᱢ ᱮᱫᱟ᱾ ᱥᱟᱞ ᱨᱮ ᱵᱟᱨ ᱫᱷᱟᱣ ᱡᱟᱦᱟᱸ ᱦᱚᱲ ᱯᱮ ᱧᱟᱢ ᱮᱫᱟ ᱦᱟᱸᱜ, ᱟᱯᱮ ᱯᱮ ᱧᱟᱢᱟ᱾ 10 ᱴᱟᱠᱟ ᱛᱮ ᱫᱷᱩᱛᱤ ᱥᱟᱹᱲᱤ ᱞᱩᱝᱜᱤ᱾ ᱯᱟᱹᱦᱤᱞ ᱤᱧ ᱥᱚᱨᱠᱟᱨ ᱨᱤᱧ ᱛᱟᱦᱮᱸ ᱞᱮᱱᱟ, ᱩᱱ ᱡᱚᱠᱷᱚᱱ ᱱᱚᱣᱟ ᱫᱷᱩᱛᱤ ᱥᱟᱹᱲᱤ ᱞᱩᱝᱜᱤ ᱵᱚᱱ ᱧᱟᱢᱮᱫ ᱛᱟᱦᱮᱸᱫ᱾ ᱯᱷᱤᱨ ᱥᱚᱨᱠᱟᱨ ᱵᱟᱵᱚᱱ ᱵᱮᱱᱟᱣ ᱫᱟᱲᱮᱭᱟᱜ ᱛᱟᱦᱮᱸᱫ, ᱮᱴᱟᱜ ᱥᱚᱨᱠᱟᱨ ᱠᱚ ᱛᱟᱦᱮᱸ ᱞᱮᱱᱟ, ᱱᱚᱣᱟ ᱭᱳᱡᱽᱱᱟ ᱠᱚ ᱵᱚᱱᱫᱚ ᱠᱟᱜ ᱛᱟᱵᱚᱱ᱾ ᱟᱨᱦᱚᱸ ᱱᱤᱛ ᱥᱚᱨᱠᱟᱨ ᱵᱚᱱ ᱵᱮᱱᱟᱣ ᱠᱟᱜᱼᱟ, ᱟᱨᱦᱚᱸ ᱨᱮᱸᱜᱮᱡ ᱦᱚᱲ ᱠᱚ ᱞᱟᱹᱜᱤᱫ ᱱᱚᱣᱟ ᱭᱳᱡᱽᱱᱟ ᱟᱨᱦᱚᱸ ᱪᱟᱹᱞᱩ ᱟᱠᱟᱫᱼᱟ᱾ ᱟᱵᱚ ᱫᱤᱥᱚᱢ ᱨᱮ ᱟᱭᱢᱟ ᱨᱮᱸᱜᱮᱡ ᱦᱚᱲ ᱢᱮᱱᱟᱜ ᱠᱚᱣᱟ᱾ ᱟᱭᱢᱟ ᱦᱚᱲᱟᱜ ᱨᱟᱥᱚᱱ ᱠᱟᱨᱰ ᱵᱟᱝ ᱵᱮᱱᱟᱜ ᱠᱟᱱ ᱛᱟᱦᱮᱸᱫ᱾ ᱥᱟᱱᱟᱢ ᱠᱚ ᱡᱮᱢᱚᱱ ᱨᱟᱥᱚᱱ ᱠᱟᱨᱰ ᱟᱨ ᱨᱟᱥᱚᱱ ᱠᱚ ᱧᱟᱢ ᱢᱟ, ᱚᱱᱟ ᱢᱮᱱᱛᱮ ᱨᱟᱥᱚᱱ ᱠᱟᱨᱰ ᱨᱮᱭᱟᱜ ᱥᱚᱝᱠᱷᱭᱟ ᱦᱚᱸᱞᱮ ᱵᱟᱲᱦᱟᱣ ᱟᱠᱟᱫᱼᱟ᱾ ᱟᱨ ᱡᱟᱦᱟᱸ ᱛᱤᱱᱟᱹᱜ ᱱᱚᱰᱮ ᱨᱟᱥᱚᱱ ᱠᱟᱨᱰ ᱫᱷᱟᱨᱤ ᱢᱮᱱᱟᱜ ᱠᱚᱣᱟ, ᱩᱱᱠᱩ ᱥᱟᱱᱟᱢ ᱠᱚ ᱱᱚᱣᱟ ᱫᱷᱩᱛᱤ, ᱥᱟᱹᱲᱤ, ᱞᱩᱝᱜᱤ ᱠᱚ ᱧᱟᱢᱟ ᱦᱟᱸᱜ᱾ ᱱᱤᱛᱚᱜ ᱱᱚᱣᱟ ᱯᱚᱨᱛᱚᱱ ᱠᱚ ᱥᱟᱶ ᱥᱟᱶᱛᱮ ᱛᱮᱦᱮᱧ ᱡᱟᱦᱟᱸ ᱞᱮᱠᱟᱱᱟᱜ ᱠᱟᱹᱢᱤ ᱦᱚᱨᱟ ᱠᱚ ᱦᱩᱭ ᱥᱟᱹᱛ ᱟᱠᱟᱱ ᱛᱟᱦᱮᱸᱱ, ᱛᱮᱦᱮᱧ ᱦᱚᱸ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱡᱟᱦᱟᱸ ᱯᱷᱚᱨᱮᱱ ᱥᱠᱤᱢ ᱢᱮᱱᱟᱜᱼᱟ, ᱯᱷᱚᱨᱮᱱ ᱨᱮᱱᱟᱜ ᱥᱴᱩᱰᱮᱱᱴ ᱪᱟᱞᱟᱣ ᱠᱟᱛᱮ ᱠᱚ ᱯᱟᱲᱦᱟᱣ ᱫᱟᱲᱮᱭᱟᱜᱼᱟ ᱯᱷᱚᱨᱮᱱ ᱨᱮ, ᱟᱨ ᱚᱱᱟ ᱥᱠᱤᱢ ᱦᱚᱛᱮᱡ ᱛᱮ ᱢᱤᱫᱴᱟᱝ ᱛᱩᱨᱩᱭ ᱜᱚᱴᱟᱝ ᱯᱟᱹᱴᱷᱩᱣᱟᱹ ᱢᱮᱱᱟᱜ ᱠᱚᱣᱟ, ᱩᱱᱠᱩ ᱠᱚ ᱱᱤᱭᱟᱹ ᱫᱷᱟᱣ ᱫᱟᱣ ᱠᱚ ᱧᱟᱢ ᱟᱠᱟᱫᱼᱟ᱾ ᱚᱱᱠᱟ ᱢᱟ ᱯᱚᱱᱚᱛ ᱥᱚᱨᱠᱟᱨ ᱯᱟᱦᱴᱟ ᱥᱮᱱ ᱠᱷᱚᱱ ᱠᱩᱨᱩᱢᱩᱴᱩ 10 ᱜᱚᱴᱟᱝ ᱯᱟᱹᱴᱷᱩᱣᱟᱹ ᱩᱱᱠᱩ ᱵᱟᱦᱨᱮ ᱫᱤᱥᱚᱢ ᱛᱮ ᱡᱷᱚᱛᱚ ᱠᱷᱚᱱ ᱥᱚᱨᱮᱥ ᱡᱮᱜᱮᱛ ᱵᱤᱨᱫᱟᱹᱜᱟᱲ ᱨᱮ ᱯᱟᱲᱦᱟᱣ ᱨᱮᱱᱟᱜ ᱫᱟᱣ ᱠᱚ ᱮᱢᱟ ᱠᱚᱣᱟ ᱢᱮᱱᱛᱮ᱾ ᱱᱚᱝᱠᱟᱱᱟᱜ ᱯᱚᱨᱛᱚᱱ ᱠᱚᱢᱟ ᱩᱰᱷᱟᱹᱣ ᱥᱟᱹᱜᱩᱱᱚᱜ ᱠᱟᱱ ᱜᱮᱭᱟ, ᱱᱚᱝᱠᱟᱱᱟᱜ ᱦᱩᱭᱩᱜ ᱠᱟᱱᱟ᱾ ᱢᱮᱱᱠᱷᱟᱱ ᱱᱤᱛᱚᱜ ᱵᱷᱳᱨ ᱛᱮ ᱠᱟᱹᱡ ᱛᱟᱞᱟᱝ ᱡᱟᱦᱟᱸ ᱮᱯᱮᱨᱦᱮᱸᱰᱮ ᱨᱮᱱᱟᱜ ᱠᱟᱛᱷᱟᱧ ᱢᱮᱱᱮᱫ ᱛᱟᱦᱮᱸᱱ, ᱚᱱᱟ ᱫᱚ ᱦᱩᱭᱩᱜ ᱠᱟᱱᱟ ᱚᱠᱚᱭ ᱠᱚ ᱵᱷᱤᱛᱨᱤᱭᱟᱹ ᱠᱟᱱᱟ ᱠᱚ, ᱚᱠᱚᱭ ᱠᱚ ᱵᱟᱦᱨᱤᱭᱟᱹ ᱠᱟᱱᱟ ᱠᱚ᱾ ᱱᱚᱣᱟ ᱠᱚ ᱵᱟᱵᱚᱛ ᱛᱮ ᱪᱟᱨᱪᱟ ᱦᱩᱭᱩᱜᱼᱟ᱾ ᱱᱤᱛᱚᱜ ᱤᱧ ᱥᱟᱞᱟᱜ ᱡᱚᱯᱲᱟᱣ ᱟᱠᱟᱱᱟᱭ ᱨᱚᱢᱮᱥ ᱦᱟᱸᱥᱫᱟ ᱜᱚᱢᱠᱮ, ᱡᱟᱦᱟᱸᱭ ᱫᱚ ᱱᱤᱛᱚᱜ ᱳᱭᱮᱥᱴ ᱵᱮᱝᱜᱚᱞ ᱯᱚᱱᱚᱛ ᱨᱤᱱᱤᱡ ᱮᱥᱴᱤ ᱢᱤᱫᱴᱟᱝ ᱡᱟᱦᱟᱸ ᱥᱮᱞ ᱢᱮᱱᱟᱜᱼᱟ, ᱚᱱᱟ ᱨᱤᱱᱤᱡ ᱚᱵᱡᱟᱨᱵᱷᱟᱨ ᱞᱮᱠᱟᱛᱮ᱾ ᱠᱟᱹᱡ ᱛᱟᱞᱟᱝ ᱱᱤᱛᱚᱜ ᱧᱮᱞ ᱦᱩᱭᱩᱜ ᱠᱷᱟᱱ ᱫᱚ ᱮᱥᱴᱤ ᱥᱮᱞ ᱨᱤᱱᱤᱡ ᱚᱵᱡᱟᱨᱵᱷᱟᱨ ᱞᱮᱠᱟᱛᱮ ᱢᱮᱱᱟᱭᱟ, ᱧᱮᱞᱮᱫᱼᱟ ᱪᱮᱫ ᱞᱮᱠᱟ ᱠᱟᱹᱢᱤ ᱦᱚᱨᱟ ᱦᱩᱭᱩᱜᱼᱟ᱾ ᱚᱱᱟ ᱥᱟᱶᱛᱮ ᱱᱤᱛᱚᱜ ᱡᱷᱟᱲᱠᱷᱚᱸᱰ ᱨᱮᱱᱟᱜ ᱦᱚᱸ ᱟᱭᱢᱟ ᱜᱟᱱ ᱠᱟᱹᱢᱤ ᱦᱚᱨᱟ ᱪᱮᱛᱟᱱ ᱨᱮᱦᱚᱸ ᱱᱚᱡᱚᱨᱮ ᱫᱚᱦᱚ ᱟᱠᱟᱫᱼᱟ᱾ ᱢᱮᱱᱠᱷᱟᱱ ᱠᱟᱹᱡ ᱛᱟᱞᱟᱝ ᱠᱟᱛᱷᱟ ᱡᱟᱦᱟᱸ ᱦᱚᱞᱟ ᱠᱚ ᱩᱪᱷᱟᱹᱱ ᱧᱚᱜ ᱞᱮᱱ ᱛᱟᱦᱮᱸᱫ, ᱵᱷᱤᱛᱤᱨᱤᱭᱟᱹ ᱵᱟᱦᱮᱨᱤᱭᱟᱹ, ᱨᱚᱢᱮᱥ ᱦᱟᱸᱥᱫᱟ ᱜᱚᱢᱠᱮ, ᱟᱭᱢᱟ ᱥᱟᱹᱜᱩᱱ ᱫᱟᱨᱟᱢ᱾ ᱟᱨ ᱤᱧᱟᱹᱜ ᱥᱚᱡᱷᱮ ᱠᱩᱠᱞᱤ ᱟᱢ ᱴᱷᱮᱱ, ᱡᱷᱟᱲᱠᱷᱚᱸᱰ ᱨᱮᱫᱚ ᱚᱠᱚᱭ ᱫᱚ ᱵᱷᱤᱛᱨᱤᱭᱟᱹ ᱠᱟᱱᱟ ᱠᱚ, ᱚᱠᱚᱭ ᱵᱟᱦᱨᱤᱭᱟᱹ ᱠᱟᱱᱟ ᱠᱚ? ᱱᱚᱣᱟ ᱤᱫᱤ ᱠᱟᱛᱮᱫ ᱢᱟ ᱟᱭᱢᱟ ᱫᱤᱱ ᱠᱷᱚᱱ ᱮᱴᱠᱮᱴᱚᱬᱮ ᱢᱮᱱᱟᱜ ᱟᱠᱟᱫ ᱜᱮᱭᱟ᱾ ᱱᱚᱰᱮ ᱫᱚ ᱠᱷᱟᱹᱞᱤ ᱨᱟᱡᱽᱱᱤᱛᱤ ᱞᱟᱹᱜᱤᱫ ᱵᱷᱳᱴ ᱞᱟᱜᱟᱫ ᱠᱷᱟᱹᱞᱤ ᱵᱷᱤᱛᱨᱤ ᱵᱟᱦᱨᱮᱭᱟ ᱠᱚ᱾ ᱟᱨ ᱡᱟᱦᱟᱸ ᱜᱟᱹᱫᱤ ᱨᱮ ᱫᱩᱲᱩᱵ ᱛᱟᱭᱚᱢ ᱫᱚ ᱡᱟᱦᱟᱸ ᱠᱷᱚᱱᱟᱜ ᱵᱮᱵᱚᱥᱛᱷᱟ ᱯᱩᱭᱥᱟᱹ ᱠᱚᱨᱮᱱᱟᱜ ᱦᱩᱭᱩᱜᱼᱟ ᱭᱟ ᱯᱟᱣᱟᱨ ᱨᱮᱱᱟᱜ ᱢᱟᱢᱞᱟ ᱦᱩᱭᱩᱜ ᱠᱷᱟᱱ ᱫᱚ, ᱩᱱ ᱡᱚᱦᱚᱜ ᱫᱚ ᱵᱷᱤᱛᱨᱤ ᱵᱟᱦᱨᱮ ᱫᱚ ᱵᱟᱠᱚ ᱧᱮᱞᱟ᱾ ᱦᱮᱢᱚᱱᱛ ᱥᱚᱨᱮᱱ ᱛᱤᱠᱤᱱᱟᱜ ᱡᱟᱦᱟᱸ ᱠᱟᱛᱷᱟ ᱞᱤᱧ ᱟᱸᱡᱚᱢ ᱠᱮᱫᱟ, ᱯᱟᱵᱽᱞᱤᱠ ᱛᱟᱞᱟᱨᱮ, ᱟᱵᱚ ᱠᱷᱟᱥ ᱠᱟᱛᱮᱫ ᱦᱚᱲ ᱦᱚᱯᱚᱱ ᱛᱟᱞᱟᱨᱮ ᱱᱚᱝᱠᱟ ᱱᱚᱝᱠᱟ ᱞᱟᱪᱷᱟ ᱞᱟᱪᱷᱟ ᱠᱟᱛᱷᱟᱭ ᱨᱚᱲᱟ ᱡᱮ ᱱᱩᱭ ᱫᱚ ᱮᱠᱫᱚᱢ ᱱᱟᱦᱟᱜ ᱫᱤᱠᱩ ᱠᱚᱫᱚ ᱱᱟᱦᱟᱜ ᱞᱟᱜᱟ ᱛᱟᱲᱮᱡ ᱠᱚᱣᱟ᱾ ᱢᱮᱱᱠᱷᱟᱱ ᱡᱟᱦᱟᱸ ᱛᱤᱨᱮ ᱟᱵᱚ ᱟᱹᱫᱤᱵᱟᱹᱥᱤ ᱦᱟᱥᱟ ᱠᱚ ᱦᱟᱛᱟᱣ ᱟᱠᱟᱫ, ᱡᱟᱦᱟᱸ ᱛᱤᱱᱟᱹᱜ ᱱᱚᱣᱟ ᱯᱟᱹᱠᱩᱲ ᱨᱮ, ᱥᱟᱦᱮᱵᱽᱜᱚᱸᱡᱽ ᱨᱮ, ᱡᱟᱢᱥᱮᱫᱽᱯᱩᱨ ᱨᱮ ᱩᱱᱠᱩ ᱢᱩᱥᱞᱟᱹ ᱠᱚ, ᱩᱱᱠᱩᱣᱟᱜ ᱦᱟᱥᱟ ᱡᱟᱦᱟᱸ ᱛᱤᱱᱟᱹᱜ ᱪᱷᱟᱲᱟᱣ ᱟᱵᱚᱣᱟᱜ ᱟᱹᱫᱤᱵᱟᱹᱥᱤ ᱠᱚ ᱞᱟᱜᱟᱫ ᱠᱟᱵᱽᱡᱟ ᱮᱢ ᱨᱮᱱᱟᱜ ᱠᱟᱛᱷᱟ ᱡᱚᱠᱷᱚᱱ ᱨᱟᱠᱟᱵᱼᱟ, ᱩᱱ ᱡᱚᱦᱚᱜ ᱫᱚ ᱵᱷᱤᱛᱨᱤ ᱵᱟᱦᱨᱮ ᱫᱚ ᱵᱟᱭ ᱢᱮᱱᱟ᱾ ᱡᱟᱦᱟᱸ ᱛᱤᱨᱮ JPSC ᱨᱮ ᱱᱩᱭ ᱥᱚᱝᱜᱚᱴᱷᱚᱱ ᱢᱚᱦᱟᱢᱚᱱᱛᱨᱤ ᱛᱟᱠᱚ ᱵᱷᱚᱴᱴᱟᱪᱟᱨᱭᱚ ᱟᱡ ᱵᱟᱹᱦᱩ, ᱩᱱᱤ ᱠᱚ ᱢᱮᱢᱵᱟᱨ ᱠᱚ ᱵᱮᱱᱟᱣ ᱠᱮᱫᱮᱭᱟ, ᱩᱱ ᱡᱚᱦᱚᱜ ᱫᱚ ᱵᱷᱤᱛᱨᱤ ᱵᱟᱦᱨᱮ ᱨᱮᱱᱟᱜ ᱠᱟᱛᱷᱟ ᱫᱚ ᱵᱟᱝ ᱦᱩᱭ ᱞᱮᱱᱟ᱾ ᱴᱷᱤᱠ᱾ ᱤᱱᱟᱹ ᱛᱟᱭᱱᱚᱢ ᱡᱟᱦᱟᱸ ᱨᱮ ᱱᱩᱭ ᱟᱡᱤᱡ PS Sunil Srivastava ᱫᱚᱦᱚ ᱟᱠᱟᱫᱮᱭᱟ, ᱩᱱ ᱡᱚᱦᱚᱜ ᱫᱚ ᱵᱷᱤᱛᱨᱤ ᱵᱟᱦᱨᱮ ᱫᱚ ᱵᱟᱝ ᱦᱩᱭᱩᱜᱼᱟ᱾ ᱥᱟᱞᱟᱠᱟᱨ, ᱨᱟᱡᱽᱱᱤᱛᱤᱠ ᱥᱟᱞᱟᱠᱟᱨ ᱯᱤᱱᱴᱩᱭ ᱫᱚᱦᱚ ᱟᱠᱟᱫᱮᱭᱟ, ᱩᱱ ᱡᱚᱦᱚᱜ ᱫᱚ ᱵᱷᱤᱛᱨᱤ ᱵᱟᱦᱨᱮ ᱫᱚ ᱵᱟᱭ ᱧᱮᱞᱟ᱾ ᱢᱮᱱᱠᱷᱟᱱ ᱟᱹᱛᱩ ᱫᱤᱥᱚᱢ ᱨᱮ ᱦᱮᱡ ᱠᱟᱛᱮ ᱟᱵᱚ ᱦᱚᱲ ᱦᱚᱯᱚᱱ ᱵᱚᱠᱟ ᱵᱮᱱᱟᱣ ᱞᱟᱜᱟᱫ ᱞᱟᱪᱷᱟᱜ ᱞᱟᱪᱷᱟᱜ ᱠᱟᱛᱷᱟᱭ ᱢᱮᱱᱟᱣᱟ᱾ ᱪᱩᱱᱟᱣ ᱥᱚᱢᱚᱭ ᱢᱮᱱ ᱞᱮᱫ ᱛᱟᱦᱮᱸᱫ ᱡᱮ 32 के खतियान के आधार पर हम नौकरी देंगे, ᱟᱨ 2 ᱥᱟᱞ ᱦᱩᱭᱩᱜ ᱞᱟᱜᱟᱫ ᱥᱚᱨᱠᱟᱨ ᱵᱮᱱᱟᱣ ᱠᱟᱛᱮ ᱱᱤᱛ ᱫᱷᱟᱹᱵᱤᱡ ᱪᱮᱫ ᱦᱚᱸ ᱵᱟᱝ ᱦᱩᱭ ᱟᱠᱟᱱᱟ᱾ ᱟᱫᱚ ᱚᱱᱟ ᱫᱚ ᱯᱟᱵᱽᱞᱤᱠ ᱟᱨ ᱦᱚᱲ ᱦᱚᱯᱚᱱ ᱵᱚᱠᱟ ᱵᱮᱱᱟᱣ ᱟᱹᱰᱤ ᱢᱟᱨᱟᱝ ᱟᱥᱟᱱ ᱠᱟᱹᱢᱤ ᱠᱟᱱᱟ᱾ ᱵᱚᱠᱟ ᱠᱚᱵᱚᱱ ᱵᱮᱱᱟᱜ ᱠᱟᱱᱟ, ᱵᱟᱥ ᱟᱨ ᱪᱮᱫ᱾ ᱱᱚᱣᱟ ᱠᱚᱨᱮᱱᱟᱜ ᱛᱮᱞᱟ ᱮᱠᱟᱞ ᱜᱮ ᱱᱟᱦᱟᱜ ᱤᱫᱤᱭᱟ ᱱᱟᱦᱟᱜ ᱤᱧ᱾ ᱨᱚᱢᱮᱥ ᱦᱟᱸᱥᱫᱟ, ᱱᱚᱣᱟ ᱨᱮᱱᱟᱜ ᱛᱮᱞᱟ ᱮᱠᱟᱞ ᱜᱤᱧ ᱤᱫᱤᱭᱟ ᱱᱟᱦᱟᱜ ᱛᱤᱧ ᱡᱚᱠᱷᱚᱱ ᱱᱚᱨᱥᱤᱝ ᱢᱩᱨᱢᱩ ᱜᱚᱢᱠᱮ ᱡᱚᱯᱲᱟᱜ ᱢᱟᱱᱮ JMM ᱨᱤᱱᱤᱡ ᱡᱟᱦᱟᱸᱭ ᱫᱚ ᱫᱮᱣᱜᱷᱚᱨ ᱴᱚᱴᱷᱟ ᱨᱤᱱᱤᱡ ᱠᱟᱱᱟᱭ, ᱩᱱᱤ ᱡᱚᱯᱲᱟᱣ ᱞᱮᱱᱠᱷᱟᱱ ᱱᱚᱣᱟ ᱨᱮᱱᱟᱜ ᱛᱮᱞᱟᱧ ᱤᱫᱤᱭᱟ᱾ ᱢᱮᱱᱠᱷᱟᱱ ᱟᱨᱦᱚᱸ ᱢᱤᱫᱴᱟᱝ ᱠᱩᱠᱞᱤ ᱛᱟᱦᱮᱱ ᱠᱟᱱᱟ, ᱡᱟᱦᱟᱸ ᱢᱤᱫᱴᱟᱝ ᱯᱚᱨᱛᱚᱱ ᱛᱟᱦᱮᱸ ᱠᱟᱱᱟ, ᱚᱱᱟ ᱫᱚ ᱱᱟᱯᱟᱭ ᱛᱟᱦᱮᱱ ᱥᱮ ᱵᱟᱹᱲᱤᱡ ᱛᱟᱦᱮᱱ? ᱪᱮᱫ ᱞᱮᱠᱟ ᱦᱚᱞᱟ ᱜᱮ ᱱᱚᱣᱟ ᱯᱚᱨᱛᱚᱱ ᱟᱨ ᱢᱤᱫ ᱫᱷᱟᱣ ᱛᱮ ᱩᱰᱷᱟᱹᱣ ᱥᱟᱹᱜᱩᱱ ᱟᱠᱟᱫ, ᱟᱨ ᱢᱤᱫ ᱫᱷᱟᱣ ᱛᱮ ᱮᱛᱚᱦᱚᱵ ᱟᱠᱟᱫᱼᱟᱭ, ᱡᱟᱦᱟᱸ ᱫᱚ ᱢᱤᱫᱴᱟᱝ BPL ᱨᱤᱱ ᱡᱟᱦᱟᱸᱭ ᱢᱮᱱᱟᱜ ᱠᱚᱣᱟ, ᱡᱟᱦᱟᱸᱭ ᱚᱱᱟ ᱥᱩᱵᱤᱫᱷᱟ ᱠᱚ ᱧᱟᱢᱮᱜᱼᱟ, ᱨᱟᱥᱚᱱ ᱠᱚ ᱡᱟᱦᱟᱸᱭ ᱠᱚ ᱧᱟᱢᱮᱜᱼᱟ, ᱩᱱᱠᱩ ᱠᱚ ᱞᱟᱹᱜᱤᱫ ᱛᱮ ᱥᱮᱨᱢᱟ ᱨᱮ ᱵᱟᱨ ᱫᱷᱟᱣ ᱞᱟᱹᱜᱤᱫ ᱛᱮ 10 ᱴᱟᱠᱟ ᱠᱟᱛᱮᱫ ᱛᱮ ᱟᱠᱚ ᱥᱟᱹᱲᱤ, ᱫᱷᱩᱛᱤ ᱟᱨ ᱵᱟᱝ ᱞᱩᱝᱜᱤ, ᱱᱚᱣᱟ ᱦᱟᱹᱴᱤᱧ ᱨᱮᱱᱟᱜ ᱡᱟᱦᱟᱸ ᱠᱟᱹᱢᱤ ᱦᱚᱨᱟ ᱢᱮᱱᱟᱜᱼᱟ, ᱱᱚᱣᱟ ᱯᱚᱨᱛᱚᱱ ᱛᱤᱱᱟᱹᱜ ᱡᱚᱛᱷᱟᱛᱟ ᱥᱮ ᱵᱟᱝᱟ? ᱡᱟᱦᱟᱸ ᱫᱚ ᱨᱚᱜᱷᱩᱵᱚᱨ ᱫᱟᱥ ᱥᱚᱨᱠᱟᱨ ᱦᱮᱡ ᱠᱟᱛᱮᱫ, ᱩᱱ ᱡᱚᱠᱷᱚᱱ BJP ᱥᱚᱨᱠᱟᱨ ᱦᱮᱡ ᱠᱟᱛᱮᱫ 2015 ᱨᱮ ᱱᱚᱣᱟ ᱵᱚᱱᱫ ᱞᱮᱱ ᱛᱟᱦᱮᱸᱫ᱾ ᱮᱠᱟᱞ ᱜᱮ᱾ ᱱᱤᱛᱚᱜ ᱠᱟᱹᱡ ᱛᱟᱞᱟᱝ ᱵᱟᱝ ᱟᱸᱡᱚᱢ ᱜᱚᱫᱚᱜ ᱠᱟᱱᱟ ᱴᱷᱟᱹᱣᱠᱟᱹ ᱥᱟᱺᱦᱤᱡ ᱛᱮ, ᱠᱟᱹᱡ ᱛᱟᱞᱟᱝ ᱮᱴᱠᱮᱴᱚᱬᱮ ᱦᱮᱡ ᱟᱠᱟᱱᱟ ᱱᱚᱣᱟ ᱠᱟᱱᱮᱠᱥᱚᱱ ᱨᱮ᱾ ᱢᱮᱱᱠᱷᱟᱱ ᱱᱟᱨᱥᱤᱝ ᱢᱩᱨᱢᱩ ᱜᱚᱢᱠᱮ ᱦᱚᱸ ᱱᱟᱜ ᱡᱚᱯᱲᱟᱜ ᱟᱭ ᱢᱤᱫ ᱜᱷᱟᱹᱲᱤᱡ ᱵᱷᱤᱛᱤᱨ ᱨᱮ, ᱡᱟᱦᱟᱸᱭ JMM ᱯᱟᱦᱴᱟ ᱥᱮᱱ ᱠᱷᱚᱱ, ᱡᱷᱟᱲᱠᱷᱚᱸᱰ ᱢᱩᱠᱛᱤ ᱢᱳᱨᱪᱟ ᱯᱟᱦᱴᱟ ᱥᱮᱱ ᱠᱷᱚᱱ ᱫᱮᱣᱜᱷᱚᱨ ᱴᱚᱴᱷᱟ ᱨᱤᱱᱤᱡ ᱟᱨ ᱫᱮᱣᱜᱷᱚᱨ ᱡᱟᱦᱟᱸ ᱦᱚᱱᱚᱛ ᱨᱤᱱᱤᱡ ᱢᱮᱱᱟᱜ, ᱦᱚᱱᱚᱛ ᱯᱟᱨᱥᱮᱛ ᱠᱟᱱᱟᱭ᱾ ᱛᱚ ᱚᱱᱟ ᱦᱤᱥᱟᱹᱵ ᱛᱮ ᱱᱤᱛᱚᱜ ᱧᱮᱞ ᱞᱮᱠᱷᱟᱱ ᱫᱚ ᱱᱚᱜᱼᱚᱭ ᱱᱟ ᱵᱷᱤᱛᱤᱨ ᱵᱟᱦᱮᱨ ᱨᱮᱱᱟᱜ ᱠᱟᱛᱷᱟ ᱢᱟ ᱢᱮᱱᱟᱜ ᱜᱮᱭᱟ, ᱠᱷᱟᱹᱛᱤᱭᱟᱱ ᱨᱮᱱᱟᱜ ᱠᱟᱛᱷᱟ ᱦᱚᱸ ᱠᱤᱪᱷᱩ ᱜᱷᱟᱹᱲᱤᱡ ᱞᱟᱦᱟ ᱨᱮ ᱢᱮᱱᱮᱫ ᱛᱟᱦᱮᱱᱮ ᱨᱚᱢᱮᱥ ᱦᱟᱸᱥᱫᱟ ᱜᱚᱢᱠᱮ᱾ ᱟᱨ ᱚᱱᱟ ᱥᱟᱶᱛᱮ ᱠᱤᱪᱷᱤᱜᱟᱱ ᱯᱚᱨᱛᱚᱱ, ᱤᱧ ᱠᱤᱪᱷᱤ ᱞᱟᱦᱟ ᱨᱤᱧ ᱢᱮᱱ ᱞᱮᱫ ᱛᱟᱦᱮᱸᱫ, ᱡᱟᱦᱟᱸ ᱯᱚᱨᱛᱚᱱ ᱢᱮᱱᱟᱜᱼᱟ, ᱡᱟᱦᱟᱸ ᱯᱨᱚᱡᱮᱠᱴ ᱢᱮᱱᱟᱜᱼᱟ, ᱢᱤᱢᱤᱫᱴᱤᱡ ᱮᱛᱚᱦᱚᱵ ᱠᱚᱜᱼᱟ ᱢᱤᱢᱤᱫᱴᱤᱡ ᱥᱚᱨᱠᱟᱨ ᱯᱟᱥᱴᱟ ᱥᱮᱱ ᱠᱷᱚᱱ, ᱛᱚ ᱤᱱᱟᱹ ᱛᱟᱭᱚᱢ ᱛᱮ ᱪᱮᱫ ᱪᱤᱠᱟᱹᱜᱼᱟ? ᱟᱨ ᱢᱤᱫᱴᱟᱝ ᱥᱚᱨᱠᱟᱨ ᱛᱤᱱ ᱡᱚᱠᱷᱚᱱ ᱦᱤᱡᱩᱜᱼᱟ, ᱚᱱᱟ ᱨᱟᱡᱽᱟᱹᱨᱤ ᱟᱹᱲᱤᱥ ᱟᱹᱯᱟᱹᱲᱤᱥ ᱛᱟᱦᱮᱸ ᱠᱚᱜᱼᱟ ᱥᱮ ᱢᱤᱫᱴᱟᱝ ᱟᱠᱚᱣᱟᱜ ᱩᱭᱦᱟᱹᱨ ᱜᱮ ᱛᱟᱦᱮᱸ ᱠᱚᱜᱼᱟ, ᱱᱚᱣᱟ ᱨᱮᱱᱟᱜ ᱩᱱᱟᱹᱜ ᱞᱟᱹᱠᱛᱤ ᱵᱟᱹᱱᱩᱜᱼᱟ, ᱟᱨ ᱵᱟᱝᱠᱷᱟᱱ ᱱᱚᱜᱼᱚᱭ ᱱᱚᱣᱟ ᱛᱮ ᱯᱟᱞᱮ ᱡᱟᱹᱥᱛᱤ ᱠᱷᱚᱨᱚᱪ ᱦᱩᱭᱩᱜ ᱠᱟᱱᱟ, ᱪᱮᱫᱟᱜ ᱱᱤᱭᱟᱹ ᱫᱷᱟᱣᱟᱜ ᱡᱟᱦᱟᱸ ᱯᱚᱨᱛᱚᱱ ᱢᱮᱱᱟᱜᱼᱟ, ᱱᱚᱜᱼᱚᱭ ᱱᱚᱣᱟ ᱦᱚᱲ ᱠᱚ ᱥᱟᱹᱲᱤ, ᱫᱷᱩᱛᱤ ᱥᱟᱶᱛᱮ ᱞᱩᱝᱜᱤ ᱦᱟᱹᱴᱤᱧ ᱨᱮᱱᱟᱜ ᱯᱚᱨᱛᱚᱱ ᱦᱚᱞᱟᱱᱟᱜ ᱦᱩᱭ ᱞᱮᱱ ᱛᱟᱦᱮᱸ, ᱱᱚᱣᱟ ᱠᱟᱛᱷᱟᱧ ᱞᱟᱹᱭᱮᱜᱼᱟ᱾ ᱚᱱᱟ ᱫᱚ 200 ᱠᱳᱴᱤ ᱴᱟᱠᱟ ᱠᱷᱚᱨᱚᱪ ᱨᱮᱱᱟᱜ ᱠᱟᱛᱷᱟ ᱦᱚᱸᱭ ᱞᱟᱹᱭ ᱠᱟᱜᱼᱟ ᱡᱮᱮᱢᱮᱢ ᱥᱚᱨᱠᱟᱨ᱾ ᱟᱨ ᱚᱱᱟ ᱥᱟᱶᱛᱮ ᱢᱤᱫᱴᱟᱝ ᱧᱮᱞ ᱦᱩᱭᱩᱜᱼᱟ, ᱱᱮᱜᱼᱮ ᱱᱤᱭᱟᱹ ᱛᱮᱦᱮᱧᱟᱜ ᱠᱟᱛᱷᱟ ᱡᱟᱦᱟᱸ ᱦᱩᱭ ᱠᱟᱱᱟ, ᱚᱱᱟ ᱫᱚ ᱡᱷᱚᱛᱚ ᱠᱷᱚᱱ ᱢᱟᱨᱟᱝ ᱢᱤᱫᱴᱟᱝ ᱯᱟᱹᱣᱲᱤ ᱠᱟᱱᱟ᱾ ᱡᱟᱦᱟᱸ ᱛᱤᱱᱟᱹᱜ ᱜᱮ ᱟᱹᱫᱤᱵᱟᱹᱥᱤ ᱯᱟᱹᱴᱷᱩᱣᱟᱹ ᱢᱮᱱᱟᱜ ᱠᱚᱣᱟ, ᱩᱱᱠᱩ ᱠᱚ ᱵᱟᱦᱨᱮ ᱫᱤᱥᱚᱢ ᱨᱮᱱᱟᱜ ᱡᱷᱚᱛᱚ ᱠᱷᱚᱱ ᱥᱚᱨᱮᱥ ᱡᱮᱜᱮᱛ ᱵᱤᱨᱫᱟᱹᱜᱟᱲ ᱠᱚᱨᱮ ᱯᱟᱲᱦᱟᱣ ᱨᱮᱱᱟᱜ ᱫᱟᱣ ᱠᱚ ᱧᱟᱢᱟ᱾ ᱡᱟᱦᱟᱸ ᱦᱚᱛᱮᱡ ᱛᱮ ᱱᱤᱛᱚᱜ ᱦᱩᱭᱩᱜ ᱠᱟᱱᱟ, ᱱᱚᱜᱼᱚᱭ ᱱᱚᱣᱟ ᱱᱤᱭᱟᱹ ᱫᱷᱟᱣ ᱢᱟ ᱛᱩᱨᱩᱭ ᱜᱚᱴᱟᱝ ᱯᱟᱹᱴᱷᱩᱣᱟᱹ ᱠᱚ ᱵᱷᱮᱡᱟᱭᱮᱫ ᱠᱚᱣᱟ, ᱢᱮᱱᱠᱷᱟᱱ ᱥᱮᱨᱢᱟ ᱯᱤᱪᱷᱤ 10 ᱜᱚᱴᱟᱝ ᱯᱟᱹᱴᱷᱩᱣᱟᱹ ᱠᱚ ᱵᱷᱮᱡᱟ ᱠᱮᱭᱟ, ᱡᱟᱦᱟᱸ ᱫᱚ ᱦᱩᱭᱩᱜ ᱠᱟᱱᱟ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱯᱷᱚᱨᱮᱱ ᱥᱠᱚᱞᱟᱨᱥᱤᱯ ᱥᱠᱤᱢ ᱠᱟᱱᱟ᱾ ᱱᱤᱛᱚᱜ ᱱᱚᱨᱥᱤᱝ ᱢᱩᱨᱢᱩ ᱜᱚᱢᱠᱮ ᱡᱚᱯᱲᱟᱣ ᱟᱠᱟᱱᱟᱭ ᱤᱧ ᱥᱟᱞᱟᱜ, ᱡᱟᱦᱟᱸᱭ ᱫᱚ ᱡᱮᱮᱢᱮᱢ ᱨᱤᱱᱤᱡ ᱫᱮᱣᱜᱷᱚᱨ ᱦᱚᱱᱚᱛ ᱯᱟᱨᱥᱮᱛ ᱠᱟᱱᱟᱭ᱾ ᱱᱚᱨᱥᱤᱝ ᱜᱚᱢᱠᱮ, ᱡᱷᱚᱛᱚ ᱠᱷᱚᱱ ᱯᱩᱭᱞᱩ ᱨᱮ ᱟᱭᱢᱟ ᱥᱟᱹᱜᱩᱱ ᱫᱟᱨᱟᱢ ᱴᱨᱟᱭᱤᱵᱽ ᱴᱤᱵᱷᱤ ᱛᱮ᱾ ᱮᱠᱟᱞ ᱥᱟᱹᱜᱩᱱ ᱫᱟᱨᱟᱢ ᱜᱚᱢᱠᱮ᱾ ᱢᱮᱱ ᱤᱧ ᱤᱧᱟᱹᱜ ᱠᱩᱠᱞᱤ ᱡᱷᱚᱛᱚ ᱠᱷᱚᱱ ᱯᱩᱭᱞᱩ ᱨᱮ, ᱱᱤᱛᱚᱜ ᱢᱤᱫᱴᱟᱝ ᱠᱟᱛᱷᱟ ᱤᱫᱤ ᱠᱟᱛᱮ, ᱱᱚᱣᱟ ᱫᱚ ᱯᱩᱭᱞᱩ ᱫᱚ ᱵᱟᱝ ᱦᱩᱭ ᱠᱟᱱᱟ, ᱟᱹᱰᱤ ᱫᱤᱱ ᱞᱟᱦᱟ ᱨᱮᱦᱚᱸ ᱦᱩᱭ ᱠᱟᱱᱟ, ᱚᱱᱟ ᱢᱟᱲᱟᱝ ᱦᱚᱸ ᱟᱭᱢᱟ ᱫᱷᱟᱣ ᱦᱩᱭ ᱠᱟᱱᱟ, ᱵᱷᱤᱛᱨᱤᱭᱟᱹ ᱵᱟᱦᱨᱤᱭᱟᱹ ᱤᱫᱤ ᱠᱟᱛᱮ᱾ ᱨᱚᱢᱮᱥ ᱦᱟᱸᱥᱫᱟ ᱜᱚᱢᱠᱮ ᱡᱚᱯᱲᱟᱣ ᱞᱮᱱ ᱛᱟᱦᱮᱱ, ᱠᱟᱹᱡ ᱪᱟᱞᱟᱝ ᱮᱴᱠᱮᱴᱚᱬᱮ ᱢᱮᱱᱟᱜᱼᱟ, ᱢᱮᱱᱠᱷᱟᱱ ᱩᱱᱤ ᱪᱮᱫ ᱞᱮᱠᱟᱭ ᱦᱤᱡᱩᱜᱼᱟ ᱱᱟᱜ, ᱚᱱᱟ ᱠᱟᱛᱷᱟ ᱱᱟᱜ ᱟᱨ ᱢᱤᱫ ᱫᱷᱟᱣ ᱤᱧ ᱠᱩᱞᱤ ᱫᱚᱦᱲᱟᱭᱟ᱾ ᱢᱮᱱᱠᱷᱟᱱ ᱵᱷᱤᱛᱨᱤᱭᱟᱹ ᱵᱟᱦᱨᱤᱭᱟᱹ ᱡᱟᱦᱟᱸ ᱦᱮᱡ ᱟᱠᱟᱱᱟ, ᱚᱠᱚᱭ ᱫᱚ ᱱᱟᱜ ᱵᱷᱤᱛᱨᱤᱭᱟᱹ ᱠᱟᱱᱟ ᱠᱚ ᱟᱨ ᱚᱠᱚᱭ ᱫᱚ ᱱᱟᱜ ᱵᱟᱦᱨᱤᱭᱟᱹ ᱠᱟᱱᱟ ᱠᱚ? ᱨᱚᱢᱮᱥ ᱦᱟᱸᱥᱫᱟ ᱜᱚᱢᱠᱮ ᱢᱮᱱ ᱠᱮᱜᱼᱟᱭ, ᱟᱠᱚ ᱫᱚᱞ ᱨᱮᱦᱚᱸ ᱵᱟᱦᱨᱤᱭᱟᱹ ᱠᱚ ᱢᱮᱱᱟᱜ ᱠᱚᱣᱟ᱾ ᱱᱚᱣᱟ ᱯᱟᱨᱴᱤ ᱨᱮ, ᱦᱮᱞᱳ᱾ ᱦᱚᱸ ᱜᱚᱢᱠᱮ, ᱟᱸᱡᱚᱢᱚᱜ ᱠᱟᱱᱟ᱾ ᱦᱮᱞᱳ᱾ ᱦᱚᱸ ᱜᱚᱢᱠᱮ, ᱟᱸᱡᱚᱢᱚᱜ ᱠᱟᱱᱟ᱾ ᱱᱚᱣᱟ ᱡᱷᱟᱲᱠᱷᱚᱸᱰ ᱫᱤᱥᱚᱢ ᱨᱮ ᱥᱟᱶᱛᱮ ᱛᱤᱱᱟᱹᱜ ᱵᱟᱦᱨᱮ ᱠᱷᱚᱱ ᱠᱚ ᱦᱮᱡ ᱟᱠᱟᱱᱟ, ᱩᱱᱠᱩ ᱫᱚ ᱵᱟᱦᱨᱮ ᱠᱟᱱ ᱜᱮᱭᱟ ᱠᱚ᱾ ᱟᱨ 1932 ᱣᱟᱞᱟ ᱯᱟᱨᱪᱟ ᱨᱮ ᱡᱟ ᱢᱮᱱᱟᱜ ᱠᱚ, ᱩᱱᱠᱩ ᱫᱚ ᱡᱷᱟᱲᱠᱷᱚᱸᱰᱤ ᱠᱟᱱᱟ ᱠᱚ᱾ ᱥᱟᱱᱛᱟᱞ ᱯᱟᱨᱜᱟᱱᱟ ᱨᱮ ᱵᱤᱥᱮᱥ ᱠᱟᱨᱛᱮ ᱧᱮᱞᱚᱜᱚᱜ ᱠᱟᱱᱟ, ᱥᱟᱱᱛᱟᱞ ᱯᱟᱨᱜᱟᱱᱟ ᱨᱮᱫᱚ ᱱᱚᱰᱮ ᱫᱚ ᱡᱤᱣᱮᱫ ᱢᱮᱱᱟᱜᱼᱟ 1932 ᱣᱟᱞᱟ ᱯᱟᱨᱪᱟ ᱞᱮᱠᱟᱛᱮ᱾ ᱟᱨ 1932 ᱨᱮᱭᱟᱜ ᱠᱷᱟᱹᱛᱤᱭᱟᱱ ᱡᱩᱫᱤ ᱞᱟᱹᱜᱩᱭᱮᱱᱟ ᱢᱮᱱᱠᱷᱟᱱ, ᱟᱨ ᱥᱚᱨᱠᱟᱨᱮ ᱢᱮᱱ ᱠᱟᱫᱟ ᱞᱟᱹᱜᱩ ᱨᱮᱭᱟᱜ, ᱛᱚ ᱱᱚᱰᱮᱱᱟᱜ ᱫᱚ ᱥᱚᱢᱚᱥᱥᱟ ᱟᱹᱫᱤᱵᱟᱹᱥᱤ ᱠᱚᱣᱟᱜ ᱢᱮᱱᱟᱜᱼᱟ, ᱚᱱᱟ ᱫᱚ ᱥᱚᱢᱟᱫᱷᱟᱱ ᱦᱩᱭᱩᱜᱼᱟ᱾ ᱟᱨ ᱵᱟᱦᱨᱮ ᱠᱷᱚᱱ ᱦᱚᱲ ᱵᱟᱠᱚ ᱦᱮᱡ ᱫᱟᱲᱮᱭᱟᱜᱼᱟ᱾ ᱟᱨ ᱱᱤᱛᱚᱜ ᱫᱚ ᱛᱤᱱᱟᱹᱜ ᱱᱚᱣᱟ ᱥᱟᱱᱛᱷᱟᱞ ᱯᱟᱨᱜᱟᱱᱟ ᱨᱮ, ᱵᱤᱥᱮᱥ ᱠᱟᱨᱠᱮ ᱡᱷᱟᱲᱠᱷᱚᱸᱰ ᱨᱮᱦᱚᱸ, ᱨᱟᱸᱪᱤ ᱦᱩᱭᱩᱜ, ᱫᱷᱟᱱᱵᱟᱫᱽ ᱦᱩᱭᱩᱜ, ᱢᱟᱯᱷᱤᱭᱟ ᱠᱚᱣᱟᱜ ᱚᱲᱟᱜ ᱛᱮᱠᱚ ᱯᱮᱨᱮᱡ ᱟᱠᱟᱫᱟ᱾ ᱟᱨ ᱩᱱᱠᱩ ᱠᱚ ᱦᱮᱡ ᱟᱠᱟᱱᱟ ᱮᱱᱟᱱ ᱥᱚᱨᱠᱟᱨ, ᱨᱚᱜᱷᱩᱵᱚᱨ ᱥᱚᱨᱠᱟᱨ ᱨᱮ 85 ᱠᱷᱚᱱ ᱩᱱᱠᱩ ᱡᱟᱦᱟᱸᱭ ᱠᱚ ᱵᱚᱥᱚᱵᱟᱥ ᱟᱠᱟᱱᱟ, ᱩᱱᱠᱩ ᱚᱫᱷᱤᱠᱟᱨ ᱮ ᱮᱢᱟᱜ ᱠᱚ ᱛᱟᱦᱮᱸᱫ᱾ ᱢᱮᱱᱠᱷᱟᱱ ᱟᱞᱮ ᱥᱮᱫ ᱫᱚ ᱱᱚᱛᱮ ᱢᱤᱫᱴᱮᱡ ᱜᱮᱞᱮ ᱨᱚᱲ ᱮᱫᱟ᱾ ᱱᱤᱛᱚᱜ ᱫᱚ ᱯᱟᱨᱴᱤ, ᱟᱹᱞᱤᱧ ᱫᱚ ᱱᱚᱣᱟ ᱫᱮᱣᱜᱷᱚᱨ ᱡᱮᱞᱟ ᱨᱮᱱ ᱡᱮᱞᱟ ᱚᱫᱷᱭᱚᱠᱥ ᱠᱟᱱᱟᱞᱤᱧ᱾ ᱟᱨ ᱩᱱ ᱫᱤᱱ ᱠᱷᱚᱱ ᱞᱤᱧ ᱛᱟᱦᱮᱸ ᱠᱟᱱᱟ, ᱱᱤᱛᱚᱜ ᱞᱟᱦᱟ ᱦᱩᱭᱩᱜ ᱠᱟᱱᱟ 74 ᱟᱱᱫᱳᱞᱚᱱ ᱥᱟᱶ ᱟᱹᱞᱤᱧ ᱡᱚᱲᱟᱣ ᱦᱚᱸ ᱢᱮᱱᱟᱜ ᱞᱤᱧᱟ᱾ ᱟᱨ ᱚᱱᱟ ᱤᱭᱟᱹᱛᱮ ᱟᱹᱞᱤᱧ 1932 ᱣᱟᱞᱟ ᱯᱟᱨᱪᱟ ᱞᱟᱹᱜᱩ ᱦᱩᱭᱩᱜ ᱪᱟᱭ, ᱛᱟᱠᱤ ᱱᱚᱰᱮᱱ ᱠᱚᱣᱟᱜ ᱨᱮᱸᱜᱮᱡ ᱱᱟᱪᱟᱨ ᱦᱚᱲ, ᱟᱹᱫᱤᱵᱟᱹᱥᱤ ᱞᱮᱠᱟᱱ ᱦᱚᱲ ᱡᱚᱛᱚᱣᱟᱜ ᱜᱮ ᱥᱩᱵᱤᱫᱷᱟ ᱦᱩᱭᱩᱜ᱾ ᱟᱨ ᱦᱚᱞᱟ ᱡᱮᱢᱚᱱ ᱢᱤᱫᱴᱮᱡ ᱦᱩᱭᱮᱱᱟ ᱫᱩᱢᱠᱟ ᱨᱮ, ᱦᱮᱢᱚᱱᱛ ᱵᱟᱵᱩᱭ ᱥᱮᱴᱮᱨ ᱞᱮᱱᱟ, ᱟᱞᱮ ᱠᱚᱦᱚᱸ ᱞᱮ ᱥᱮᱴᱮᱨ ᱞᱮᱱᱟ᱾ ᱟᱹᱰᱤ ᱵᱮᱥ ᱵᱮᱥ ᱜᱟᱞᱢᱟᱨᱟᱣ ᱦᱩᱭᱱᱟ, ᱠᱟᱛᱷᱟᱭ ᱦᱩᱭ ᱠᱮᱫᱟ, ᱟᱨ ᱜᱷᱳᱥᱱᱟ ᱦᱚᱸ ᱜᱷᱳᱥᱱᱟ ᱠᱮᱫᱟ᱾ ᱢᱟᱱ ᱞᱤᱭᱟ ᱡᱟᱭ ᱨᱚᱜᱷᱩᱵᱚᱨ ᱥᱚᱨᱠᱟᱨ ᱨᱮ ᱨᱟᱥᱚᱱ ᱠᱟᱨᱰ ᱵᱟᱠᱚ ᱞᱟᱹᱜᱩ ᱞᱮᱫᱟ, ᱟᱨ ᱱᱩᱭ ᱫᱚ ᱢᱤᱫ ᱵᱞᱚᱠ ᱨᱮ, ᱢᱤᱫ ᱡᱮᱞᱟ ᱨᱮ 15 ᱞᱟᱠᱷ ᱠᱟᱛᱮ ᱵᱟᱲᱦᱟᱣ ᱠᱮᱫᱟ᱾ ᱜᱟᱹᱨᱤᱵ ᱠᱚᱣᱟᱜ ᱡᱟᱦᱟᱸ ᱨᱟᱥᱚᱱ ᱠᱟᱨᱰ ᱵᱟᱝ ᱛᱟᱦᱮᱸ ᱠᱟᱱ, ᱩᱱᱠᱩ ᱦᱚᱸᱠᱚ ᱧᱟᱢᱟ᱾ ᱟᱨ ᱦᱟᱹᱠᱤᱠᱚᱛ ᱠᱟᱛᱷᱟ ᱦᱩᱭᱩᱜᱼᱟ, ᱡᱷᱟᱲᱠᱷᱚᱸᱰ ᱢᱩᱠᱛᱤ ᱢᱳᱨᱪᱟ ᱪᱷᱮᱛᱨᱤᱭᱚ ᱯᱟᱨᱴᱤ ᱥᱟᱶ ᱥᱟᱶᱛᱮ ᱟᱨ ᱡᱮ ᱱᱚᱣᱟ ᱡᱷᱟᱲᱠᱷᱚᱸᱰ ᱢᱩᱠᱛᱤ ᱢᱳᱨᱪᱟ ᱨᱮᱸᱜᱮᱡ ᱚᱨᱮᱡᱟᱜ ᱜᱮ ᱠᱟᱛᱷᱟᱭ ᱫᱟᱭ, ᱡᱮᱢᱚᱱ ᱥᱟᱹᱲᱤ ᱫᱷᱩᱛᱤ ᱨᱮᱭᱟᱜ ᱡᱳᱡᱚᱱᱟ ᱛᱟᱦᱮᱸ ᱠᱟᱱᱟ, ᱨᱚᱜᱷᱩᱵᱚᱨ ᱥᱚᱨᱠᱟᱨ ᱮ ᱵᱚᱱᱫ ᱞᱮᱫᱟ᱾ ᱞᱟᱦᱟ ᱥᱚᱨᱠᱟᱨ ᱞᱮ ᱮᱦᱚᱵ ᱞᱮᱫᱟ, ᱱᱤᱛᱚᱜ ᱱᱚᱜᱼᱚᱭ ᱮᱦᱚᱵ ᱨᱩᱣᱟᱹᱲ ᱮᱱᱟ, ᱟᱹᱰᱤ ᱱᱟᱯᱟᱭ ᱨᱮᱭᱟᱜ᱾ ᱱᱚᱣᱟ ᱥᱚᱢᱚᱥᱥᱟ ᱡᱷᱟᱲᱠᱷᱚᱸᱰ ᱨᱮ ᱢᱮᱱᱟᱜᱼᱟ᱾ ᱯᱨᱚᱛᱮᱠ ᱟᱹᱛᱩ ᱜᱟᱶᱛᱟ ᱨᱮ ᱥᱟᱢᱟᱡᱤᱠ ᱦᱚᱲ, ᱨᱮᱸᱜᱮᱡ ᱱᱟᱪᱟᱨ ᱦᱚᱲ ᱥᱟᱹᱨᱤ ᱜᱮ ᱠᱤᱪᱨᱤᱡ ᱠᱷᱟᱹᱰᱩᱣᱟᱹ ᱦᱟᱛᱟᱣ ᱞᱟᱹᱜᱤᱫ ᱯᱚᱭᱥᱟ ᱵᱟᱹᱱᱩᱜ ᱛᱟᱠᱚᱣᱟ᱾ ᱟᱨ 10 ᱴᱟᱠᱟ ᱨᱮ ᱥᱟᱹᱲᱤ ᱟᱨ ᱫᱷᱩᱛᱤ ᱠᱚ ᱧᱟᱢᱚᱜ ᱠᱷᱟᱱ, ᱱᱚᱣᱟ ᱫᱚ ᱟᱹᱰᱤ ᱱᱟᱯᱟᱭ ᱡᱤᱱᱤᱥ ᱠᱟᱱᱟ᱾ ᱮᱠᱫᱚᱢ ᱠᱷᱟᱹᱴᱤ ᱦᱚᱲᱟᱜ ᱫᱚ ᱵᱤᱪᱟᱹᱨ ᱦᱩᱭᱱᱟ, ᱨᱮᱸᱜᱮᱡ ᱱᱟᱪᱟᱨ ᱦᱚᱲ ᱞᱟᱹᱜᱤᱫ ᱫᱚ ᱱᱚᱜᱼᱚ ᱱᱚᱣᱟ ᱠᱟᱱ ᱜᱮᱭᱟ ᱡᱳᱡᱚᱱᱟ ᱫᱚ᱾ ᱨᱟᱥᱚᱱ ᱠᱟᱨᱰ ᱨᱮ ᱵᱟᱲᱦᱟᱣ ᱮᱱᱟ, ᱡᱟᱦᱟᱸᱭ ᱵᱟᱠᱚ ᱧᱟᱢ ᱟᱠᱟᱫ ᱛᱟᱦᱮᱸᱫ, ᱟᱱᱟᱡᱽ ᱨᱮᱦᱚᱸ, ᱚᱱᱟ ᱦᱚᱸ ᱱᱚᱜᱼᱚᱭ ᱜᱨᱤᱱ ᱠᱟᱨᱰ ᱢᱮᱱ ᱠᱟᱛᱮ ᱚᱰᱚᱠ ᱮᱱᱟ, ᱚᱱᱟ ᱨᱮᱦᱚᱸ ᱵᱚᱦᱩᱛ ᱥᱩᱵᱤᱫᱷᱟ ᱢᱮᱱᱟᱜᱼᱟ᱾ ᱟᱫᱚ ᱡᱟᱦᱟᱸ ᱞᱮᱠᱟᱛᱮ ᱱᱤᱛᱚᱜ ᱫᱚ, ᱡᱮ ᱞᱮᱠᱟᱛᱮ ᱮᱦᱚᱵ ᱟᱠᱟᱫᱟ ᱱᱤᱛᱚᱜ, ᱱᱚᱣᱟ ᱮᱦᱚᱵ ᱞᱮᱠᱟ ᱛᱮᱫᱚ ᱵᱚᱦᱩᱛ ᱴᱷᱤᱠᱮ ᱢᱮᱱ ᱠᱟᱫᱟ᱾ ᱟᱨ ᱡᱟᱦᱟᱸᱭ ᱜᱤᱫᱽᱨᱟᱹ ᱠᱚ ᱞᱮᱠᱷᱟ ᱯᱟᱹᱲᱦᱤ ᱨᱮᱠᱚ ᱛᱮᱡᱚᱜ ᱠᱟᱱ, ᱟᱵᱚ SC ST backward, ᱚᱱᱟ ᱦᱚᱸᱞᱮ ᱜᱷᱳᱥᱱᱟ ᱠᱮᱫᱟ᱾ ᱵᱤᱫᱮᱥ ᱛᱮ ᱪᱟᱞᱟᱣ ᱠᱟᱛᱮ ᱡᱟᱦᱟᱸᱭ ᱠᱚ ᱪᱟᱞᱟᱜ ᱠᱟᱱᱟ, ᱚᱱᱟ ᱨᱮᱦᱚᱸ ᱜᱚᱲᱚ ᱮᱢ ᱨᱮᱭᱟᱜ ᱠᱟᱛᱷᱟ᱾ ᱦᱮᱞᱛᱷ ᱵᱤᱵᱷᱟᱜᱽ ᱨᱮᱭᱟᱜ ᱡᱟᱦᱟᱸ ᱛᱚᱠ ᱦᱩᱭᱩᱜ ᱠᱟᱱᱟ, ᱚᱱᱟ ᱦᱚᱸᱭ ᱠᱟᱛᱷᱟ ᱠᱮᱫᱟ᱾ ᱛᱚ ᱥᱚᱢᱚᱥᱛᱚ ᱦᱮᱞᱛᱷ ᱵᱤᱵᱷᱟᱜᱽ ᱠᱷᱚᱱ ᱟᱞᱮ ᱚᱱᱠᱟᱱᱟᱜ ᱵᱮᱵᱚᱥᱛᱷᱟ ᱢᱮᱱᱟᱜᱼᱟ, ᱟᱞᱮ ᱞᱮ ᱜᱚᱲᱚ ᱞᱮ ᱮᱢᱟ᱾ ᱟᱨ ᱱᱤᱛᱚᱜ ᱜᱚᱲᱚ ᱠᱚ ᱧᱟᱢᱮᱫ ᱠᱟᱱ ᱜᱮᱭᱟ᱾ ᱟᱨ ᱚᱱᱟ ᱤᱭᱟᱹᱛᱮ ᱱᱤᱛᱟᱜ ᱡᱮ ᱠᱟᱨᱡᱚᱠᱨᱚᱢ ᱮᱦᱚᱵ, ᱱᱤᱛᱚᱜ ᱠᱟᱨᱡᱚᱠᱨᱚᱢ ᱡᱮ ᱮᱦᱚᱵ ᱠᱟᱱᱟ, ᱞᱟᱥᱴ ᱨᱮ ᱥᱚᱝᱠᱨᱟᱢᱚᱱ ᱱᱚᱜᱼᱚᱭ ᱠᱟᱨᱚᱱ ᱛᱚ 2 ᱵᱚᱪᱷᱚᱨ ᱢᱟ ᱯᱟᱨᱚᱢᱮᱱ᱾ ᱟᱨ ᱚᱱᱟ ᱤᱭᱟᱹᱛᱮ ᱯᱟᱵᱽᱞᱤᱠ ᱟᱜ ᱠᱟᱹᱢᱤ ᱵᱚᱦᱩᱛ ᱦᱩᱭ ᱟᱠᱟᱱ ᱛᱟᱦᱮᱸᱫ ᱟᱨ ᱵᱟᱝ ᱦᱩᱭ ᱞᱮᱱᱟ᱾ ᱵᱤᱡᱮᱯᱤᱭᱟᱜ ᱢᱟ ᱟᱨᱳᱯ ᱠᱟᱱᱟ, ᱱᱟᱨᱥᱤᱝ ᱜᱚᱢᱠᱮ, ᱵᱤᱡᱮᱯᱤᱭᱟᱜ ᱢᱟ ᱟᱨᱳᱯ ᱠᱟᱱᱟ, ᱱᱟᱨᱥᱤᱝ ᱜᱚᱢᱠᱮ, ᱵᱤᱡᱮᱯᱤᱭᱟᱜ ᱢᱟ ᱟᱨᱳᱯ ᱠᱟᱱᱟ, ᱢᱟᱱᱮ ᱱᱤᱛᱚᱜ ᱵᱷᱳᱨ ᱛᱮ ᱦᱮᱢᱚᱱᱛ ᱥᱚᱨᱮᱱ ᱥᱚᱨᱠᱟᱨ ᱨᱮ ᱩᱱᱟᱹᱜ ᱩᱛᱱᱟᱹᱣ ᱠᱟᱹᱢᱤ ᱦᱚᱨᱟ ᱵᱟᱝ ᱦᱩᱭ ᱠᱟᱱᱟ᱾ ᱟᱨ ᱚᱱᱟ ᱥᱟᱶᱛᱮ ᱨᱚᱢᱮᱥ ᱦᱟᱸᱥᱫᱟ ᱜᱚᱢᱠᱮ ᱢᱤᱫ ᱜᱷᱟᱹᱲᱤᱡ ᱞᱟᱦᱟ ᱜᱮ ᱞᱟᱹᱭᱮᱫ ᱛᱟᱦᱮᱱ, ᱮᱱ ᱫᱚ ᱟᱢ ᱵᱟᱢ ᱡᱚᱲᱟᱣ ᱜᱚᱫ ᱞᱮᱱᱟ, ᱠᱟᱹᱡ ᱛᱟᱞᱟᱝ ᱛᱟᱭᱚᱢᱮᱢ ᱦᱮᱡ ᱟᱠᱟᱱᱟ, ᱢᱮᱱᱠᱷᱟᱱ ᱚᱱᱟᱧ ᱞᱟᱹᱭᱟᱢ ᱠᱟᱱᱟ᱾ ᱩᱱ ᱡᱚᱠᱷᱚᱱ ᱨᱚᱢᱮᱥ ᱦᱟᱸᱥᱫᱟ ᱜᱚᱢᱠᱮ ᱢᱮᱱ ᱞᱮᱫ ᱛᱟᱦᱮᱱᱮ, ᱢᱚᱪᱟ ᱥᱤᱵᱤᱞ ᱠᱟᱛᱷᱟ ᱜᱮ ᱦᱮᱢᱚᱱᱛ ᱥᱚᱨᱮᱱ ᱜᱚᱢᱠᱮ ᱫᱚᱭ ᱞᱟᱹᱭᱮᱜᱼᱟ, ᱢᱮᱱᱠᱷᱟᱱ ᱱᱚᱣᱟ ᱫᱚ ᱟᱹᱫᱤᱵᱟᱹᱥᱤ ᱠᱚ ᱵᱷᱩᱞᱟᱹᱣ ᱞᱟᱹᱜᱤᱫ ᱜᱮ, ᱚᱸᱰᱮ ᱨᱮᱱ ᱦᱚᱲ ᱠᱚ ᱵᱷᱩᱞᱟᱹᱣ ᱞᱟᱹᱜᱤᱫ ᱜᱮ, ᱠᱟᱹᱢᱤ ᱫᱚ ᱪᱮᱫ ᱦᱚᱸ ᱵᱟᱝ ᱦᱩᱭᱩᱜ ᱠᱟᱱᱟ᱾ ᱟᱡᱟᱜ ᱢᱮᱱ ᱱᱚᱝᱠᱟ ᱛᱟᱦᱮᱸ ᱠᱟᱱᱟ᱾ ᱚᱱᱠᱟᱱ ᱠᱟᱛᱷᱟ ᱫᱚ ᱵᱟᱝ᱾ ᱱᱚᱰᱮ ᱤᱧ ᱫᱚ ᱚᱱᱟ ᱥᱟᱞᱟᱜ ᱡᱚᱲᱟᱣ ᱠᱚᱨᱟ ᱢᱤᱱᱟᱹᱧᱟ᱾ ᱡᱷᱟᱲᱠᱷᱚᱸᱰ ᱢᱩᱠᱛᱤ ᱢᱳᱨᱪᱟ ᱥᱮ ᱥᱚᱨᱮᱱ ᱠᱷᱟᱱᱫᱟᱱ ᱠᱷᱚᱱᱟᱜ ᱡᱚᱲᱟᱣ ᱠᱚᱨᱟ ᱤᱧ ᱦᱚᱸ ᱢᱤᱱᱟᱹᱧᱟ᱾ ᱩᱱ ᱫᱤᱱ ᱠᱷᱚᱱᱤᱧ ᱧᱮᱞᱮᱫ ᱠᱟᱱ ᱛᱟᱹᱠᱤᱱᱟ ᱟᱯᱟᱦᱚᱱᱟᱜ ᱡᱟᱦᱟᱸ ᱠᱟᱛᱷᱟ ᱥᱤᱵᱩ ᱥᱚᱨᱮᱱᱟᱜ, ᱥᱤᱵᱩ ᱥᱚᱨᱮᱱ ᱦᱚᱸ ᱟᱱᱫᱳᱞᱚᱱ ᱨᱮ ᱪᱮᱫ ᱪᱤᱠᱟᱹ ᱞᱮᱫᱟ ᱜᱟᱹᱨᱤᱵ ᱦᱚᱲ ᱞᱟᱹᱜᱤᱫ? ᱟᱨ ᱱᱤᱛᱚᱜ ᱦᱚᱸ ᱦᱮᱢᱚᱱᱛ ᱥᱚᱨᱮᱱ ᱮ ᱠᱟᱛᱷᱟᱭᱮᱫᱟ ᱜᱟᱹᱨᱤᱵ ᱦᱚᱲ ᱞᱟᱹᱜᱤᱫ᱾ ᱚᱱᱟ ᱛᱚ ᱵᱟᱝ ᱦᱩᱭ ᱟᱠᱟᱱᱟ ᱮᱥᱮ ᱠᱟᱛᱷᱟ ᱫᱚ ᱵᱟᱝ ᱠᱟᱱᱟ᱾ ᱟᱨ ᱱᱤᱛᱚᱜ ᱡᱷᱟᱲᱠᱷᱚᱸᱰ ᱢᱩᱠᱛᱤ ᱢᱳᱨᱪᱟ ᱪᱷᱮᱛᱨᱚ ᱯᱟᱨᱴᱤ ᱱᱚᱣᱟ ᱥᱴᱮᱴ ᱵᱮᱱᱟᱣ ᱮᱱ ᱠᱷᱟᱡ, ᱨᱟᱡᱽ ᱥᱚᱨᱠᱟᱨ ᱵᱮᱱᱟᱣ ᱮᱱ ᱠᱷᱟᱡ, ᱡᱚᱛᱚ ᱟᱹᱫᱤᱵᱟᱹᱥᱤ ᱵᱷᱟᱥᱟ, ᱵᱮᱠᱣᱟᱨᱰ ᱵᱷᱟᱥᱟ, ᱡᱚᱛᱚ ᱵᱷᱟᱥᱟ ᱨᱮ ᱟᱯᱱᱟᱨ ᱠᱮᱫᱟ᱾ ᱟᱨ ᱟᱹᱫᱤᱵᱟᱹᱥᱤ ᱵᱷᱟᱥᱟ ᱞᱮᱠᱟᱛᱮ ᱱᱚᱰᱮ ᱟᱹᱫᱤᱵᱟᱹᱥᱤᱭᱟᱜ ᱡᱟ ᱟᱭᱰᱤᱭᱟ ᱛᱟᱦᱮᱸ ᱠᱟᱱᱟ, ᱚᱫᱷᱤᱠᱟᱨ ᱛᱟᱦᱮᱸ ᱠᱟᱱᱟ, ᱚᱱᱟ ᱠᱚᱢ ᱥᱮ ᱠᱚᱢ ᱧᱮᱞ ᱧᱟᱢᱚᱜ ᱠᱟᱱᱟ᱾ ᱡᱮᱢᱚᱱ ᱱᱤᱛᱚᱜ ᱟᱵᱚ ᱱᱚᱣᱟ ᱡᱷᱟᱲᱠᱷᱚᱸᱰ ᱨᱮ ᱟᱞᱮ ᱫᱚ ᱥᱟᱱᱛᱟᱲ ᱯᱟᱨᱜᱟᱱᱟ ᱫᱚ, ᱠᱟᱹᱱᱩᱱ ᱫᱚ ᱥᱟᱱᱛᱟᱲ ᱯᱟᱨᱜᱟᱱᱟ ᱴᱮᱱᱮᱱᱥᱤ ᱮᱠᱴ ᱫᱚ ᱵᱚᱦᱩᱛ ᱚᱞᱚᱜ ᱜᱮᱭᱟ᱾ ᱱᱚᱰᱮ ᱫᱚ 1932 ᱣᱟᱞᱟ ᱯᱟᱨᱪᱟ ᱠᱤᱨᱤᱧ ᱟᱹᱠᱷᱨᱤᱧ ᱵᱟᱹᱱᱩᱜᱼᱟ᱾ ᱟᱨ ᱱᱤᱛᱚᱜ ᱱᱚᱣᱟ ᱥᱚᱨᱠᱟᱨ ᱨᱮ ᱱᱩᱱᱟᱹᱜ ᱟᱥᱟ ᱟᱹᱭᱠᱟᱹᱜ ᱠᱟᱱᱟ, ᱱᱩᱱᱟᱹᱜ ᱟᱥᱟ ᱞᱮ ᱟᱹᱭᱠᱟᱹᱣ ᱮᱫᱟ ᱡᱮ ᱦᱮᱢᱚᱱᱛ ᱵᱟᱹᱵᱩ ᱠᱟᱨᱚᱱ ᱛᱮ ᱚᱱᱟ ᱠᱟᱛᱷᱟ ᱡᱟᱦᱟᱸ ᱞᱟᱹᱜᱩ ᱦᱩᱭᱩᱜ ᱪᱟᱭ, ᱟᱨ ᱱᱚᱰᱮᱱ ᱠᱚ ᱵᱟᱦᱨᱮ ᱨᱮᱱ ᱦᱚᱲ ᱛᱤᱱᱟᱹᱜ ᱢᱮᱱᱟᱜ ᱠᱚ ᱩᱱᱠᱩ ᱡᱮᱢᱚᱱ ᱚᱫᱷᱤᱠᱟᱨ ᱵᱟᱝ ᱧᱟᱢ ᱞᱮᱫ ᱛᱟᱦᱮᱸᱫ᱾ ᱤᱧ ᱫᱚᱧ ᱢᱮᱱᱟ, ᱡᱟᱦᱟᱸᱭ ᱠᱤᱪᱷᱩ ᱠᱚ ᱡᱟᱦᱟᱱᱟᱜ ᱠᱚ ᱨᱚᱲ, ᱢᱮᱱᱠᱷᱟᱱ ᱡᱷᱟᱲᱠᱷᱚᱸᱰ ᱢᱩᱠᱛᱤ ᱢᱳᱨᱪᱟ ᱪᱷᱮᱛᱨᱚ ᱯᱟᱨᱴᱤ ᱫᱚ ᱟᱹᱫᱤᱵᱟᱹᱥᱤ ᱠᱚᱣᱟᱜ ᱠᱟᱱᱟ ᱟᱨ ᱦᱮᱸ, ᱚᱱᱟᱛᱮ ᱱᱤᱛᱚᱜ ᱫᱚ ᱟᱹᱰᱤ ᱴᱷᱤᱠ ᱪᱟᱞᱟᱜ ᱠᱟᱱᱟ, ᱵᱟᱹᱲᱤᱡ ᱫᱚ ᱵᱟᱝ ᱠᱟᱱᱟ᱾ ᱟᱨ ᱟᱯᱱᱟᱨ ᱛᱮ ᱠᱟᱹᱢᱤ ᱦᱩᱭᱩᱜᱼᱟ, ᱟᱯᱱᱟᱨ ᱛᱮ ᱞᱟᱦᱟ ᱦᱩᱭᱩᱜᱼᱟ, ᱟᱯᱱᱟᱨ ᱛᱮ ᱥᱩᱫᱷᱟᱹᱨ ᱦᱩᱭᱩᱜᱼᱟ, ᱛᱚᱵᱮ ᱟᱹᱱᱤᱡ ᱞᱟᱦᱟ ᱥᱚᱨᱠᱟᱨ ᱦᱚᱸ ᱪᱟᱞᱟᱜᱼᱟ᱾ ᱟᱨ ᱦᱮᱢᱚᱱᱛ ᱵᱟᱵᱩᱣᱟᱜ ᱡᱟᱦᱟᱸ ᱟᱵᱮᱱ ᱫᱚ ᱥᱤᱵᱤᱞ ᱠᱟᱛᱷᱟ ᱠᱚ ᱨᱚᱲ ᱮᱫᱟ, ᱮᱴᱟᱜ ᱦᱚᱲ ᱫᱷᱚᱨᱚᱢ ᱨᱮ ᱰᱟᱞᱟᱣ ᱠᱚ, ᱚᱱᱠᱟᱱ ᱠᱟᱛᱷᱟ ᱫᱚ ᱵᱟᱝ ᱟᱹᱭᱠᱟᱹᱣ ᱠᱟᱱᱟ᱾ ᱱᱤᱛᱚᱜ ᱡᱟᱭ ᱢᱮᱱ ᱮᱫᱟ, ᱚᱱᱟᱭ ᱠᱟᱹᱢᱤᱭᱮᱫᱟ᱾ ᱡᱟᱭ ᱢᱮᱱᱫᱟ ᱚᱱᱟᱭ ᱠᱟᱹᱢᱤᱭᱮᱫᱟ᱾ ᱚᱠᱚᱭ ᱥᱚᱨᱠᱟᱨ ᱦᱚᱸ ᱵᱤᱫᱮᱥ ᱨᱮ 7-7 ᱞᱟᱠᱷ ᱴᱟᱠᱟ ᱮᱢ ᱠᱟᱛᱮ ᱚᱱᱟ ᱢᱟᱫᱷᱮᱨ ᱥᱟᱛᱴᱤ ᱜᱤᱫᱽᱨᱟᱹ ᱠᱩᱞ ᱠᱮᱫ ᱠᱚᱣᱟ ᱵᱟᱦᱨᱮ ᱛᱮ, ᱚᱠᱚᱭ ᱥᱚᱨᱠᱟᱨ ᱦᱚᱸ ᱵᱟᱭ ᱠᱟᱹᱢᱤᱭᱟ᱾ ᱪᱤᱠᱟᱹᱛᱮ ᱵᱟᱭ ᱠᱟᱹᱢᱤᱭᱟ? ᱱᱤᱛᱚᱜ ᱫᱚ ᱟᱞᱮ ᱱᱚᱣᱟ ᱫᱮᱣᱜᱷᱚᱨ ᱡᱮᱞᱟ ᱨᱮ ᱥᱟᱱᱛᱟᱲ ᱵᱤᱥᱮᱥ ᱠᱟᱛᱮ ᱡᱩᱢᱤ ᱡᱟᱭᱜᱟ ᱨᱮᱭᱟᱜ ᱵᱚᱦᱩᱛ ᱵᱟᱲᱟ ᱠᱷᱟᱨᱟᱯ ᱥᱚᱢᱚᱥᱥᱟ ᱢᱮᱱᱟᱜᱼᱟ᱾ ᱱᱤᱛᱚᱜ ᱫᱚ ᱢᱟᱱᱮ ᱡᱟᱦᱟᱸᱭᱟᱜ ᱡᱟᱭᱜᱟ ᱩᱱᱤᱭᱟᱜ ᱜᱮ ᱛᱟᱦᱮᱸ᱾ ᱵᱟᱦᱨᱮ ᱨᱮᱱ ᱦᱚᱲ ᱮᱠᱟᱞ ᱜᱮ᱾ ᱢᱮᱱᱟᱜ ᱠᱚᱣᱟ, ᱩᱱᱠᱩ ᱫᱚ ᱮᱠᱟᱞ ᱜᱮ ᱱᱟᱨᱥᱤᱝ ᱜᱚᱢᱠᱮ, ᱨᱚᱢᱮᱥ ᱦᱟᱸᱥᱫᱟ ᱜᱚᱢᱠᱮ ᱦᱚᱸ ᱱᱤᱛᱚᱜ ᱡᱚᱯᱲᱟᱣ ᱠᱟᱱᱟ, ᱟᱨ ᱢᱤᱫ ᱫᱷᱟᱣ ᱠᱟᱹᱡ ᱛᱟᱞᱟᱝ ᱚᱱᱟ ᱨᱮᱱᱟᱜ ᱜᱮ ᱛᱮᱞᱟ ᱤᱫᱤᱭᱟᱹᱧ᱾ ᱨᱚᱢᱮᱥ ᱦᱟᱸᱥᱫᱟ ᱜᱚᱢᱠᱮ, ᱱᱚᱝᱠᱟ ᱢᱟ ᱵᱟᱝ ᱠᱟᱱᱟ, ᱡᱟᱦᱟᱸ ᱞᱮᱠᱟ ᱱᱟᱨᱥᱤᱝ ᱜᱚᱢᱠᱮ ᱢᱮᱱᱮᱜᱼᱟ, ᱱᱤᱛᱚᱜ ᱫᱷᱟᱹᱵᱤᱡ ᱛᱮᱦᱚᱸ ᱱᱤᱭᱟᱹ ᱦᱚᱞᱟ ᱟᱨ ᱛᱮᱦᱮᱧ ᱛᱮ ᱡᱟᱦᱟᱸ ᱞᱮᱠᱟᱱ ᱯᱚᱨᱛᱚᱱ ᱠᱚᱦᱚᱸ ᱩᱰᱷᱟᱹᱣ ᱥᱟᱹᱜᱩᱱ ᱟᱠᱟᱱᱟ, ᱚᱱᱟ ᱠᱚ ᱮᱛᱚᱦᱚᱵ ᱟᱠᱟᱱᱟ, ᱚᱱᱟ ᱫᱚ ᱟᱹᱫᱤᱵᱟᱹᱥᱤ ᱠᱚᱣᱟᱜ ᱵᱷᱟᱹᱞᱟᱹᱭ ᱞᱟᱹᱜᱤᱫ ᱜᱮ ᱦᱩᱭ ᱟᱠᱟᱱᱟ᱾ ᱱᱚᱣᱟ ᱢᱟ ᱥᱤᱵᱤᱞ ᱠᱟᱛᱷᱟ ᱥᱩᱢᱩᱝ ᱢᱟ ᱵᱟᱝ ᱠᱟᱱᱟ᱾ ᱟᱨ ᱱᱟᱨᱥᱤᱝ ᱜᱚᱢᱠᱮ ᱱᱚᱣᱟ ᱦᱚᱸᱭ ᱞᱟᱹᱭᱮᱜᱼᱟ, ᱡᱟᱦᱟᱸ 32 ᱨᱮᱱᱟᱜ ᱠᱷᱟᱹᱛᱤᱭᱟᱱ ᱢᱮᱱᱟᱜᱼᱟ, ᱚᱱᱟ ᱵᱟᱵᱚᱫ ᱛᱮᱦᱚᱸ ᱪᱟᱨᱪᱟ ᱦᱩᱭ ᱟᱠᱟᱱ ᱜᱮᱭᱟ, ᱟᱨ ᱚᱱᱟ ᱤᱫᱤ ᱠᱟᱛᱮᱱ ᱦᱚᱸ ᱱᱤᱛᱚᱜ ᱥᱚᱨᱠᱟᱨᱮ ᱩᱭᱦᱟᱹᱨᱮᱫ ᱜᱮᱭᱟ ᱢᱮᱱᱛᱮ᱾ ᱨᱚᱢᱮᱥ ᱦᱟᱸᱥᱫᱟ ᱜᱚᱢᱠᱮ᱾ ᱱᱚᱣᱟ ᱟᱹᱰᱤ ᱱᱟᱯᱟᱭ ᱠᱟᱛᱷᱟ ᱱᱟᱨᱥᱤᱝ ᱫᱟᱫᱟᱭ ᱞᱟᱹᱭ ᱠᱮᱫᱟ᱾ ᱡᱚᱦᱟᱨ᱾ ᱟᱨ ᱥᱟᱨᱦᱟᱣ ᱠᱚᱣᱟ, ᱟᱹᱰᱤ ᱟᱹᱰᱤ ᱢᱚᱡᱽ ᱠᱟᱹᱢᱤᱭᱮᱫᱟ᱾ ᱤᱧᱟᱹᱜ ᱫᱚ ᱢᱤᱫᱴᱤᱡ ᱱᱚᱣᱟ ᱠᱟᱛᱷᱟ ᱠᱟᱱᱟ, ᱡᱟᱦᱟᱸ ᱠᱮᱫᱟ ᱵᱷᱤᱛᱨᱤ ᱵᱟᱦᱨᱮ ᱨᱮᱱᱟᱜ ᱠᱟᱛᱷᱟ᱾ ᱱᱟᱨᱥᱤᱝ ᱜᱚᱢᱠᱮᱧ ᱩᱭᱦᱟᱹᱨᱟᱭᱟ, JPSC ᱟᱜ ᱪᱮᱭᱟᱨᱢᱮᱱ ᱠᱚᱣᱟᱜ ᱟᱨ ᱢᱮᱢᱵᱟᱨ ᱠᱚᱣᱟᱜ ᱵᱟᱦᱟᱞᱤ ᱦᱩᱭᱱᱟ᱾ ᱥᱩᱯᱨᱤᱭᱟ ᱵᱷᱟᱴᱟᱪᱟᱨᱭᱚ ᱟᱡ ᱵᱟᱹᱦᱩ ᱫᱚ ᱚᱠᱟ ᱨᱮᱱ ᱠᱟᱱᱟᱭ? ᱩᱱ ᱡᱚᱦᱚᱜ ᱢᱟ ᱵᱷᱤᱛᱨᱤ ᱟᱨ ᱵᱟᱦᱨᱮ ᱫᱚ ᱵᱟᱭ ᱧᱮᱞ ᱞᱮᱫᱟ ᱦᱮᱢᱟᱱᱛ ᱥᱚᱨᱮᱱ ᱫᱚ᱾ ᱯᱨᱮᱥ ᱥᱟᱞᱟᱠᱟᱨ, ᱨᱟᱡᱽᱱᱤᱛᱤ ᱥᱟᱞᱟᱠᱟᱨ ᱯᱤᱱᱴᱩ ᱵᱮᱱᱟᱣ ᱠᱮᱫᱮᱭᱟ, ᱩᱱᱤ ᱦᱚᱸᱛᱚ ᱵᱟᱦᱨᱮ ᱦᱚᱲ ᱠᱟᱱᱟᱭ᱾ ᱩᱱ ᱫᱚ ᱵᱟᱭ ᱧᱮᱞ ᱞᱮᱫᱟ ᱩᱱᱤ ᱫᱚ ᱵᱷᱤᱛᱨᱤ ᱠᱟᱱᱟᱭ ᱥᱮ ᱵᱟᱦᱨᱮ ᱠᱟᱱᱟᱭ᱾ ᱠᱟᱹᱡ ᱛᱟᱞᱟᱝ ᱮᱴᱠᱮᱴᱚᱬᱮ ᱦᱩᱭ ᱠᱟᱱᱟ ᱱᱤᱭᱟᱹ ᱵᱷᱤᱛᱤᱨ ᱨᱮ᱾ ᱟᱨ ᱢᱤᱫ ᱫᱷᱟᱣ, ᱡᱟᱦᱟᱸ ᱱᱮᱴᱣᱟᱨᱠ ᱨᱮᱱᱟᱜ ᱤᱥᱩ ᱜᱮ, ᱚᱱᱟᱜᱮ ᱱᱤᱛᱚᱜ ᱫᱷᱟᱹᱵᱤᱡ ᱛᱮ ᱩᱱᱟᱹᱜ ᱴᱷᱟᱹᱣᱠᱟᱹ ᱥᱟᱺᱦᱤᱡ ᱛᱮ ᱯᱟᱞᱮᱱ ᱵᱟᱝ ᱥᱚᱞᱵᱷ ᱫᱟᱲᱮ ᱟᱠᱟᱫᱼᱟ᱾ ᱥᱚᱞᱦᱮ ᱫᱟᱲᱮ ᱨᱮᱱᱟᱜ ᱠᱟᱛᱷᱟ ᱞᱟᱹᱭ ᱦᱩᱭᱩᱜ ᱠᱷᱟᱱ ᱫᱚ, ᱟᱨ ᱵᱟᱫ ᱵᱟᱹᱠᱤ ᱫᱚ ᱡᱚᱛᱚ ᱠᱤᱪᱷᱩ ᱥᱚᱞᱦᱮ ᱠᱟᱱ ᱜᱮᱭᱟ᱾ ᱮᱠᱟᱞ ᱜᱮ ᱟᱨ ᱢᱤᱫ ᱫᱷᱟᱣ ᱨᱚᱢᱮᱥ ᱦᱟᱸᱥᱫᱟ ᱜᱚᱢᱠᱮ, ᱟᱨ ᱢᱤᱫ ᱫᱷᱟᱣ᱾ ᱦᱮᱸ, ᱦᱮᱸ, ᱟᱸᱡᱚᱢᱚᱜ ᱠᱟᱱᱟ᱾ ᱮᱠᱟᱞ ᱜᱮ, ᱨᱚᱢᱮᱥ ᱦᱟᱸᱥᱫᱟ ᱜᱚᱢᱠᱮ, ᱟᱢᱟᱜ ᱛᱮᱞᱟ, ᱟᱢᱟᱜ ᱛᱮᱞᱟ᱾ ᱦᱮᱸ᱾ ᱦᱳᱭ, ᱤᱧ ᱚᱱᱟᱜᱤᱧ ᱢᱮᱱᱮᱫ᱾ ᱟᱸᱡᱚᱢᱚᱜ ᱠᱟᱱᱟ? ᱮᱠᱟᱞ ᱜᱮ, ᱮᱠᱟᱞ ᱜᱮ᱾ ᱦᱮᱞᱳ᱾ ᱟᱸᱡᱚᱢᱚᱜ ᱠᱟᱱᱟ᱾ ᱡᱮ ᱚᱱᱟᱜᱤᱧ ᱢᱮᱱᱮᱫᱟ ᱡᱮ ᱦᱮᱢᱟᱱᱛ ᱵᱟᱹᱵᱩ ᱩᱱ ᱡᱚᱦᱚᱜ ᱫᱚ ᱵᱟᱭ ᱩᱭᱦᱟᱹᱨ ᱛᱟᱦᱮᱸᱫ, ᱡᱟᱦᱟᱸ ᱛᱤᱨᱮ JPSC ᱟᱜ ᱢᱮᱢᱵᱟᱨ ᱠᱚ ᱵᱟᱦᱟᱞ ᱞᱟᱜᱟᱫ ᱛᱮ ᱢᱤᱫᱴᱤᱡ ᱦᱚᱸ ᱟᱹᱫᱤᱵᱟᱹᱥᱤ ᱢᱮᱢᱵᱟᱨ ᱵᱟᱭ ᱵᱮᱱᱟᱣ ᱫᱟᱲᱮᱭᱟᱫ ᱠᱚᱣᱟ᱾ ᱟᱨ ᱥᱩᱯᱨᱤᱭᱚ ᱵᱷᱟᱴᱟᱪᱟᱨ ᱟᱡ ᱵᱟᱹᱦᱩ ᱤᱭᱩᱯᱤ ᱠᱷᱚᱱ ᱦᱮᱡ ᱠᱟᱛᱮ ᱱᱚᱰᱮ ᱮᱢ ᱠᱮᱫᱮᱭᱟᱭ᱾ ᱩᱱ ᱡᱚᱦᱚᱜ ᱫᱚ ᱵᱷᱤᱛᱨᱤ ᱵᱟᱦᱨᱮ ᱨᱮᱱᱟᱜ ᱯᱷᱚᱨᱚᱠ ᱫᱚ ᱵᱟᱭ ᱴᱷᱤᱠᱟᱹᱭᱟ᱾ ᱢᱮᱱᱠᱷᱟᱱ ᱡᱟᱦᱟᱸ ᱛᱤᱥ ᱟᱹᱫᱤᱵᱟᱹᱥᱤ ᱠᱚ ᱛᱟᱞᱟᱨᱮ ᱦᱤᱡᱩᱜ ᱟᱭ, ᱩᱱ ᱡᱚᱦᱚᱜ ᱫᱚ ᱫᱤᱠᱩ ᱠᱚᱫᱚ ᱥᱚᱠᱛᱚᱭ ᱨᱳᱦᱤᱛ ᱠᱚᱣᱟ, ᱛᱟᱠᱤ ᱟᱹᱫᱤᱵᱟᱹᱥᱤ ᱵᱚᱠᱟ ᱠᱚ, ᱦᱚᱲ ᱦᱚᱯᱚᱱ ᱠᱚ ᱟᱹᱰᱤ ᱨᱟᱹᱥᱠᱟᱹ ᱨᱮᱠᱚ ᱛᱟᱦᱮᱱᱟ, ᱱᱟᱯᱟᱭ ᱛᱮᱠᱚ ᱛᱟᱦᱮᱱᱟ ᱟᱨ ᱩᱱᱠᱩᱣᱟᱜ ᱨᱟᱹᱥᱠᱟᱹ ᱨᱮ ᱮᱠᱟᱞ ᱜᱮ, ᱱᱚᱣᱟ ᱢᱤᱫᱴᱟᱝ ᱠᱩᱠᱞᱤ ᱦᱩᱭᱩᱜ ᱠᱟᱱᱟ᱾ ᱱᱤᱛᱚᱜ ᱱᱚᱣᱟ ᱠᱩᱠᱞᱤ ᱠᱟᱹᱡ ᱛᱟᱞᱟᱝ ᱥᱚᱡᱷᱮ ᱤᱧ ᱤᱫᱤᱭᱟᱹᱧ ᱱᱟᱨᱥᱤᱝ ᱢᱩᱨᱢᱩ ᱜᱚᱢᱠᱮ ᱴᱷᱮᱱ᱾ ᱱᱟᱨᱥᱤᱝ ᱢᱩᱨᱢᱩ ᱜᱚᱢᱠᱮ, ᱡᱟᱦᱟᱸ ᱞᱮᱠᱟ ᱨᱚᱢᱮᱥ ᱦᱟᱸᱥᱫᱟ ᱟᱯᱚᱛ ᱠᱟᱱᱟ ᱥᱩᱯᱨᱤᱭᱚ ᱵᱷᱚᱴᱴᱟᱪᱟᱨᱭᱚ ᱟᱡᱤᱡ ᱮᱨᱟ ᱤᱫᱤ ᱠᱟᱛᱮᱱ ᱦᱚᱸ, ᱢᱮᱱᱮᱫᱼᱟ ᱛᱤᱧ ᱡᱚᱠᱷᱚᱱ JPSC ᱨᱮᱱ ᱟᱹᱢᱟᱹᱞᱤᱭᱟᱹ ᱠᱚᱣᱟᱜ ᱵᱟᱦᱟᱞᱤ ᱦᱩᱭᱱᱟ, ᱚᱱᱟ ᱚᱠᱛᱚ ᱨᱮ ᱩᱱᱠᱩ ᱠᱚ ᱫᱟᱣ ᱠᱚ ᱧᱟᱢ ᱠᱮᱜᱼᱟ, ᱪᱮᱫᱟᱜ ᱟᱹᱫᱤᱵᱟᱹᱥᱤ ᱫᱟᱣ ᱵᱟᱠᱚ ᱧᱟᱢ ᱞᱮᱜᱼᱟ? ᱱᱚᱣᱟ ᱦᱚᱸ ᱢᱤᱫ ᱞᱮᱠᱟᱱᱟᱜ ᱠᱩᱠᱞᱤ ᱨᱟᱠᱟᱵ ᱠᱟᱱ ᱜᱮᱭᱟ᱾ ᱱᱚᱣᱟ ᱪᱮᱛᱟᱱ ᱨᱮ ᱟᱢᱟᱜ ᱛᱮᱞᱟᱧ ᱠᱷᱚᱡᱚᱜᱼᱟ᱾ ᱟᱪᱪᱷᱟ, ᱱᱚᱣᱟ ᱠᱟᱛᱷᱟ ᱨᱮᱫᱚ ᱢᱤᱫᱴᱮᱡ ᱠᱟᱱᱟ ᱜᱚᱝᱠᱮ, ᱟᱸᱡᱚᱢ ᱵᱮᱱ᱾ ᱦᱮᱞᱳ᱾ ᱟᱸᱡᱚᱢᱚᱜ ᱠᱟᱱᱟ ᱜᱚᱝᱠᱮ᱾ ᱠᱟᱛᱷᱟ ᱫᱚ ᱩᱱᱤ ᱨᱮᱱ ᱟᱭᱳ ᱦᱚᱲ KGBPS ᱮ ᱵᱮᱱᱟᱣ ᱟᱠᱟᱫᱮ, ᱚᱱᱟ ᱫᱚ ᱚᱦᱚᱧ ᱢᱮᱱ ᱫᱟᱲᱮ ᱠᱮᱭᱟ, ᱢᱮᱱᱠᱷᱟᱱ ᱱᱤᱱᱟᱹᱜ ᱫᱚᱧ ᱢᱮᱱᱟ, ᱟᱭᱟᱜ ᱜᱷᱚᱨ ᱠᱚᱨᱮᱱᱟᱜ, ᱟᱭᱟᱜ ᱜᱤᱨᱟᱹᱥᱛᱤ ᱚᱠᱟ ᱞᱮᱠᱟ ᱪᱮ ᱪᱟᱞᱟᱣᱟ, ᱚᱱᱟ ᱫᱚ ᱩᱱᱤᱭᱟᱜ ᱥᱳᱪ ᱟᱨ ᱵᱤᱪᱟᱹᱨ ᱠᱟᱱᱟ᱾ ᱡᱮᱢᱚᱱ ᱵᱟᱵᱟ, ᱩᱱᱤᱭᱟᱜ ᱥᱳᱪ ᱟᱨ ᱪᱮᱫ ᱞᱮᱠᱟᱛᱮ ᱢᱚᱡᱽ ᱮ ᱟᱹᱭᱠᱟᱹᱣᱫᱟ, ᱪᱮᱫ ᱞᱮᱠᱟᱛᱮ ᱵᱟᱹᱲᱤᱡ ᱮ ᱟᱹᱭᱠᱟᱹᱣᱟ, ᱟᱨ ᱪᱮᱫ ᱞᱮᱠᱟᱛᱮ ᱵᱮᱥ ᱦᱩᱭᱩᱜᱼᱟ, ᱚᱱᱟ ᱫᱚ ᱦᱩᱫᱤᱥ ᱟᱠᱟᱫᱟ᱾ ᱢᱟᱱᱞᱤᱭᱟ ᱥᱩᱯᱨᱤᱭᱚ ᱵᱷᱟᱴᱴᱟᱪᱟᱨ ᱦᱚᱸ ᱴᱷᱤᱠ ᱜᱮᱭᱟ, ᱵᱟᱦᱨᱮ ᱨᱮ ᱡᱟᱦᱟᱸ ᱠᱚ ᱠᱟᱛᱷᱟ ᱨᱟᱠᱟᱵᱚᱜ ᱠᱟᱱᱟ, ᱢᱮᱱᱠᱷᱟᱱ ᱯᱟᱨᱴᱤ ᱨᱮᱱ ᱠᱟᱱ ᱜᱮᱭᱟᱭ ᱟᱨ ᱯᱟᱨᱴᱤ ᱨᱮᱜᱮ ᱢᱮᱱᱟᱭᱟ᱾ ᱟᱨ ᱥᱴᱟᱨᱴᱤᱝ ᱠᱷᱚᱱ ᱱᱤᱛ ᱠᱷᱚᱱᱟᱜ ᱛᱤᱦᱤᱧ ᱱᱚᱰᱮ ᱠᱷᱚᱱ ᱛᱤᱥ ᱠᱷᱚᱱ ᱮᱦᱚᱵ ᱠᱟᱱᱟ ᱱᱚᱣᱟ 72 ᱠᱷᱚᱱ, 62 ᱠᱷᱚᱱ, ᱩᱱ ᱠᱷᱚᱱ ᱜᱮ ᱢᱮᱱᱟᱭᱟ᱾ ᱵᱟᱹᱧ ᱵᱟᱲᱟᱭᱟ᱾ ᱟᱫᱚ ᱢᱟᱱᱞᱤᱭᱟ ᱞᱮᱠᱟᱱ ᱦᱚᱲ ᱠᱟᱹᱡ ᱛᱟᱞᱟᱝ ᱱᱟᱨᱥᱤᱝ ᱢᱩᱨᱢᱩ ᱜᱚᱢᱠᱮ, ᱟᱹᱰᱤ ᱱᱟᱯᱟᱭ ᱛᱮᱞᱟ ᱠᱟᱱᱟ, ᱢᱮᱱᱠᱷᱟᱱ ᱴᱷᱟᱹᱣᱠᱟᱹ ᱥᱟᱺᱦᱤᱡ ᱛᱮ ᱵᱟᱝ ᱟᱸᱡᱚᱢ ᱫᱷᱟᱨᱟᱜ ᱠᱟᱱᱟ᱾ ᱠᱟᱹᱡ ᱛᱟᱞᱟᱝ ᱱᱤᱛᱚᱜ ᱡᱤᱨᱟᱹᱣ ᱦᱟᱛᱟᱣ ᱦᱩᱭᱩᱜᱼᱟ, ᱪᱮᱫ ᱞᱮᱠᱟ ᱡᱟᱦᱟᱸ ᱱᱚᱣᱟ ᱴᱮᱠᱱᱤᱠᱮᱞ ᱤᱥᱩ ᱠᱚ ᱢᱮᱱᱟᱜᱼᱟ, ᱚᱱᱟ ᱠᱚ ᱠᱟᱹᱡ ᱛᱟᱞᱟᱝ ᱥᱟᱦᱟᱜᱼᱟ, ᱤᱱᱟᱹ ᱛᱟᱭᱚᱢ ᱛᱮ ᱱᱚᱣᱟ ᱛᱮᱞᱟ ᱥᱟᱱᱟᱢ ᱦᱚᱲ ᱟᱸᱡᱚᱢ ᱦᱚᱸ ᱞᱟᱹᱠᱛᱤ ᱜᱮᱭᱟ᱾ ᱚᱱᱟ ᱠᱷᱟᱹᱛᱤᱨ ᱛᱮ ᱱᱤᱛᱚᱜ ᱱᱚᱣᱟ ᱞᱟᱹᱠᱛᱤᱭᱟ ᱫᱚ ᱥᱟᱱᱟᱢ ᱦᱚᱲ ᱴᱷᱟᱹᱣᱠᱟᱹ ᱥᱟᱺᱦᱤᱡ ᱠᱚ ᱟᱸᱡᱚᱢ ᱫᱟᱲᱮᱭᱟᱜ ᱢᱟ, ᱚᱱᱟ ᱠᱷᱟᱹᱛᱤᱨ ᱠᱟᱹᱡ ᱛᱟᱞᱟᱝ ᱵᱟᱝ ᱟᱸᱡᱚᱢ ᱴᱷᱤᱠᱚᱜ ᱠᱟᱱᱟ᱾ ᱡᱟᱦᱟᱸ ᱴᱮᱠᱱᱤᱠᱮᱞ ᱤᱥᱩᱥ ᱢᱮᱱᱟᱜᱼᱟ, ᱚᱱᱟ ᱠᱚ ᱱᱤᱛᱚᱜ ᱞᱚᱜᱚᱱ ᱜᱮ ᱥᱚᱞᱦᱮ ᱦᱩᱭᱩᱜᱼᱟ, ᱚᱱᱟ ᱮᱴᱠᱮᱴᱚᱬᱮ ᱡᱟᱦᱟᱸ ᱢᱮᱱᱟᱜᱼᱟ ᱚᱱᱟ ᱠᱚ ᱥᱟᱺᱜᱤᱧ ᱦᱩᱭᱩᱜᱼᱟ᱾ ᱟᱨ ᱱᱚᱣᱟ ᱤᱧᱟᱹᱜ ᱠᱩᱠᱞᱤ ᱜᱮ ᱛᱟᱦᱮᱱᱟ, ᱛᱤᱱ ᱡᱚᱠᱷᱚᱱ ᱡᱤᱨᱟᱹᱣ ᱛᱟᱭᱚᱢ ᱨᱩᱣᱟᱹᱲ ᱦᱮᱡ ᱦᱩᱭᱩᱜᱼᱟ, ᱮᱠᱟᱞ ᱱᱚᱣᱟ ᱠᱩᱠᱞᱤ ᱜᱮ ᱛᱟᱦᱮᱱᱟ ᱟᱨ ᱱᱚᱣᱟ ᱨᱮᱱᱟᱜ ᱛᱮᱞᱟ ᱜᱮ ᱟᱢ ᱴᱷᱮᱱ ᱠᱷᱚᱱ ᱟᱨ ᱢᱤᱫ ᱫᱷᱟᱣ ᱛᱤᱧ ᱠᱷᱚᱡᱚᱜᱼᱟ᱾ ᱱᱚᱜᱼᱚᱭ ᱱᱚᱣᱟ ᱛᱮᱞᱟ ᱠᱚ ᱴᱷᱟᱹᱣᱠᱟᱹ ᱥᱟᱺᱦᱤᱡ ᱛᱮ ᱱᱤᱛᱚᱜ ᱫᱚ ᱵᱷᱳᱨ ᱛᱮ ᱵᱟᱝ ᱟᱸᱡᱚᱢ ᱟᱠᱟᱱᱟ᱾ ᱢᱟ ᱛᱚᱵᱮ ᱮᱱᱠᱷᱟᱱ ᱱᱤᱛᱚᱜ ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ, ᱧᱮᱞ ᱟᱠᱟ ᱛᱟᱦᱮᱱ ᱯᱮ ᱫᱚᱨᱵᱟᱨ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱠᱟᱹᱡ ᱛᱟᱞᱟᱝ ᱱᱟᱨᱥᱤᱝ ᱢᱩᱨᱢᱩ ᱜᱚᱢᱠᱮ ᱵᱟᱭ ᱡᱚᱯᱲᱟᱣ ᱫᱟᱲᱮ ᱟᱠᱟᱫᱼᱟ, ᱢᱮᱱᱠᱷᱟᱱ ᱱᱤᱛᱚᱜ ᱨᱚᱢᱮᱥ ᱦᱟᱸᱥᱫᱟ ᱜᱚᱢᱠᱮ ᱢᱮᱱᱟᱭᱟ, ᱩᱱᱤ ᱴᱷᱮᱱ ᱟᱨ ᱢᱤᱫᱴᱟᱝ ᱠᱩᱠᱞᱤ ᱤᱫᱤ ᱠᱟᱛᱮᱱ, ᱤᱧᱟᱹᱜ ᱚᱱᱟ ᱨᱮᱱᱟᱜ ᱛᱮᱞᱟ ᱦᱚᱸ ᱞᱟᱹᱠᱛᱤ ᱠᱟᱱ ᱜᱮᱭᱟ᱾ ᱥᱟᱱᱟᱢ ᱦᱚᱲ ᱜᱮ ᱯᱟᱞᱮ ᱚᱱᱟ ᱛᱮᱞᱟ ᱠᱚ ᱞᱟᱹᱠᱛᱤᱜ ᱠᱟᱱ ᱜᱮᱭᱟ᱾ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱨᱟᱡᱽᱟᱹᱨᱤ ᱢᱟ ᱟᱭᱢᱟ ᱦᱩᱭᱩᱜ ᱠᱟᱱᱟ, ᱢᱮᱱᱠᱷᱟᱱ ᱚᱱᱟ ᱨᱟᱡᱽᱟᱹᱨᱤ ᱵᱷᱤᱛᱤᱨ ᱨᱮᱦᱚᱸ ᱱᱚᱣᱟ ᱵᱷᱤᱛᱤᱨ ᱵᱟᱦᱮᱨ ᱨᱮᱱᱟᱜ ᱠᱟᱛᱷᱟ ᱦᱚᱸ ᱛᱚᱸᱜᱮ ᱢᱮᱱᱟᱜ ᱜᱮᱭᱟ᱾ ᱢᱮᱱᱠᱷᱟᱱ ᱪᱮᱫ ᱱᱚᱝᱠᱟ ᱮᱴᱠᱮᱴᱚᱬᱮ ᱛᱟᱦᱮᱸ ᱠᱟᱱᱟ ᱩᱱ ᱡᱚᱠᱷᱚᱱ, ᱱᱤᱭᱟᱹ ᱢᱤᱫᱴᱟᱝ ᱛᱤᱱᱟᱹᱜ ᱞᱟᱹᱠᱛᱤᱭᱟᱱᱟᱜ ᱠᱟᱱᱟ ᱥᱮ ᱵᱟᱝᱟ, ᱚᱱᱟ ᱫᱚ ᱨᱚᱢᱮᱥ ᱦᱟᱸᱥᱫᱟ ᱜᱚᱢᱠᱮ ᱞᱟᱹᱭ ᱫᱟᱲᱮᱭᱟᱜᱼᱟᱭ ᱟᱡ ᱯᱟᱥᱴᱟ ᱥᱮᱱ ᱠᱷᱚᱱ, ᱟᱨ ᱵᱟᱝ ᱵᱤᱡᱮᱯᱤ ᱞᱟᱹᱜᱤᱫ ᱛᱮ ᱢᱤᱫᱴᱟᱝ ᱡᱟᱦᱟᱸ ᱯᱚᱨᱛᱚᱱ ᱛᱟᱦᱮᱸ ᱠᱟᱱᱟ, ᱚᱱᱟ ᱫᱚ ᱱᱤᱛᱚᱜ ᱦᱮᱢᱚᱱᱛ ᱥᱚᱨᱮᱱ ᱜᱚᱢᱠᱮ ᱦᱚᱸᱭ ᱢᱮᱱ ᱥᱚᱫᱚᱨ ᱞᱮᱫ ᱛᱟᱦᱮᱸᱫ, ᱱᱚᱣᱟ ᱫᱚ ᱛᱤᱱ ᱡᱚᱠᱷᱚᱱ ᱨᱚᱜᱷᱩᱵᱚᱨ ᱥᱚᱨᱠᱟᱨ ᱵᱮᱱᱟᱣ ᱮᱱᱟ, ᱩᱱ ᱡᱚᱠᱷᱚᱱ ᱛᱷᱩᱠᱟᱹᱢ ᱞᱮᱱ ᱛᱟᱦᱮᱸᱫ, ᱡᱟᱦᱟᱸ ᱠᱤᱪᱨᱤᱡ ᱦᱟᱹᱴᱤᱧ ᱨᱮᱱᱟᱜ ᱡᱟᱦᱟᱸ ᱯᱚᱨᱛᱚᱱ ᱛᱟᱦᱮᱸ ᱠᱟᱱᱟ, ᱡᱟᱦᱟᱸ ᱛᱤᱱᱟᱹᱜ ᱵᱤᱯᱤᱮᱞ ᱦᱳᱞᱰᱟᱨ ᱢᱮᱱᱟᱜ ᱠᱚᱣᱟ, ᱩᱱᱠᱩ ᱠᱚ ᱥᱮᱨᱢᱟ ᱨᱮ ᱵᱟᱨ ᱫᱷᱟᱣ ᱠᱤᱪᱨᱤᱡ ᱦᱟᱹᱴᱤᱧ ᱟᱠᱚ ᱠᱟᱱ ᱛᱟᱦᱮᱸᱫ᱾ ᱪᱮᱫ ᱱᱚᱣᱟ ᱯᱚᱨᱛᱚᱱ ᱫᱚ ᱩᱱᱟᱹᱜ ᱞᱟᱹᱠᱛᱤᱭᱟᱱᱟᱜ ᱵᱟᱝ ᱠᱟᱱ ᱛᱟᱦᱮᱸᱱ ᱛᱮ ᱵᱤᱡᱮᱯᱤ ᱥᱚᱨᱠᱟᱨ ᱩᱱ ᱡᱚᱠᱷᱚᱱ ᱛᱮ ᱱᱚᱣᱟᱭ ᱛᱷᱩᱠᱟᱹᱢ ᱞᱮᱫ ᱛᱟᱦᱮᱸᱫ? ᱨᱚᱢᱮᱥ ᱦᱟᱸᱥᱫᱟ ᱜᱚᱢᱠᱮ᱾ ᱱᱚᱣᱟ ᱫᱚ ᱱᱚᱣᱟ ᱞᱟᱜᱟᱫ ᱛᱮ ᱤᱭᱟᱹ ᱞᱮᱱ ᱛᱟᱦᱮᱸ ᱠᱟᱱᱟ, ᱵᱟᱝ ᱪᱟᱞᱟᱣ ᱞᱮᱱ ᱛᱟᱦᱮᱸ ᱠᱟᱱᱟ᱾ ᱱᱚᱣᱟ ᱠᱷᱚᱱ ᱦᱚᱸ ᱟᱨᱚ ᱞᱟᱹᱠᱛᱤᱭᱟᱱ ᱛᱟᱦᱮᱸ ᱠᱟᱱᱟ, ᱦᱚᱲ ᱠᱚ ᱪᱟᱣᱞᱮ ᱠᱚ ᱧᱟᱢ ᱢᱟ, ᱫᱟᱠᱟ ᱠᱚ ᱧᱟᱢ ᱢᱟ᱾ ᱚᱱᱟᱨᱮ ᱵᱷᱟᱨᱚᱛᱤᱭᱚ ᱡᱚᱱᱚᱛᱟ ᱯᱟᱨᱴᱤ ᱰᱷᱮᱨ ᱫᱷᱮᱭᱟᱱ ᱛᱟᱦᱮᱸ ᱠᱟᱱᱟ᱾ ᱟᱨ ᱡᱚᱛᱚ ᱠᱷᱚᱱ ᱱᱚᱣᱟ ᱭᱳᱡᱽᱱᱟ ᱨᱮᱱᱟᱜ ᱧᱩᱛᱩᱢ ᱡᱩᱫᱤ ᱦᱩᱱᱟᱹᱝ ᱯᱷᱩᱞᱳ ᱡᱷᱟᱱᱚ ᱦᱩᱭ ᱠᱚᱜ ᱠᱷᱟᱱ ᱫᱚ ᱟᱨᱚ ᱱᱟᱯᱟᱭ ᱦᱩᱭ ᱠᱚᱜᱼᱟ᱾ ᱟᱵᱚᱨᱮᱱ ᱥᱟᱹᱦᱤᱫ ᱨᱮᱱ ᱦᱚᱲᱟᱜ ᱧᱩᱛᱩᱢ ᱛᱮ ᱤᱭᱟᱹ ᱠᱟᱱᱟ, ᱱᱚᱣᱟ ᱫᱚ ᱱᱚᱝᱠᱟ ᱵᱩᱡᱷᱟᱹᱜ ᱠᱟᱱᱟ ᱯᱚᱨᱤᱵᱟᱨᱵᱟᱫ ᱞᱮᱠᱟ᱾ ᱡᱮ ᱡᱟᱦᱟᱸᱭ ᱡᱩᱫᱤ ᱜᱟᱹᱫᱤ ᱨᱮᱢ ᱫᱩᱲᱩᱵ ᱞᱮᱱᱠᱷᱟᱱ ᱡᱟᱦᱟᱸ ᱜᱮ ᱢᱮᱱ ᱠᱟᱜ ᱢᱮ, ᱪᱟᱞᱟᱜᱼᱟ᱾ ᱚᱱᱟᱜᱮ ᱱᱚᱣᱟ ᱫᱚ, ᱱᱚᱣᱟ ᱠᱚ ᱡᱩᱫᱤ ᱦᱩᱱᱟᱹᱝ ᱥᱟᱹᱦᱤᱫ ᱠᱚᱣᱟᱜ ᱧᱩᱛᱩᱢ ᱛᱮ ᱦᱩᱭᱩᱜ ᱠᱷᱟᱱ ᱫᱚ ᱱᱚᱣᱟ ᱨᱟᱡᱽ ᱞᱟᱜᱟᱫ, ᱡᱷᱟᱲᱠᱷᱚᱸᱰ ᱫᱤᱥᱚᱢ ᱞᱟᱜᱟᱫ ᱱᱚᱣᱟ ᱫᱚ ᱟᱨᱚ ᱱᱟᱯᱟᱭ ᱦᱩᱭ ᱠᱚᱜᱼᱟ᱾ ᱱᱚᱣᱟ ᱫᱚ ᱟᱹᱞᱤᱧᱟᱜ ᱤᱭᱟᱹ ᱥᱮᱫ ᱛᱮ ᱠᱟᱛᱷᱟ ᱠᱟᱱᱟ, ᱱᱟᱯᱟᱭ ᱠᱟᱛᱷᱟ ᱠᱟᱱᱟ᱾ ᱮᱦᱚᱵ ᱠᱟᱫᱟᱭ, ᱱᱚᱣᱟ ᱞᱟᱦᱟ ᱛᱮᱦᱚᱸ ᱮᱴᱟᱜ ᱥᱚᱨᱠᱟᱨ ᱠᱚᱦᱚᱸ ᱠᱚ ᱠᱚᱨᱟᱣ ᱟᱠᱟᱫ ᱜᱮᱭᱟ᱾ ᱟᱨ ᱡᱮᱛᱮ ᱥᱚᱨᱠᱟᱨᱟᱜ ᱢᱤᱢᱤᱫᱴᱤᱡ ᱵᱷᱮᱜᱟᱨ ᱵᱷᱮᱜᱟᱨ ᱮᱡᱮᱱᱰᱟ ᱛᱟᱦᱮᱱᱟ, ᱚᱠᱚᱭ ᱚᱠᱟᱨᱮ ᱯᱷᱳᱠᱟᱥ ᱠᱟᱜᱼᱟᱭ ᱩᱱᱤ ᱚᱱᱟᱭ ᱠᱟᱹᱢᱤᱭᱟᱭ᱾ ᱮᱠᱟᱞ ᱜᱮ, ᱱᱚᱣᱟ ᱢᱤᱫᱴᱟᱝ ᱠᱟᱛᱷᱟ ᱠᱟᱱ ᱜᱮᱭᱟ᱾ ᱨᱚᱢᱮᱥ ᱜᱚᱢᱠᱮ᱾ ᱱᱚᱣᱟ ᱦᱚᱸ ᱢᱤᱫᱴᱤᱡ ᱡᱟᱦᱟᱸ ᱛᱮᱦᱮᱧ ᱡᱟᱦᱟᱸ ᱵᱤᱱ ᱢᱮᱱ ᱠᱮᱫᱟ ᱡᱮ ᱦᱮᱢᱚᱱᱛ ᱥᱚᱨᱮᱱᱟᱜ ᱵᱷᱤᱛᱤᱨ ᱵᱟᱦᱨᱤ ᱠᱟᱛᱷᱟ, ᱱᱚᱣᱟ ᱵᱷᱤᱛᱨᱤ ᱵᱟᱦᱨᱤ ᱠᱟᱛᱷᱟ ᱫᱚ ᱦᱮᱢᱚᱱᱛ ᱵᱟᱹᱵᱩ ᱱᱚᱣᱟ ᱫᱚ ᱵᱟᱨ ᱵᱟᱨ ᱦᱚᱲ ᱵᱟᱨᱜᱟᱞᱟᱣ ᱞᱟᱜᱟᱫ ᱮ ᱞᱟᱹᱭᱟ ᱟᱨ ᱵᱷᱳᱴ ᱵᱮᱝᱠ ᱨᱮᱱᱟᱜ ᱨᱟᱡᱽᱱᱤᱛᱤᱭᱟ᱾ ᱱᱚᱣᱟ ᱠᱟᱹᱢᱤ ᱨᱮᱫᱚ ᱡᱟᱦᱟᱱᱟᱜ ᱫᱚ ᱵᱟᱝ ᱦᱩᱭᱩᱜᱼᱟ᱾ ᱟᱨ ᱱᱚᱝᱠᱟᱱ ᱠᱷᱚᱱ ᱫᱚ ᱦᱮᱢᱚᱱᱛ ᱥᱚᱨᱮᱱ ᱫᱚ ᱵᱟᱧᱪᱟᱣ ᱫᱚᱨᱠᱟᱨᱚᱜ ᱠᱟᱱᱟ᱾ ᱪᱮᱫᱟᱜ ᱪᱮ ᱢᱮᱱᱟ, ᱡᱤᱥᱠᱤ ᱞᱟᱥ ᱯᱮ ᱡᱷᱟᱨᱠᱷᱚᱸᱰ ᱵᱟᱱᱮᱜᱟ᱾ ᱟᱨᱡᱮᱰᱤ ᱞᱟᱞᱩ ᱭᱟᱫᱚᱵ ᱮ ᱢᱮᱱ ᱞᱮᱫ ᱛᱟᱦᱮᱸᱫ, ᱟᱨ ᱛᱮᱦᱮᱧ ᱩᱱᱤ ᱥᱟᱞᱟᱜ ᱜᱮ ᱮᱞᱟᱭᱮᱱᱥ ᱠᱟᱛᱮ ᱥᱚᱨᱠᱟᱨ ᱮ ᱵᱮᱱᱟᱣ ᱮᱫᱟ᱾ ᱡᱟᱦᱟᱸᱭ ᱡᱷᱟᱲᱠᱷᱚᱸᱰ ᱟᱱᱫᱳᱞᱚᱱᱠᱟᱨᱤ ᱠᱚ ᱴᱩᱴᱤ ᱜᱚᱡ ᱠᱮᱫ ᱠᱚ, ᱠᱷᱟᱨᱥᱚᱣᱟ ᱜᱩᱞᱤ ᱠᱟᱱᱰ, ᱜᱩᱲᱩᱨᱤᱭᱟ ᱜᱩᱞᱤ ᱠᱟᱱᱰ, ᱜᱳᱣᱟ ᱜᱩᱞᱤ ᱠᱟᱱᱰ, ᱡᱮᱛᱮ ᱠᱚᱝᱜᱨᱮᱥ ᱥᱚᱨᱠᱟᱨ ᱨᱮ ᱦᱩᱭ ᱞᱮᱱ, ᱩᱱᱤ ᱥᱟᱞᱟᱜ ᱜᱮ ᱢᱮᱥᱟ ᱠᱟᱛᱮ ᱥᱚᱨᱠᱟᱨ ᱮ ᱪᱟᱞᱟᱣ ᱮᱫ᱾ ᱟᱫᱚ ᱱᱚᱣᱟ ᱠᱟᱛᱷᱟ ᱠᱚᱫᱚ ᱢᱮᱱ ᱫᱚ ᱦᱚᱲ ᱵᱚᱠᱟ ᱵᱮᱱᱟᱣ ᱨᱮᱱᱟᱜ ᱢᱤᱫᱴᱤᱡ ᱤᱭᱟᱹ ᱠᱟᱱᱟ, ᱯᱨᱚᱭᱟᱥ ᱠᱟᱱᱟ᱾ ᱟᱨ ᱱᱚᱣᱟ ᱛᱮᱫᱚ ᱠᱮᱵᱚᱞ ᱵᱷᱳᱴ ᱵᱮᱝᱠ ᱨᱮᱱᱟᱜ ᱨᱟᱡᱽᱱᱤᱛᱤ ᱦᱩᱭᱩᱜᱼᱟ᱾ ᱪᱮᱫᱟᱜ ᱥᱮ ᱩᱱ ᱡᱚᱦᱚᱜ ᱤᱧ ᱢᱮᱱ ᱞᱮᱫ ᱛᱟᱦᱮᱸᱫ ᱡᱮ ᱥᱩᱠᱫᱮᱵ ᱵᱷᱚᱴᱴᱟᱪᱟᱨᱭᱚ ᱟᱡ ᱵᱟᱹᱦᱩ ᱫᱚ ᱵᱟᱦᱨᱤ ᱫᱚ ᱵᱟᱝ ᱠᱟᱱᱟ᱾ ᱩᱱᱤ ᱞᱮᱠᱟᱛᱮ ᱫᱚ ᱩᱱᱤ ᱫᱚ ᱟᱹᱫᱤᱵᱟᱹᱥᱤ᱾ ᱤᱧ ᱚᱱᱟ ᱨᱮᱱᱟᱜ ᱛᱮᱞᱟ ᱜᱤᱧ ᱤᱫᱤᱭᱮᱫ ᱛᱟᱦᱮᱸᱱ, ᱨᱚᱢᱮᱥ ᱦᱟᱸᱥᱫᱟ ᱜᱚᱢᱠᱮ᱾ ᱚᱱᱟ ᱨᱮᱱᱟᱜ ᱛᱮᱞᱟ ᱜᱤᱧ ᱤᱫᱤᱭᱮᱫ ᱛᱟᱦᱮᱸᱱ᱾ ᱱᱤᱛᱚᱜ ᱱᱟᱨᱥᱤᱝ ᱢᱩᱨᱢᱩ ᱜᱚᱢᱠᱮ ᱡᱚᱲᱟᱣ ᱟᱠᱟᱱᱟᱭ, ᱩᱱᱤ ᱴᱷᱮᱱ ᱠᱷᱚᱱ ᱜᱮ ᱥᱚᱡᱷᱮ ᱤᱱᱟᱹ ᱠᱷᱟᱱ ᱫᱚ ᱱᱚᱣᱟ ᱨᱮᱱᱟᱜ ᱛᱮᱞᱟ ᱤᱫᱤ ᱞᱟᱹᱠᱛᱤ ᱠᱟᱱᱟ, ᱮᱱᱟᱝ ᱵᱟᱝ ᱟᱸᱡᱚᱢ ᱞᱮᱱ ᱛᱟᱦᱮᱸᱱ᱾ ᱩᱱᱤ ᱫᱚ ᱫᱤᱠᱩ ᱫᱚ ᱵᱟᱭ ᱦᱩᱭ ᱞᱮᱱᱟ, ᱩᱱᱤ ᱫᱚ ᱵᱟᱦᱨᱤ ᱫᱚ ᱵᱟᱭ ᱦᱩᱭ ᱞᱮᱱᱟ᱾ ᱮᱠᱟᱞ ᱜᱮ, ᱤᱧ ᱚᱱᱟ ᱛᱮᱞᱟ ᱜᱤᱧ ᱠᱩᱞᱤᱭᱮ ᱠᱟᱱ ᱛᱟᱦᱮᱸᱱ, ᱮᱱᱟᱝ ᱠᱟᱹᱡ ᱛᱟᱞᱟᱝ ᱮᱴᱠᱮᱴᱚᱬᱮ ᱛᱟᱦᱮᱸ ᱠᱟᱱᱛᱮ ᱡᱤᱨᱟᱹᱣ ᱦᱟᱛᱟᱲ ᱮᱱᱟ, ᱡᱤᱨᱟᱹᱣ ᱞᱟᱦᱟ ᱱᱚᱣᱟ ᱠᱩᱠᱞᱤ ᱜᱮ ᱛᱟᱦᱮᱸ ᱠᱟᱱ ᱛᱟᱦᱮᱸᱱ᱾ ᱱᱟᱨᱥᱤᱝ ᱢᱩᱨᱢᱩ ᱜᱚᱢᱠᱮ, ᱨᱚᱢᱮᱥ ᱦᱟᱸᱥᱫᱟ ᱱᱚᱣᱟ ᱢᱤᱫᱴᱟᱝ ᱢᱟᱨᱟᱝ ᱟᱯᱚᱛ ᱟᱠᱟᱫ ᱟᱡ ᱯᱟᱦᱴᱟ ᱥᱮᱱ ᱠᱷᱚᱱ, ᱡᱟᱦᱟᱸ ᱛᱤᱱᱟᱹᱜ ᱡᱮᱮᱢᱮᱢ ᱫᱚᱞ ᱨᱮ ᱢᱮᱱᱟᱜ ᱠᱚᱣᱟ, ᱩᱱᱠᱩ ᱫᱚ ᱪᱮᱫ ᱵᱟᱦᱨᱤ ᱵᱟᱝ ᱠᱟᱱᱟ ᱠᱚ? ᱱᱟᱨᱥᱤᱝ ᱢᱩᱨᱢᱩ ᱜᱚᱢᱠᱮ᱾ ᱦᱮᱞᱳ᱾ ᱦᱮᱸ, ᱮᱠᱟᱞ ᱜᱮ, ᱱᱟᱨᱥᱤᱝ ᱢᱩᱨᱢᱩ ᱜᱚᱢᱠᱮ, ᱢᱮᱱᱮᱫ ᱟᱹᱧ ᱪᱮᱫ ᱵᱟᱦᱨᱤ ᱫᱚ ᱵᱟᱝ ᱠᱟᱱᱟ ᱠᱚ ᱡᱟᱦᱟᱸᱭ ᱡᱮᱮᱢᱮᱢ ᱨᱮ ᱢᱮᱱᱟᱜ ᱠᱚᱣᱟ, ᱚᱱᱠᱟᱱᱟᱜ ᱠᱩᱠᱞᱤ ᱫᱚᱦᱚ ᱟᱠᱟᱫ ᱨᱚᱢᱮᱥ ᱦᱟᱸᱥᱫᱟ ᱜᱚᱢᱠᱮ? ᱚᱱᱠᱟᱱ ᱠᱟᱛᱷᱟ ᱫᱚ ᱵᱟᱝ, ᱠᱟᱛᱷᱟ ᱫᱚ ᱦᱩᱭᱩᱜ ᱠᱟᱱᱟ, ᱢᱟᱱ ᱞᱚ ᱯᱟᱨᱴᱤ ᱨᱮ ᱩᱱᱤ ᱢᱮᱱᱟᱭᱟ, ᱯᱟᱨᱴᱤ ᱨᱮ ᱢᱮᱱᱟᱭᱟ, ᱟᱭᱟᱜ ᱢᱤᱫᱴᱮᱡ ᱡᱷᱟᱲᱠᱷᱚᱸᱰ ᱢᱩᱠᱛᱤ ᱢᱳᱨᱪᱟ ᱨᱮ ᱚᱲᱟᱜ ᱨᱮ ᱢᱮᱱᱟᱭᱟ᱾ ᱟᱨ ᱵᱟᱦᱨᱮ ᱵᱷᱤᱛᱨᱤ ᱢᱟ ᱢᱮᱱᱟᱜ ᱜᱮ, ᱥᱚᱣᱟᱞ ᱢᱟ ᱵᱟᱹᱱᱩᱜᱼᱟ, ᱮᱥᱮ ᱠᱟᱛᱷᱟ ᱫᱚ ᱵᱟᱝ ᱠᱟᱱᱟ, ᱢᱮᱱᱠᱷᱟᱱ ᱯᱟᱨᱴᱤ ᱨᱮ ᱢᱮᱱᱟᱭᱟ᱾ ᱟᱨ ᱦᱮᱢᱚᱱᱛ ᱵᱟᱹᱵᱩ ᱚᱱᱟ ᱡᱤᱱᱤᱥ ᱨᱮ ᱡᱩᱫᱤ ᱚᱱᱠᱟᱱᱟᱜ ᱡᱤᱱᱤᱥ ᱨᱮ ᱩᱱᱤ ᱥᱚᱫᱚᱥᱥᱚ ᱵᱮᱱᱟᱣ ᱟᱠᱟᱫᱮᱭᱟ ᱥᱮ ᱮᱢ ᱟᱠᱟᱣᱟᱫᱮᱭᱟ, ᱚᱱᱟ ᱫᱚ ᱟᱭᱟᱜ ᱚᱲᱟᱜ ᱪᱮᱫ ᱞᱮᱠᱟᱛᱮ ᱪᱟᱞᱟᱣ, ᱚᱱᱠᱟ ᱨᱮᱭᱟᱜ ᱠᱟᱛᱷᱟ ᱠᱟᱱᱟ᱾ ᱱᱟᱨᱥᱤᱝ ᱜᱚᱢᱠᱮ, ᱟᱹᱞᱤᱧ ᱴᱷᱮᱱ ᱢᱤᱫᱴᱤᱡ ᱜᱮ ᱨᱤᱠᱩᱭᱮᱥᱴ ᱢᱮᱱᱟᱜᱼᱟ᱾ ᱚᱱᱠᱟᱱ ᱡᱟᱭᱜᱟ ᱠᱚᱨᱮ ᱟᱯᱮ ᱞᱮᱠᱟᱱ ᱦᱚᱲ ᱠᱚᱦᱚᱸ ᱛᱚ ᱛᱟᱦᱮᱸ ᱫᱚᱨᱠᱟᱨ, ᱛᱟᱦᱮᱸ ᱞᱮᱠᱷᱟᱱ ᱪᱮᱫ ᱪᱤᱠᱟ ᱠᱚᱜᱼᱟ ᱦᱩᱱᱟᱹᱝ? ᱟᱫᱚ ᱠᱟᱛᱷᱟ ᱫᱚ ᱦᱩᱭᱩᱜ ᱠᱟᱱᱟ, ᱟᱯᱮ ᱞᱮᱠᱟᱱ ᱦᱚᱲ, ᱟᱯᱮ ᱞᱮᱠᱟᱱ ᱟᱯᱮ ᱞᱮᱠᱟᱱ ᱦᱚᱲ ᱦᱚᱸ ᱡᱩᱫᱤ ᱠᱚ ᱚᱱᱟ ᱡᱟᱭᱜᱟ ᱠᱚᱨᱮ ᱯᱮ ᱪᱟᱞᱟᱣ ᱠᱚᱜ ᱠᱷᱟᱱ ᱫᱚ ᱟᱵᱚ ᱡᱷᱟᱲᱠᱷᱚᱸᱰ ᱫᱤᱥᱚᱢ ᱞᱟᱹᱜᱤᱫ ᱟᱹᱰᱤ ᱱᱟᱯᱟᱭ ᱦᱩᱭ ᱠᱚᱜᱼᱟ ᱱᱟᱝ᱾ ᱟᱯᱮ ᱞᱮᱠᱟᱱ ᱦᱚᱲ ᱫᱚ ᱫᱟᱹᱨᱠᱤᱱᱟᱨ ᱠᱟᱛᱮᱫ, ᱟᱨ ᱩᱱᱤᱭᱟᱜ ᱩᱢᱤᱫ ᱟᱯᱮ ᱞᱮᱠᱟᱱ ᱦᱚᱲ ᱫᱟᱹᱨᱠᱤᱱᱟᱨ ᱠᱟᱛᱮᱫ, ᱟᱯᱮ ᱞᱮᱠᱟᱱ ᱣᱟᱨᱤᱥᱴ ᱦᱚᱲ ᱫᱟᱹᱨᱠᱤᱱᱟᱨ ᱠᱟᱛᱮᱫ, ᱦᱮᱸ ᱢᱟ, ᱮᱠᱫᱚᱢ ᱫᱟᱹᱨᱠᱤᱱᱟᱨ ᱠᱟᱛᱮᱫ ᱠᱚ ᱞᱮᱵᱮᱫ ᱞᱟᱸᱰᱚ ᱠᱟᱛᱮᱫ ᱛᱮᱦᱮᱧ ᱚᱱᱟ ᱵᱟᱦᱨᱮ ᱫᱤᱠᱩ ᱦᱚᱲ ᱟᱨ ᱱᱚᱰᱮ ᱫᱩᱢᱠᱟ ᱨᱮ ᱦᱮᱡ ᱠᱟᱛᱮᱫ ᱫᱚᱭ ᱢᱮᱱᱮᱫᱟ, ᱵᱟᱝ, ᱫᱤᱠᱩ ᱠᱚᱫᱚ ᱱᱩᱠᱩ ᱫᱚ ᱫᱤᱠᱩ ᱠᱟᱱᱟ ᱠᱚ, ᱦᱟᱹᱱᱤ ᱫᱤᱠᱩ ᱠᱟᱱᱟᱭ᱾ ᱫᱤᱠᱩ ᱠᱚᱢᱟ ᱡᱮᱛᱮ ᱦᱮᱢᱟᱱᱛ ᱵᱟᱵᱩ ᱱᱟᱨᱥᱤᱝ ᱵᱟᱵᱩ ᱴᱷᱮᱱ ᱱᱮᱦᱚᱨ ᱢᱮᱱᱟᱜᱼᱟ, ᱢᱟᱴᱮ ᱢᱤᱫᱴᱤᱡ ᱠᱚᱲᱟ ᱜᱤᱫᱽᱨᱟᱹ ᱞᱟᱹᱭ ᱵᱤᱱ, ᱱᱟᱨᱥᱤᱝ ᱜᱚᱢᱠᱮ᱾ ᱵᱤᱡᱮᱯᱤ ᱦᱚᱸ ᱚᱱᱠᱟ ᱟᱠᱟᱫ ᱛᱟᱦᱮᱸᱭᱟ᱾ ᱵᱤᱡᱮᱯᱤ ᱥᱚᱨᱠᱟᱨ ᱪᱮᱫ ᱪᱤᱠᱟᱹ ᱟᱠᱟᱫᱟ? ᱦᱚᱲ ᱠᱚ ᱡᱟᱭᱜᱟᱭ ᱮᱢᱟᱫ ᱠᱚ ᱛᱟᱦᱮᱸᱫ, ᱵᱟᱭ ᱮᱢ ᱟᱠᱟᱫ ᱠᱚᱣᱟ᱾ ᱡᱚᱛᱚ ᱥᱚᱨᱠᱟᱨ ᱜᱮ ᱚᱱᱟ ᱫᱚ ᱚᱱᱠᱟ ᱜᱮ ᱢᱮᱱᱟᱜᱼᱟ᱾ ᱟᱡ ᱪᱤᱠᱟᱹᱛᱮ ᱚᱲᱟᱜ ᱮ ᱪᱟᱞᱟᱣ ᱫᱚ ᱚᱱᱠᱟᱭ ᱪᱟᱞᱟᱣᱟ᱾ ᱵᱟᱝ, ᱢᱟᱱᱮ ᱮᱱᱠᱷᱟᱱ ᱱᱟᱨᱥᱤᱝ ᱢᱩᱨᱢᱩ ᱜᱚᱢᱠᱮ ᱢᱟᱱᱟᱜ ᱠᱟᱱᱟ ᱛᱚ, ᱱᱩᱭ ᱦᱚᱸ ᱫᱤᱠᱩ ᱜᱮ ᱟᱹᱥᱩᱞᱮᱫ ᱠᱚᱣᱟᱭ᱾ ᱦᱮᱸ, ᱱᱟᱨᱥᱤᱝ ᱢᱩᱨᱢᱩᱣᱟᱜ ᱠᱟᱛᱷᱟ ᱛᱮ ᱯᱳᱭᱞᱳ ᱱᱚᱣᱟ ᱚᱰᱚᱠᱚᱜ ᱠᱟᱱᱟ ᱡᱮ ᱦᱮᱢᱟᱱᱛ ᱥᱚᱨᱮᱱ ᱦᱚᱸ ᱵᱤᱡᱮᱯᱤ ᱞᱮᱠᱟ ᱜᱮᱭ ᱪᱟᱞᱟᱣ ᱮᱫᱟ᱾ ᱵᱟᱝ, ᱚᱱᱠᱟᱱ ᱠᱟᱛᱷᱟ ᱫᱚ ᱵᱟᱝ᱾ ᱮᱠᱫᱚᱢ ᱱᱤᱛ ᱟᱹᱵᱤᱱ ᱚᱱᱟ ᱜᱮᱵᱤᱱ ᱢᱮᱱ ᱠᱮᱫᱟ᱾ ᱱᱤᱛ ᱟᱹᱵᱤᱱ ᱜᱮ ᱜᱚᱢᱠᱮ ᱵᱤᱱ ᱞᱟᱹᱭ ᱠᱮᱫᱟ᱾ ᱦᱮᱢᱟᱱᱛ ᱥᱚᱨᱮᱱ ᱫᱚ ᱱᱤᱛ ᱦᱟᱹᱨᱤᱡ ᱟᱭᱟᱜ ᱜᱟᱨᱤᱵ ᱯᱚᱨᱤᱵᱟᱨ ᱨᱮᱭᱟᱜ ᱠᱟᱛᱷᱟᱭ᱾ ᱟᱨ ᱚᱠᱟᱨᱮ ᱟᱯᱮ ᱠᱚ ᱞᱮᱠᱟᱱ ᱟᱱᱫᱳᱞᱚᱱᱠᱟᱨᱤ ᱡᱟᱭᱜᱟ, ᱟᱯᱮ ᱠᱚ ᱞᱮᱠᱟᱱ ᱦᱚᱲ ᱱᱤᱛ ᱫᱷᱟᱹᱵᱤᱡ ᱟᱱᱫᱳᱞᱚᱱᱠᱟᱨᱤ ᱡᱟᱭᱜᱟ ᱵᱟᱭ ᱮᱢ ᱟᱠᱟᱫ ᱯᱮᱭᱟ, ᱟᱨ ᱚᱠᱟᱨᱮ ᱜᱟᱨᱤᱵ ᱜᱩᱨᱵᱟ ᱨᱮᱱᱟᱜ ᱠᱟᱛᱷᱟ ᱵᱤᱱ ᱞᱟᱹᱭ ᱮᱫᱟ? ᱚᱱᱟ ᱫᱚ ᱟᱞᱮ ᱞᱮ ᱦᱩᱫᱤᱥᱟ ᱥᱮ, ᱟᱞᱮ ᱞᱮ ᱦᱩᱫᱤᱥᱟ᱾ ᱪᱮᱠᱟ ᱩᱠᱩᱨ ᱯᱮ ᱦᱩᱫᱤᱥ ᱠᱚᱣᱟ? ᱚᱱᱟ ᱫᱚ ᱟᱞᱮ ᱫᱤᱥᱚᱢ ᱦᱚᱲ ᱞᱮ ᱧᱮᱞ ᱮᱫᱟ᱾ ᱟᱞᱮ ᱜᱚᱢᱠᱮ, ᱟᱞᱮ ᱫᱤᱥᱚᱢ ᱦᱚᱲ ᱞᱮ ᱧᱮᱞ ᱮᱫᱟ᱾ ᱧᱮᱞ ᱮᱫᱟᱞᱤᱧ, ᱟᱹᱞᱤᱧ ᱦᱚᱸ ᱟᱭᱢᱟ ᱫᱤᱱ ᱞᱤᱧ ᱜᱚᱜ ᱟᱠᱟᱫ ᱟᱯᱮ ᱥᱟᱞᱟᱜ ᱡᱷᱟᱱᱰᱟ, ᱚᱱᱟ ᱛᱮᱞᱤᱧ ᱵᱟᱲᱟᱭᱟ᱾ ᱢᱤᱫᱴᱟᱝ ᱦᱚᱸ ᱟᱹᱫᱤᱵᱟᱹᱥᱤ ᱠᱚᱲᱟ ᱯᱤᱮᱥ ᱵᱟᱹᱱᱩᱜ ᱠᱚᱣᱟ, ᱢᱤᱫᱴᱟᱝ ᱦᱚᱸ ᱟᱹᱫᱤᱵᱟᱹᱥᱤ ᱠᱚᱲᱟ ᱦᱮᱢᱟᱱᱛ ᱥᱩᱨ ᱨᱮ ᱟᱜᱟᱞ ᱵᱟᱜᱟᱞ ᱨᱮ ᱵᱟᱹᱱᱩᱜ ᱠᱚᱣᱟ᱾ ᱚᱠᱟ ᱞᱮᱠᱟᱛᱮ ᱟᱹᱫᱤᱵᱟᱹᱥᱤ ᱚᱸᱰᱮ ᱠᱚ ᱥᱮᱴᱮᱨ ᱫᱟᱲᱮᱭᱟᱜᱼᱟ? ᱨᱩᱯᱟ ᱛᱤᱨᱠᱤ ᱢᱟᱨᱰᱟᱨ ᱠᱮᱥ ᱨᱮ ᱯᱚᱝᱠᱚᱡᱽ ᱢᱤᱥᱨᱟᱭ ᱯᱷᱟᱸᱥᱟᱣ ᱮᱱᱟ, ᱢᱤᱫᱴᱟᱝ ᱠᱟᱛᱷᱟ ᱵᱟᱯᱮ ᱨᱚᱲ ᱫᱟᱲᱮᱭᱟᱫᱟ᱾ ᱥᱤᱵᱤᱟᱭ ᱨᱮᱱᱟᱜ ᱡᱟᱸᱪ ᱞᱮ ᱢᱟᱝ ᱠᱮᱫᱟ, ᱚᱱᱟ ᱵᱟᱯᱮ ᱠᱚᱨᱟᱣ ᱞᱮᱫᱟ᱾ ᱚᱠᱟ ᱠᱷᱚᱱ ᱟᱹᱫᱤᱵᱟᱹᱥᱤᱭᱟᱜ ᱠᱟᱹᱢᱤ ᱦᱩᱭᱩᱜ ᱠᱟᱱᱟ? ᱱᱟᱨᱥᱤᱝ ᱜᱚᱢᱠᱮ, ᱟᱹᱵᱤᱱ ᱱᱚᱣᱟ ᱢᱚᱱᱮ ᱪᱮᱫ ᱛᱮᱫ ᱠᱟᱹᱢᱤ ᱦᱩᱭᱩᱜ ᱠᱟᱱᱟ? ᱢᱤᱫᱴᱤᱡ ᱠᱟᱛᱷᱟ ᱞᱟᱹᱭ ᱵᱤᱱ ᱥᱮ᱾ ᱛᱚ ᱪᱮᱫᱟᱜ ᱨᱩᱯᱟ ᱛᱤᱨᱠᱤ ᱨᱮ ᱟᱯᱮ ᱥᱤᱵᱤᱟᱭ ᱡᱟᱸᱪ ᱵᱟᱝ ᱦᱩᱭ ᱞᱮᱱᱟ? ᱮᱠᱟᱞ, ᱮᱠᱟᱞ ᱜᱮ ᱨᱚᱢᱮᱥ ᱦᱟᱸᱥᱫᱟ ᱜᱚᱢᱠᱮ, ᱢᱤᱫ ᱜᱷᱟᱹᱲᱤᱡ ᱛᱮᱞᱟ, ᱢᱤᱫ ᱜᱷᱟᱹᱲᱤᱡ ᱜᱚᱢᱠᱮ ᱛᱮᱞᱟ ᱮᱢᱟᱭᱟ᱾ ᱦᱮᱸ, ᱱᱟᱨᱥᱤᱝ ᱢᱩᱨᱢᱩ ᱜᱚᱢᱠᱮ᱾ ᱦᱮᱸ, ᱱᱟᱨᱥᱤᱝ ᱢᱩᱨᱢᱩ ᱜᱚᱢᱠᱮ᱾ ᱡᱚᱛᱚ ᱡᱟᱭᱜᱟ ᱨᱮ ᱠᱚ ᱧᱟᱢ ᱮᱫᱟ ᱚᱫᱷᱤᱠᱟᱨ, ᱵᱟᱝ ᱠᱚ ᱧᱟᱢ ᱮᱫᱟ ᱮᱥᱮ ᱠᱟᱛᱷᱟ ᱫᱚ ᱵᱟᱝ ᱠᱟᱱᱟ᱾ ᱱᱤᱛ ᱫᱷᱟᱹᱵᱤᱡ ᱮᱥᱴᱤ ᱠᱚᱢᱤᱥᱚᱱ ᱵᱟᱝ ᱜᱚᱴᱷᱚᱱ, ᱱᱤᱛ ᱫᱷᱟᱹᱵᱤᱡ ᱮᱥᱴᱤ ᱠᱚᱢᱤᱥᱚᱱ ᱵᱟᱝ ᱜᱚᱴᱷᱚᱱ ᱦᱩᱭ ᱟᱠᱟᱱᱟ᱾ ᱮᱥᱴᱤ ᱠᱚᱢᱤᱥᱚᱱ ᱪᱟᱞᱟᱣᱮᱱ ᱵᱤᱡᱮᱯᱤ ᱥᱚᱨᱠᱟᱨᱮ ᱵᱮᱱᱟᱣ ᱠᱮᱫᱟ, ᱱᱤᱛ ᱫᱷᱟᱹᱵᱤᱡ ᱢᱮᱢᱵᱟᱨ ᱠᱚᱣᱟᱜ ᱵᱟᱦᱟᱞᱤ ᱵᱟᱝ ᱦᱩᱭ ᱟᱠᱟᱱᱟ᱾ ᱟᱯᱮ ᱞᱮᱠᱟᱱ ᱜᱚᱢᱠᱮ ᱠᱚᱫᱚ ᱱᱤᱛ ᱫᱷᱟᱹᱵᱤᱡ ᱛᱮ ᱮᱥᱴᱤ ᱠᱚᱢᱤᱥᱚᱱ ᱨᱮᱱ ᱪᱮᱭᱟᱨᱢᱮᱱ ᱠᱚ ᱵᱮᱱᱟᱣ ᱫᱚᱨᱠᱟᱨᱚᱜ ᱠᱟᱱᱟ ᱯᱮ ᱦᱩᱱᱟᱝ᱾ ᱩᱠᱩᱨ ᱚᱱᱟ ᱠᱚ ᱦᱩᱭᱩᱜ ᱠᱟᱱᱟ? 2 ᱵᱚᱪᱷᱚᱨ ᱵᱟᱭ ᱠᱚᱢᱟ, ᱵᱟᱭ ᱠᱚᱢᱟ, 2 ᱵᱚᱪᱷᱚᱨ ᱨᱮ ᱪᱮᱫ ᱦᱚᱲ ᱫᱟᱠᱟ ᱡᱚᱢ ᱠᱚ ᱵᱟᱹᱜᱤ ᱠᱮᱫᱟ? ᱜᱚᱢᱠᱮ, 2 ᱵᱚᱪᱷᱚᱨ ᱨᱮ ᱪᱮᱫ ᱫᱟᱠᱟ ᱡᱚᱢ ᱠᱚ ᱵᱟᱹᱜᱤ ᱠᱮᱫᱟ? ᱥᱮ ᱦᱚᱲ ᱪᱟᱞᱟᱜ ᱠᱟᱹᱢᱤ ᱠᱮᱫᱟ, ᱵᱟᱹᱜᱤ ᱠᱮᱫᱟ? ᱥᱮ ᱠᱟᱹᱢᱤ ᱵᱟᱝ ᱦᱩᱭᱩᱜ ᱠᱟᱱᱟ? ᱥᱮ ᱯᱩᱭᱥᱟᱹ ᱴᱟᱠᱟ ᱵᱟᱝ ᱦᱤᱡᱩᱜ ᱠᱟᱱᱟ? ᱥᱮ ᱴᱮᱠᱥ ᱵᱟᱠᱚ ᱮᱢ ᱮᱫᱟ? ᱦᱟᱨ ᱥᱟᱞ ᱦᱚᱲ ᱴᱮᱠᱥ ᱠᱚ ᱮᱢ ᱮᱫᱟ᱾ ᱟᱭᱟᱜ ᱡᱮ ᱤᱪᱪᱷᱟ ᱟᱨ ᱵᱷᱟᱵᱽᱱᱟ ᱢᱮᱱᱟᱜ ᱛᱟᱭᱟ, ᱦᱚᱲ ᱪᱮᱫ ᱞᱮᱠᱟᱛᱮ ᱞᱟᱦᱟ ᱠᱚᱣᱟ ᱚᱱᱠᱟᱭ ᱵᱩᱫᱽᱫᱷᱤ ᱠᱟᱫᱟ ᱱᱤᱛᱚᱜ᱾ ᱟᱨ ᱚᱱᱟ ᱞᱟᱦᱟ ᱢᱟ, ᱱᱤᱛ ᱦᱚᱸ ᱞᱟᱦᱟ ᱢᱟ ᱫᱤᱠᱩ ᱥᱮᱱ ᱜᱮᱠᱚ ᱪᱟᱞᱟᱜ ᱠᱟᱱ ᱦᱳ, ᱟᱨ ᱟᱹᱫᱤᱵᱟᱹᱥᱤ ᱢᱮᱱ ᱮᱫᱟᱭ, ᱟᱹᱫᱤᱵᱟᱹᱥᱤ ᱞᱟᱜᱟᱧ ᱠᱚᱨᱟᱣ ᱮᱫᱟ᱾ ᱮᱲᱮ ᱠᱟᱛᱷᱟ ᱨᱚᱲ ᱠᱟᱛᱮ ᱪᱮᱫ ᱞᱟᱵᱷ? ᱦᱚᱲ ᱛᱤᱱᱟᱹᱜ 1932 ᱠᱷᱟᱛᱤᱭᱟᱱ ᱮ ᱢᱮᱱ ᱞᱮᱫ ᱛᱟᱦᱮᱸᱫ, 1932 ᱠᱷᱟᱛᱤᱭᱟᱱ ᱮ ᱢᱮᱱ ᱞᱮᱫ ᱛᱟᱦᱮᱸᱫ᱾ ᱦᱮᱢᱚᱱᱛ ᱥᱚᱨᱠᱟᱨ ᱫᱚ ᱦᱚᱲ ᱠᱚ ᱠᱚᱢᱡᱳᱨᱤ ᱠᱟᱱᱟ᱾ ᱚᱱᱟ ᱤᱭᱟᱹᱛᱮ ᱦᱚᱲ ᱦᱚᱸ ᱠᱚᱢᱡᱳᱨᱤ ᱵᱟᱝ, ᱟᱯᱱᱟᱨ ᱫᱚ ᱦᱩᱫᱤᱥ ᱞᱮᱠ ᱠᱟᱱᱟ᱾ ᱟᱨ ᱦᱚᱲ ᱜᱮᱠᱚ ᱵᱮᱱᱟᱣ ᱟᱠᱟᱫᱮᱭᱟ ᱜᱚᱢᱠᱮ ᱢᱩᱠᱷᱭᱚᱢᱚᱱᱛᱨᱤ ᱛᱮᱦᱮᱧ᱾ ᱦᱚᱲ ᱦᱚᱯᱚᱱ ᱜᱮ ᱢᱩᱠᱷᱭᱚᱢᱚᱱᱛᱨᱤ ᱠᱚ ᱵᱮᱱᱟᱣ ᱟᱠᱟᱫᱮᱭᱟ᱾ ᱟᱵᱚ ᱥᱟᱱᱛᱟᱲ ᱢᱟᱹᱱᱢᱤ ᱵᱟᱵᱚᱱ ᱦᱩᱫᱤᱥ ᱫᱟᱲᱮᱭᱟᱜ ᱠᱟᱱᱟ᱾ ᱦᱚᱲ ᱦᱚᱯᱚᱱᱟᱜ ᱵᱷᱳᱴ ᱛᱮᱜᱮ ᱦᱮᱢᱚᱱᱛ ᱥᱚᱨᱮᱱ ᱢᱩᱠᱷᱭᱚᱢᱚᱱᱛᱨᱤ ᱢᱮᱱᱟᱭᱟ᱾ ᱦᱚᱲ ᱦᱚᱯᱚᱱ ᱟᱞᱚᱵᱤᱱ ᱫᱚᱥ ᱠᱚᱣᱟ᱾ ᱥᱚᱨᱮᱱ ᱞᱮᱠᱟ ᱱᱤᱛᱚᱜ ᱡᱮ ᱥᱚᱨᱠᱟᱨᱮ ᱪᱟᱞᱟᱣ ᱮᱫᱟ, ᱦᱮᱢᱚᱱᱛ ᱥᱚᱨᱮᱱ ᱞᱮᱠᱟ ᱡᱟᱦᱟᱸ ᱞᱮᱠᱟᱛᱮ ᱨᱟᱠᱟᱵ ᱟᱠᱟᱱ, ᱚᱞᱯᱚ ᱥᱚᱝᱠᱷᱚᱠ ᱨᱟᱡᱽᱱᱤᱛᱤᱠ ᱨᱮ ᱩᱱᱤ ᱱᱚᱣᱟ ᱨᱟᱡᱽ ᱮ ᱪᱟᱞᱟᱣ ᱟᱠᱟᱫᱟ, ᱵᱚᱦᱩᱢᱚᱛ ᱵᱟᱹᱱᱩᱜᱼᱟ, ᱵᱚᱦᱩᱢᱚᱛ ᱚᱠᱚᱨ ᱵᱚᱱ ᱮᱢ ᱫᱟᱲᱮᱭᱟᱭ ᱠᱟᱱᱟ? ᱟᱵᱚᱣᱟᱜ ᱦᱩᱫᱤᱥ ᱫᱚ ᱚᱠᱟᱨᱮ? ᱚᱠᱟᱨ ᱛᱤᱱᱟᱹᱜ ᱵᱟᱦᱩᱢᱚᱛ, ᱵᱤᱱ ᱵᱟᱦᱩᱢᱚᱛ ᱛᱮ ᱢᱮᱱᱟᱜ ᱯᱮᱭᱟ, ᱵᱤᱱ ᱵᱟᱦᱩᱢᱚᱛ ᱛᱮ ᱢᱮᱱᱟᱜ ᱯᱮᱭᱟ, ᱵᱤᱱ ᱵᱟᱦᱩᱢᱚᱛ ᱛᱮ ᱢᱮᱱᱟᱜ ᱯᱮᱭᱟ᱾ ᱛᱚ ᱛᱤᱱᱟᱹᱜ ᱫᱤᱱ ᱵᱟᱦᱩᱢᱚᱛ ᱯᱮ? ᱟᱢ ᱱᱤᱛᱚᱝ 45 ᱴᱤ ᱜᱚᱴᱟᱝ ᱮᱢᱮᱞᱮ ᱟᱜ ᱥᱚᱢᱚᱨᱛᱷᱚᱱ ᱛᱮ ᱥᱚᱨᱠᱟᱨ ᱪᱟᱞᱟᱜ ᱠᱟᱱᱟ᱾ 45 ᱴᱤ ᱜᱚᱴᱟᱝ ᱟᱜ ᱴᱨᱟᱱᱥᱯᱷᱟᱨ ᱯᱳᱥᱴᱤᱝ ᱫᱚ ᱴᱷᱤᱠ ᱜᱮ ᱦᱩᱭᱩᱜ ᱠᱟᱱᱟ᱾ ᱴᱨᱟᱱᱥᱯᱷᱟᱨ ᱯᱳᱥᱴᱤᱝ ᱫᱚ ᱴᱷᱤᱠ ᱜᱮ ᱦᱩᱭᱩᱜ ᱠᱟᱱᱟ, ᱡᱟᱦᱟᱸ ᱛᱤᱨᱮ ᱟᱹᱫᱤᱵᱟᱹᱥᱤᱭᱟᱜ ᱠᱟᱹᱢᱤ ᱡᱚᱦᱚᱜ ᱫᱚ ᱵᱚᱦᱩᱢᱚᱛ ᱫᱚᱨᱠᱟᱨ, ᱟᱨ ᱴᱨᱟᱱᱥᱯᱷᱟᱨ ᱯᱳᱥᱴᱤᱝ ᱡᱚᱦᱚᱜ ᱫᱚ ᱴᱷᱤᱠ ᱜᱮ ᱠᱟᱹᱢᱤ ᱦᱩᱭᱩᱜ ᱠᱟᱱᱟ᱾ ᱥᱩᱯᱨᱤᱭᱟ ᱵᱷᱚᱴᱴᱟᱪᱟᱨᱭᱚ ᱵᱟᱹᱦᱩ ᱫᱚ ᱴᱷᱤᱠ ᱜᱮ ᱮᱯᱚᱭᱮᱱᱴᱢᱮᱱᱴ ᱫᱟᱲᱮᱭᱟᱭ ᱠᱟᱱᱟ᱾ ᱨᱚᱢᱮᱥ ᱦᱟᱸᱥᱫᱟ ᱜᱚᱢᱠᱮ, ᱨᱚᱢᱮᱥ ᱦᱟᱸᱥᱫᱟ ᱜᱚᱢᱠᱮ, ᱱᱚᱣᱟ ᱨᱮᱱᱟᱜ ᱴᱷᱤᱠ ᱜᱮ ᱵᱮᱱᱟᱣ ᱫᱟᱲᱮᱭᱟᱭ ᱠᱟᱱᱟ᱾ ᱨᱚᱢᱮᱥ ᱦᱟᱸᱥᱫᱟ ᱜᱚᱢᱠᱮ᱾ ᱟᱹᱫᱤᱵᱟᱹᱥᱤᱭᱟᱜ ᱠᱟᱹᱢᱤ ᱡᱚᱦᱚᱜ ᱫᱚ ᱵᱚᱦᱩᱢᱚᱛ ᱵᱟᱭ ᱦᱩᱭᱩᱜ ᱠᱟᱱᱟ᱾ ᱨᱚᱢᱮᱥ ᱦᱟᱸᱥᱫᱟ ᱜᱚᱢᱠᱮ, ᱮᱠᱟᱞ ᱜᱮ ᱱᱚᱣᱟ ᱨᱮᱱᱟᱜ ᱛᱮᱞᱟᱧ ᱤᱫᱤᱭᱟᱹᱧᱟ᱾ ᱱᱚᱨᱥᱤᱝ ᱢᱩᱨᱢᱩ ᱜᱚᱢᱠᱮ, ᱴᱷᱟᱹᱣᱠᱟᱹ ᱥᱟᱺᱦᱤᱡ ᱛᱮ ᱠᱟᱛᱷᱟ ᱵᱟᱝ ᱟᱸᱡᱚᱢ ᱫᱟᱨᱟᱜ ᱠᱟᱱᱟ, ᱚᱱᱟ ᱠᱷᱟᱹᱛᱤᱨ ᱛᱮ ᱤᱧ ᱢᱮᱱᱮᱫ ᱟᱹᱧ, ᱱᱚᱣᱟ ᱠᱟᱹᱡ ᱛᱟᱞᱟᱝ, ᱱᱟᱨᱥᱤᱝ ᱢᱩᱨᱢᱩ ᱜᱚᱢᱠᱮ ᱱᱚᱣᱟ ᱨᱮᱱᱟᱜ ᱛᱮᱞᱟᱭ ᱮᱢᱮᱫ ᱛᱟᱦᱮᱱ, ᱢᱮᱱᱮᱫ ᱛᱟᱦᱮᱱ ᱫᱚ, ᱵᱟᱝ, ᱱᱤᱛᱚᱜ ᱫᱷᱟᱹᱵᱤᱡ ᱛᱮ ᱠᱟᱹᱢᱤ ᱠᱚ ᱦᱩᱭ ᱠᱟᱱᱟ, ᱪᱮᱫ ᱠᱚ ᱦᱩᱭ ᱠᱟᱱᱟ, ᱟᱨ ᱥᱟᱶᱛᱮ ᱚᱠᱟ ᱠᱚᱨᱮ ᱦᱚᱲ ᱦᱚᱯᱚᱱ ᱠᱚᱣᱟᱜ ᱵᱷᱟᱹᱞᱟᱹᱭ ᱦᱩᱭ ᱠᱟᱱᱟ, ᱚᱱᱟ ᱥᱟᱶᱛᱮ ᱯᱟᱨᱴᱤ ᱪᱮᱫ ᱞᱮᱠᱟᱛᱮ ᱪᱟᱹᱞᱩᱜᱼᱟ, ᱚᱱᱟ ᱢᱟ ᱢᱮᱱᱮᱫ ᱛᱟᱦᱮᱱᱮ ᱦᱮᱢᱚᱱᱛ ᱥᱚᱨᱮᱱ ᱜᱚᱢᱠᱮ ᱦᱟᱜ ᱩᱭᱦᱟᱹᱨ ᱠᱟᱱᱟ, ᱢᱮᱱᱠᱷᱟᱱ ᱯᱚᱱᱚᱛ ᱢᱤᱫᱴᱟᱝ ᱪᱟᱹᱞᱩ ᱦᱚᱸᱛᱚ ᱡᱷᱚᱛᱚ ᱦᱚᱲᱟᱜ ᱦᱩᱫᱤᱥ ᱡᱟᱦᱟᱸ ᱠᱟᱱᱟ, ᱢᱮᱱᱠᱷᱟᱱ ᱟᱢᱟᱜ ᱛᱮᱞᱟᱧ ᱠᱷᱚᱡᱚᱜᱼᱟ ᱱᱚᱣᱟ ᱦᱤᱥᱟᱹᱵ ᱨᱮ, ᱱᱟᱨᱥᱤᱝ ᱢᱩᱨᱢᱩ ᱜᱚᱢᱠᱮ, ᱚᱠᱚᱭ ᱠᱚᱫᱚ ᱵᱷᱤᱛᱤᱨ ᱨᱤᱱ ᱟᱨ ᱵᱟᱦᱮᱨ ᱨᱤᱱ, ᱱᱚᱜᱼᱚᱭ ᱱᱚᱣᱟ ᱢᱤᱫᱴᱟᱝ ᱴᱷᱟᱹᱣᱠᱟᱹ ᱡᱟᱦᱟᱸ ᱠᱩᱠᱞᱤ ᱠᱟᱱᱟ, ᱚᱱᱟ ᱨᱮᱱᱟᱜ ᱛᱮᱞᱟ ᱜᱮ ᱱᱤᱛᱚᱜ ᱱᱚᱜᱼᱚᱭ ᱱᱚᱣᱟ ᱰᱤᱵᱮᱴ ᱨᱮᱱᱟᱜ ᱛᱟᱞᱟᱨᱮ, ᱱᱚᱣᱟ ᱛᱮᱦᱮᱧᱟᱜ ᱱᱚᱣᱟ ᱜᱟᱯᱟᱞᱢᱟᱨᱟᱣ ᱨᱮᱱᱟᱜ ᱛᱟᱞᱟᱨᱮ ᱤᱧ ᱦᱚᱧ ᱠᱷᱚᱡᱚᱜ ᱠᱟᱱ ᱜᱮᱭᱟ᱾ ᱚᱠᱚᱭ ᱠᱚᱫᱚ ᱦᱩᱱᱟᱹᱝ ᱵᱷᱤᱛᱤᱨ ᱨᱤᱱ ᱠᱟᱱᱟ ᱠᱚ ᱟᱨ ᱚᱠᱚᱭ ᱫᱚ ᱵᱟᱦᱨᱤᱭᱟᱹ ᱩᱛᱟᱹᱨ ᱠᱟᱱᱟ ᱠᱚ᱾ ᱟᱨ ᱡᱟᱦᱟᱸ 32 ᱠᱷᱟᱹᱛᱤᱭᱟᱱ ᱠᱟᱛᱷᱟ ᱠᱟᱹᱡ ᱮᱢ ᱞᱟᱹᱭᱮᱫ ᱛᱟᱦᱮᱱ, ᱚᱱᱟ ᱵᱟᱵᱚᱫ ᱛᱮ ᱨᱚᱢᱮᱥ ᱦᱟᱸᱥᱫᱟ ᱜᱚᱢᱠᱮ ᱮᱱᱟᱝ ᱵᱟᱭ ᱟᱸᱡᱚᱢ ᱞᱮᱫ ᱛᱟᱦᱮᱱ, ᱚᱱᱟ ᱛᱮᱞᱟ ᱱᱤᱛᱚᱜ ᱫᱚ ᱨᱚᱢᱮᱥ ᱦᱟᱸᱥᱫᱟ ᱜᱚᱢᱠᱮ ᱢᱮᱱᱟᱭᱟ, ᱚᱱᱟ ᱤᱫᱤ ᱠᱟᱛᱮᱱ ᱟᱢᱟᱜ ᱛᱮᱞᱟ ᱟᱨ ᱢᱤᱫ ᱫᱷᱟᱣ ᱤᱧ ᱠᱷᱚᱡᱚᱜ ᱠᱟᱱᱟ᱾ 1932 ᱵᱟᱞᱟ ᱯᱟᱨᱪᱟᱭ ᱞᱟᱹᱜᱩ ᱦᱩᱭᱩᱜᱼᱟ, ᱟᱨ ᱦᱩᱭᱩᱜᱼᱟ, ᱧᱮᱞ ᱠᱟᱛᱮ ᱵᱚᱱ ᱛᱤᱥ ᱞᱟᱹᱜᱩᱜᱼᱟ? 2 ᱥᱟᱞ ᱵᱟᱝ, ᱨᱚᱢᱮᱥ ᱦᱟᱸᱥᱫᱟ ᱜᱚᱢᱠᱮ, ᱨᱚᱢᱮᱥ ᱦᱟᱸᱥᱫᱟ ᱜᱚᱢᱠᱮ, ᱨᱚᱢᱮᱥ ᱦᱟᱸᱥᱫᱟ ᱜᱚᱢᱠᱮ, ᱞᱟᱹᱭ ᱯᱩᱨᱟᱹᱣ ᱦᱚᱪᱚᱭ ᱢᱮ, ᱞᱟᱹᱭ ᱯᱩᱨᱟᱹᱣ ᱦᱚᱪᱚᱭ ᱢᱮ ᱨᱚᱢᱮᱥ ᱦᱟᱸᱥᱫᱟ ᱜᱚᱢᱠᱮ᱾ ᱟᱡ ᱚᱱᱟ ᱦᱤᱥᱟᱹᱵ ᱛᱮ ᱟᱡ ᱡᱮᱢᱚᱱ ᱨᱚᱲ ᱠᱟᱫᱟ, ᱚᱱᱟᱭ ᱠᱟᱹᱢᱤᱭᱟ᱾ 1932 ᱵᱟᱞᱟ ᱯᱟᱨᱪᱟ ᱞᱟᱹᱜᱩ ᱦᱩᱭᱩᱜᱼᱟ, ᱟᱨ ᱟᱡ ᱫᱚ ᱜᱩᱨᱩᱡᱤ ᱦᱚᱸᱭ ᱢᱮᱱ ᱠᱟᱫᱟ, ᱟᱨ ᱦᱮᱢᱚᱱᱛ ᱵᱟᱹᱵᱩ ᱦᱚᱸᱭ ᱨᱚᱲ᱾ ᱦᱚᱞᱟ ᱢᱟᱦᱫᱮᱨ JPSC ᱨᱮᱱᱟᱜ ᱮᱠᱡᱟᱢ ᱦᱩᱭᱱᱟ, ᱵᱟᱦᱨᱮ ᱫᱤᱥᱚᱢ ᱠᱷᱚᱱ ᱦᱚᱲ ᱠᱚ ᱯᱮᱨᱮᱡ ᱠᱮᱫᱟ᱾ SSC ᱨᱮᱱᱟᱜ ᱮᱠᱡᱟᱢ ᱦᱩᱭᱱᱟ, ᱛᱤᱥ ᱦᱩᱭᱩᱜᱼᱟ? ᱵᱤᱡᱮᱯᱤ ᱢᱟ ᱡᱤᱞᱟ ᱞᱮᱵᱮᱞ ᱨᱤᱡᱟᱨᱵᱷᱮᱥᱚᱱ ᱮᱢᱟᱫ ᱯᱮ ᱛᱟᱦᱮᱸᱫ᱾ ᱡᱤᱞᱟ ᱞᱮᱵᱮᱞ ᱨᱤᱡᱟᱨᱵᱷᱮᱥᱚᱱ ᱵᱤᱡᱮᱯᱤ ᱮᱢ ᱞᱮᱫ ᱛᱟᱦᱮᱸᱫ, district wise reservation. District wise reservation BJP ᱮᱢ ᱞᱮᱫ ᱛᱟᱦᱮᱸᱫ, ᱡᱟᱦᱟᱸ ᱨᱮᱦᱢᱟᱱ ᱵᱟᱵᱩᱭ ᱠᱷᱟᱨᱤᱡ ᱠᱮᱫᱟ᱾ ᱵᱟᱝᱟ, ᱵᱟᱝᱟ, ᱢᱤᱫᱴᱟᱝ ᱠᱟᱛᱷᱟ ᱦᱩᱭᱱᱟ᱾ ᱢᱤᱫᱴᱟᱝ ᱠᱟᱛᱷᱟ ᱱᱚᱰᱮ, ᱨᱚᱢᱮᱥ ᱦᱟᱸᱥᱫᱟ ᱜᱚᱢᱠᱮ, ᱠᱟᱹᱡ ᱛᱟᱞᱟᱝ, ᱱᱚᱣᱟ ᱫᱚ ᱩᱱᱟᱹᱜ ᱵᱟᱝ ᱱᱟᱯᱟᱭᱚᱜ ᱠᱟᱱᱟ, ᱨᱚᱢᱮᱥ ᱦᱟᱸᱥᱫᱟ ᱜᱚᱢᱠᱮ, ᱠᱟᱹᱡ ᱛᱟᱞᱟᱝ, ᱱᱟᱨᱥᱤᱝ ᱢᱩᱨᱢᱩ ᱜᱚᱢᱠᱮ ᱟᱡᱟᱜ ᱛᱮᱞᱟ ᱞᱟᱹᱭ ᱯᱩᱨᱟᱹᱣ ᱦᱚᱪᱚᱭ ᱢᱮ᱾ ᱤᱱᱟᱹ ᱛᱟᱭᱚᱢ ᱛᱮ ᱱᱟᱦᱟᱜ ᱟᱢ ᱦᱚᱸ ᱱᱟᱦᱟᱜ ᱫᱟᱣ ᱮᱢ ᱧᱟᱢᱮᱫ ᱜᱮᱭᱟ, ᱟᱢ ᱦᱚᱸ ᱫᱟᱣ ᱤᱧ ᱮᱢᱟᱢ ᱜᱮᱭᱟ, ᱱᱚᱝᱠᱟ ᱫᱚ ᱵᱟᱝ, ᱚᱠᱚᱭ ᱦᱚᱸ ᱫᱟᱣ ᱵᱟᱹᱧ ᱮᱢᱟ ᱵᱤᱱᱟ᱾ ᱢᱮᱱᱠᱷᱟᱱ ᱱᱟᱨᱥᱤᱝ ᱢᱩᱨᱢᱩ ᱜᱚᱢᱠᱮ, ᱟᱢᱟᱜ ᱛᱮᱞᱟ ᱯᱩᱨᱟᱹᱣ ᱢᱮ᱾ ᱚᱱᱟ ᱵᱷᱤᱛᱤᱨ ᱵᱟᱦᱮᱨ ᱤᱫᱤ ᱠᱟᱛᱮ ᱞᱟᱹᱭᱮᱫ ᱛᱟᱦᱮᱱᱟ, ᱱᱤᱛᱚᱜ ᱡᱟᱦᱟᱸ 32 ᱠᱷᱟᱹᱛᱤᱭᱟᱱ, ᱤᱱᱟᱹ ᱛᱟᱭᱚᱢ ᱛᱮ ᱵᱷᱤᱛᱤᱨ ᱵᱟᱦᱮᱨ ᱤᱫᱤ ᱠᱟᱛᱮ ᱦᱚᱸ ᱠᱟᱹᱡ ᱛᱟᱞᱟᱝ ᱴᱷᱟᱹᱣᱠᱟᱹ ᱥᱟᱺᱦᱤᱡ ᱥᱟᱱᱟᱢ ᱦᱚᱲ᱾ 32 ᱣᱟᱞᱟ ᱠᱷᱟᱹᱛᱤᱭᱟᱱ ᱮᱦᱚᱵ ᱨᱮᱭᱟᱜ ᱟᱭᱟᱜ ᱵᱚᱪᱚᱱ ᱵᱳᱫᱷ ᱢᱮᱱᱟᱜ ᱛᱟᱭᱟ, ᱟᱡ ᱮ ᱮᱦᱚᱵᱟ᱾ ᱟᱨ ᱱᱤᱛᱚᱜ ᱫᱚ ᱛᱤᱱ ᱫᱤᱱ ᱥᱚᱨᱠᱟᱨ, ᱞᱟᱦᱟ ᱨᱮᱱ ᱛᱤᱱᱟᱹᱜ ᱫᱤᱱ ᱨᱮ ᱥᱚᱨᱠᱟᱨ JPC BDO ᱵᱟᱝ ᱮᱦᱚᱵ ᱞᱮᱱᱟ, ᱱᱮ 19 ᱛᱟᱹᱨᱤᱠᱷ ᱠᱷᱚᱱ ᱮᱦᱚᱵ ᱦᱚᱪᱚ ᱠᱮᱫᱟ ᱠᱚ, ᱩᱱ ᱡᱚᱠᱷᱟᱡ ᱪᱮᱫᱟᱜ ᱵᱤᱡᱮᱯᱤ ᱥᱚᱨᱠᱟᱨ ᱵᱟᱠᱚ ᱮᱦᱚᱵ ᱮᱫᱟ? ᱚᱠᱚᱨ ᱦᱚᱲᱟᱜ ᱵᱷᱟᱹᱞᱟᱹᱭ ᱨᱮᱭᱟᱜ ᱫᱚᱠᱚ ᱠᱟᱹᱢᱤᱭᱮᱫᱟ? ᱩᱱᱠᱩ ᱦᱚᱸ ᱦᱚᱲ ᱨᱮᱭᱟᱜ ᱵᱚᱫᱟ᱾ ᱟᱨ ᱚᱠᱟ ᱦᱤᱥᱟᱹᱵ ᱛᱮ 1985 ᱠᱷᱚᱱ ᱫᱚ ᱱᱚᱰᱮᱱ ᱠᱚ ᱵᱟᱦᱨᱮ ᱨᱮᱱ ᱦᱚᱲ ᱠᱚ ᱫᱩᱲᱩᱵ ᱠᱮᱫ ᱠᱚᱣᱟ ᱱᱚᱰᱮ? ᱟᱨ ᱵᱤᱡᱮᱯᱤ ᱦᱚᱲ ᱪᱮᱫᱟᱜ ᱪᱤᱠᱟ ᱠᱮᱫᱟ? ᱚᱱᱟ ᱨᱮᱭᱟᱜ ᱞᱮ ᱵᱤᱨᱳᱫᱷ ᱮᱫᱟ ᱥᱮ᱾ ᱚᱱᱟᱛᱮ ᱡᱷᱟᱲᱠᱷᱚᱸᱰ ᱢᱩᱠᱛᱤ ᱢᱳᱨᱪᱟ, ᱦᱮᱢᱚᱱᱛ ᱵᱟᱵᱩ ᱪᱷᱮᱛᱨᱤᱭᱚ ᱯᱟᱨᱴᱤ ᱦᱩᱱᱮ ᱦᱩᱱᱮ ᱛᱮ ᱦᱚᱲ ᱦᱚᱯᱚᱱ ᱟᱨ ᱱᱮᱠᱮᱡ ᱟᱨ ᱱᱟᱪᱟᱨ ᱨᱮᱭᱟᱜ ᱜᱮ ᱠᱟᱹᱢᱤ ᱠᱟᱱᱟ᱾ ᱥᱟᱹᱲᱤ ᱫᱷᱩᱛᱤ ᱡᱳᱡᱚᱱᱟ ᱠᱷᱚᱱᱟᱜ ᱠᱷᱟᱫᱟᱱ ᱦᱟᱹᱵᱤᱡ ᱛᱮ, ᱟᱨ ᱥᱤᱵᱩ ᱥᱚᱨᱮᱱ ᱚᱠᱛᱮ ᱨᱮᱜᱮ ᱢᱟᱱᱮ 2 ᱴᱟᱠᱟ ᱠᱤᱞᱳ ᱪᱟᱣᱞᱮ ᱮᱦᱚᱵ ᱞᱮᱫᱟ᱾ ᱟᱨ ᱱᱩᱭᱟᱜ ᱧᱮᱞ ᱠᱟᱛᱮ ᱵᱤᱡᱮᱯᱤ ᱥᱚᱨᱠᱟᱨ 5 ᱠᱤᱞᱳ ᱠᱮᱫᱟᱭ ᱦᱤᱝᱥᱟᱹ ᱛᱮ᱾ ᱢᱮᱱᱠᱷᱟᱱ ᱱᱚᱣᱟ ᱥᱴᱮᱴ ᱨᱮ ᱥᱟᱱᱟᱢ ᱠᱷᱚᱱᱟᱜ ᱪᱟᱣᱞᱮ ᱜᱟᱹᱨᱤᱵ ᱮᱢ ᱦᱚᱪᱚ ᱟᱠᱟᱫ ᱠᱚᱣᱟ, ᱥᱤᱵᱩ ᱥᱚᱨᱮᱱ ᱮᱢ ᱦᱚᱪᱚ ᱟᱠᱟᱫ ᱠᱚᱣᱟ᱾ ᱟᱨ ᱥᱤᱵᱩ ᱥᱚᱨᱮᱱ ᱟᱱᱫᱳᱞᱚᱱ ᱠᱷᱚᱱᱟᱜ ᱵᱟᱧᱪᱟᱣ ᱟᱠᱟᱫ ᱠᱚᱣᱟ᱾ ᱟᱨ ᱥᱤᱵᱩ ᱥᱚᱨᱮᱱ ᱠᱟᱨᱚᱱ ᱛᱮᱜᱮ ᱱᱚᱣᱟ ᱚᱫᱷᱤᱠᱟᱨ ᱟᱞᱮ ᱱᱚᱣᱟ ᱫᱤᱥᱚᱢ ᱨᱮᱞᱮ ᱮᱢ ᱫᱟᱲᱮᱭᱟᱜ ᱠᱟᱱᱟ᱾ ᱟᱞᱮ ᱱᱚᱣᱟ ᱟᱞᱮ ᱴᱚᱴᱷᱟ ᱨᱮ ᱟᱞᱮ ᱦᱚᱸ ᱱᱚᱝᱠᱟ ᱢᱮᱱᱟᱜ ᱞᱮᱭᱟ, ᱠᱷᱟᱫᱟᱱ ᱨᱮ ᱮᱴᱟᱜ ᱡᱟᱹᱛ ᱵᱟᱠᱚ ᱵᱚᱞᱚ ᱦᱚᱪᱚ ᱟᱠᱚ ᱠᱟᱱ ᱛᱟᱦᱮᱸᱫ, ᱤᱧ ᱞᱮᱠᱟᱱ ᱦᱚᱲ ᱵᱟᱠᱚ ᱵᱚᱞᱚ ᱦᱚᱪᱚ ᱟᱠᱚ ᱠᱟᱱ ᱛᱟᱦᱮᱸᱫ᱾ ᱥᱤᱵᱩ ᱥᱚᱨᱮᱱ ᱠᱟᱨᱚᱱ ᱛᱮ ᱟᱞᱮ ᱞᱮ ᱵᱚᱞᱚᱭᱮᱱᱟ ᱟᱨ ᱱᱚᱰᱮ ᱱᱚᱠᱨᱤ ᱞᱮ ᱦᱟᱛᱟᱣ ᱠᱮᱫᱟ ᱟᱨ ᱥᱚᱢᱚᱥᱛᱚ ᱟᱹᱰᱤ ᱥᱟᱹᱨᱤ, ᱟᱹᱰᱤ ᱥᱟᱹᱨᱤ, ᱟᱹᱰᱤ ᱥᱟᱹᱨᱤ᱾ ᱮᱠᱟᱞ ᱜᱮ᱾ ᱚᱱᱟ ᱟᱹᱞᱤᱧ ᱞᱤᱧ ᱥᱟᱨᱦᱟᱣᱮᱭᱟ ᱱᱟᱨᱥᱤᱝ ᱜᱚᱢᱠᱮ, ᱟᱹᱰᱤ ᱱᱟᱯᱟᱭ ᱠᱟᱛᱷᱟ᱾ ᱜᱩᱨᱩᱡᱤᱭᱟᱜ ᱟᱱᱫᱳᱞᱚᱱ ᱫᱚ ᱟᱹᱞᱤᱧ ᱦᱚᱸᱞᱤᱧ ᱫᱤᱥᱟᱹ ᱪᱮᱫ ᱟᱠᱟᱫᱼᱟ, ᱫᱟᱬᱟ ᱠᱟᱛᱮ ᱞᱤᱧ ᱧᱮᱞ ᱟᱠᱟᱫᱟ᱾ ᱟᱹᱰᱤ ᱱᱟᱯᱟᱭ ᱥᱟᱹᱨᱤ ᱠᱟᱛᱷᱟ ᱠᱟᱱᱟ ᱜᱩᱨᱩᱡᱤᱭᱟᱜ ᱟᱱᱫᱳᱞᱚᱱ᱾ ᱢᱮᱱᱠᱷᱟᱱ ᱜᱩᱨᱩᱡᱤᱭᱟᱜ ᱡᱟᱦᱟᱸ ᱥᱤᱫᱽᱫᱷᱟᱱᱛ, ᱡᱚᱞ ᱡᱚᱝᱜᱚᱞ ᱡᱟᱢᱤᱱ, ᱢᱟᱥᱮ ᱱᱤᱛ ᱫᱷᱟᱹᱵᱤᱡ, ᱱᱤᱛᱚᱝ ᱛᱮᱦᱮᱧ ᱱᱟᱨᱥᱤᱝ ᱜᱚᱢᱠᱮ, ᱟᱹᱵᱤᱱ ᱞᱟᱹᱭ ᱵᱤᱱ ᱥᱮ, ᱛᱮᱦᱮᱧ ᱯᱟᱹᱠᱩᱲ ᱨᱮ ᱟᱨ ᱥᱟᱦᱮᱵᱽᱜᱚᱸᱡᱽ ᱨᱮ, ᱫᱩᱢᱠᱟ ᱠᱷᱚᱱ ᱡᱮᱛᱮ ᱵᱩᱨᱩ ᱞᱟᱫᱮ ᱞᱟᱫᱮ ᱠᱟᱛᱮ ᱪᱟᱞᱟᱜ ᱠᱟᱱᱟ ᱟᱹᱵᱤᱱᱟᱜ ᱨᱳᱰ, ᱟᱹᱵᱤᱱᱟᱜ ᱚᱱᱟ ᱡᱟᱢᱛᱟᱲᱟ ᱥᱮᱫ ᱛᱮ, ᱟᱹᱵᱤᱱᱟᱜ ᱚᱲᱟᱜ ᱚᱲᱟᱜ ᱥᱩᱨ ᱥᱩᱨ ᱥᱮᱫ ᱛᱮ ᱞᱟᱫᱮ ᱞᱟᱫᱮ ᱜᱟᱹᱰᱤ ᱫᱤᱱ ᱴᱨᱟᱠ ᱪᱟᱞᱟᱜ ᱠᱟᱱᱟ᱾ ᱚᱠᱟᱭᱮᱱᱟ ᱚᱱᱟ ᱡᱚᱞ ᱡᱚᱝᱜᱚᱞ ᱡᱟᱢᱤᱱ ᱨᱮᱱᱟᱜ ᱠᱟᱛᱷᱟ? ᱛᱮᱦᱮᱧ ᱜᱤᱛᱤᱞ ᱥᱢᱟᱜᱞᱤᱝᱚᱜ ᱠᱟᱱᱟ, ᱛᱮᱦᱮᱧ ᱫᱷᱤᱨᱤ ᱥᱢᱟᱜᱞᱤᱝᱚᱜ ᱠᱟᱱᱟ᱾ ᱵᱟᱥᱟᱱᱛ ᱵᱟᱹᱵᱩ 12 ᱠᱟᱨᱳᱲ ᱴᱟᱠᱟ ᱦᱟᱨᱡᱟᱱᱟᱭ ᱮᱢ ᱠᱮᱫᱟ ᱚᱱᱟ ᱠᱷᱟᱫᱟᱱ ᱨᱮ᱾ ᱚᱠᱟᱭᱮᱱᱟ ᱡᱚᱞ ᱡᱚᱝᱜᱚᱞ ᱡᱟᱢᱤᱱᱟᱜ ᱥᱤᱵᱩ ᱥᱚᱨᱮᱱᱟᱜ ᱥᱤᱫᱽᱫᱷᱟᱱᱛ? ᱛᱮᱦᱮᱧ ᱡᱮᱛᱮ ᱨᱮᱜᱮ ᱛᱚ ᱛᱮᱦᱮᱧ ᱟᱵᱚ ᱜᱩᱨᱩᱡᱤ ᱵᱚᱱ ᱞᱮᱵᱮᱫ ᱞᱟᱸᱰᱟ ᱠᱟᱛᱮ ᱵᱚᱱ ᱛᱟᱲᱟᱢᱮᱫ᱾ 1932 ᱜᱩᱨᱩᱡᱤ ᱢᱮᱱ ᱠᱮᱫᱟ, ᱛᱮᱦᱮᱧ 102 ᱥᱟᱞ ᱦᱩᱭᱱᱟ, ᱱᱤᱛ ᱫᱷᱟᱹᱵᱤᱡ ᱚᱱᱟ ᱵᱟᱝ ᱵᱮᱱᱟᱣ ᱠᱟᱱᱟ᱾ ᱵᱟᱝ, ᱚᱱᱟ ᱦᱚᱸ, ᱚᱱᱟ ᱦᱚᱸ, ᱨᱚᱢᱮᱥ ᱦᱟᱸᱥᱫᱟ ᱜᱚᱢᱠᱮ᱾ ᱱᱟᱨᱥᱤᱝ ᱢᱩᱨᱢᱩ ᱛᱟᱹᱠᱤᱱ ᱴᱷᱮᱱ ᱟᱹᱞᱤᱧ ᱞᱤᱧ ᱢᱮᱱ ᱠᱟᱱᱟ, ᱪᱮᱫ ᱟᱹᱵᱤᱱᱟᱜ ᱵᱟᱭᱟᱱ ᱯᱟᱨᱴᱤᱭᱟᱜ ᱚᱫᱷᱤᱠᱨᱤᱛ ᱵᱟᱭᱟᱱ ᱞᱤᱧ ᱢᱚᱱᱮ ᱫᱟᱲᱮᱭᱟᱜᱼᱟ? ᱟᱹᱵᱤᱱ ᱵᱤᱱ ᱢᱮᱱ ᱮᱫᱟ 1932 ᱨᱮ ᱠᱟᱹᱢᱤᱭᱟᱭ, 1932 ᱠᱷᱟᱛᱤᱭᱟᱱ ᱛᱮ ᱥᱛᱷᱟᱱᱤᱭᱚᱛᱟ ᱵᱮᱱᱟᱜᱼᱟ᱾ ᱚᱱᱠᱟ ᱢᱟ ᱢᱤᱫᱴᱟᱝ ᱟᱨ ᱠᱟᱹᱴᱤᱡ, ᱟᱹᱵᱤᱱᱟᱜ ᱠᱟᱛᱷᱟ ᱟᱹᱞᱤᱧ ᱠᱟᱛᱷᱟ ᱞᱤᱧ ᱤᱭᱟᱹ ᱵᱤᱱ ᱠᱟᱱᱟ᱾ ᱟᱹᱵᱤᱱᱟᱜ ᱵᱟᱭᱟᱱ ᱥᱩᱯᱨᱤᱭᱚ ᱵᱷᱚᱴᱴᱟᱪᱟᱨ ᱥᱮ ᱯᱟᱨᱴᱤ ᱚᱯᱷᱤᱥᱤᱭᱟᱞ ᱵᱟᱝ, ᱠᱟᱹᱡ ᱛᱟᱞᱟᱝ ᱱᱚᱰᱮ ᱨᱚᱢᱮᱥ ᱦᱟᱸᱥᱫᱟ ᱜᱚᱢᱠᱮ, ᱤᱧ ᱯᱟᱥᱴᱟ ᱥᱮᱱ ᱠᱷᱚᱱ ᱢᱤᱫᱴᱟᱝ ᱦᱩᱰᱤᱧ ᱫᱷᱟᱨᱟ ᱮᱰ ᱤᱧ᱾ 1932 ᱠᱟ ᱠᱷᱟᱛᱤᱭᱟᱱ᱾ ᱤᱧ ᱢᱤᱫᱴᱟᱝ ᱦᱩᱰᱤᱧ ᱢᱟᱪᱷᱟ ᱠᱟᱛᱷᱟᱧ ᱮᱰ ᱮᱜᱼᱟ ᱱᱚᱰᱮ᱾ ᱡᱷᱟᱲᱠᱷᱚᱸᱰ ᱨᱮᱱᱟᱜ ᱢᱮᱱᱠᱷᱟᱱ ᱨᱟᱡᱽᱱᱤᱛᱤ ᱠᱟᱛᱷᱟ᱾ ᱤᱧ ᱠᱷᱟᱹᱞᱤ ᱞᱟᱹᱭ ᱟᱹᱧ, ᱤᱱᱟᱹ ᱛᱟᱭᱚᱢ ᱛᱮ ᱯᱩᱨᱟᱹᱣ ᱢᱮ᱾ ᱤᱱᱟᱹ ᱛᱟᱭᱚᱢ ᱛᱮ ᱨᱚᱢᱮᱥ ᱦᱟᱸᱥᱫᱟ ᱜᱚᱢᱠᱮ, ᱤᱱᱟᱹ ᱛᱟᱭᱚᱢ ᱛᱮ ᱯᱩᱨᱟᱹᱣ ᱢᱮ᱾ ᱛᱤᱧ ᱡᱚᱠᱷᱚᱱ ᱵᱤᱡᱮᱯᱤᱭᱟᱜ ᱥᱚᱨᱠᱟᱨ ᱦᱚᱸ ᱛᱟᱦᱮᱸ ᱠᱟᱱᱟ, ᱚᱱᱟ ᱚᱠᱛᱚ ᱨᱮ ᱡᱟᱢᱛᱟᱲᱟ ᱨᱮ ᱢᱤᱫᱴᱟᱝ ᱯᱟᱨᱴᱤᱠᱩᱞᱟᱨ ᱡᱟᱭᱜᱟ ᱨᱮ ᱚᱱᱟ ᱠᱮᱞᱟᱰᱤ ᱢᱤᱫᱴᱟᱝ ᱵᱩᱨᱩ ᱡᱟᱦᱟᱸ ᱵᱮᱱᱟᱣ ᱠᱟᱱᱟ, ᱚᱱᱟ ᱦᱚᱸ ᱛᱚ ᱩᱱ ᱚᱠᱛᱚ ᱨᱮᱱᱟᱜ ᱞᱤᱡ ᱡᱟᱦᱟᱸ ᱠᱚ ᱮᱢᱟᱦᱟᱫ ᱠᱚ ᱛᱟᱦᱮᱱ, ᱢᱟᱯᱷᱤᱭᱟ, ᱚᱱᱠᱟ ᱵᱩᱨᱩ ᱢᱟᱯᱷᱤᱭᱟ ᱞᱮᱠᱟ ᱢᱤᱫᱴᱟᱝ ᱠᱟᱛᱷᱟ ᱧᱚᱜ, ᱩᱱ ᱡᱚᱠᱷᱚᱱ ᱞᱤᱡ ᱠᱚ ᱮᱢᱟᱦᱟᱫ ᱠᱚ ᱛᱟᱦᱮᱱ ᱚᱱᱟ ᱠᱮᱞᱟᱰᱤ ᱵᱩᱨᱩ, ᱛᱚ ᱚᱱᱮ ᱚᱱᱟ ᱵᱩᱨᱩ ᱨᱮᱱᱟᱜ ᱞᱤᱡ ᱦᱮᱢᱚᱱᱛ ᱥᱚᱨᱮᱱ ᱥᱚᱨᱠᱟᱨ ᱟᱡ ᱵᱟᱭ ᱢᱟᱱᱟᱣ ᱵᱟᱛᱟᱣ ᱞᱮᱜᱼᱟ, ᱚᱱᱟ ᱢᱟᱱᱟ ᱠᱮᱜᱼᱟ, ᱚᱱᱟ ᱟᱹᱜᱩ ᱨᱩᱣᱟᱹᱲ ᱠᱮᱜᱼᱟᱭ ᱡᱚᱞ ᱡᱚᱝᱜᱚᱞ ᱡᱚᱢᱤᱱ ᱵᱟᱧᱪᱟᱣ ᱞᱟᱹᱜᱤᱫ ᱛᱮ᱾ ᱩᱱᱠᱩ ᱡᱟᱦᱟᱸᱭ ᱫᱷᱤᱨᱤ ᱵᱟᱞᱟ, ᱫᱷᱤᱨᱤ ᱡᱟᱦᱟᱸᱭ ᱞᱟᱭᱮᱫ ᱛᱟᱦᱮᱱ ᱠᱚ, ᱚᱱᱮ ᱚᱱᱟ ᱤᱫᱤ ᱠᱟᱛᱮ ᱚᱱᱟ ᱪᱮᱫ ᱮᱴᱠᱮᱴᱚᱬᱮ ᱠᱟᱱᱟ? ᱚᱱᱟᱨᱮ ᱟᱡᱤ ᱮᱡᱮᱱᱴ ᱠᱚᱢᱤᱥᱚᱱ ᱠᱚ ᱵᱟᱠᱚ ᱧᱟᱢ ᱞᱮᱫ, ᱚᱱᱟ ᱠᱚ ᱠᱷᱟᱨᱤᱡ ᱠᱮᱫᱟ᱾ ᱟᱪᱪᱷᱟ᱾ ᱡᱩᱫᱤ ᱩᱱᱟᱹᱜ ᱜᱮ ᱛᱟᱠᱚ ᱫᱚᱨᱚᱫ ᱢᱮᱱᱟᱜ ᱠᱷᱟᱱ, ᱪᱮᱫᱟᱜ ᱛᱮᱦᱮᱧ ᱯᱟᱠᱩᱲ ᱠᱷᱚᱱ ᱰᱮᱞᱤ ᱦᱟᱡᱟᱨᱚ ᱴᱨᱟᱠ ᱜᱟᱹᱰᱤ ᱪᱟᱞᱟᱜ ᱠᱟᱱᱟ, ᱵᱟᱠᱚ ᱟᱴᱠᱟᱣ ᱮᱫᱟ? ᱟᱪᱪᱷᱟ, ᱟᱪᱪᱷᱟ, ᱴᱷᱤᱠ ᱜᱮᱭᱟ᱾ ᱱᱤᱛ ᱦᱚᱸ ᱜᱟᱹᱰᱤ ᱪᱟᱞᱟᱜ ᱠᱟᱱᱟ, ᱪᱮᱫᱟᱜ ᱵᱟᱠᱚ ᱟᱴᱠᱟᱣ ᱮᱫᱟ? ᱟᱨ ᱞᱚᱵᱤᱱ ᱦᱮᱢᱵᱨᱚᱢ, ᱟᱯᱮᱭᱤᱡ ᱮᱢᱮᱞᱮ ᱜᱚᱢᱠᱮ ᱢᱮᱱ ᱠᱮᱫᱟᱭ, ᱟᱯᱮᱭᱤᱡ ᱮᱢᱮᱞᱮ, ᱡᱮ ᱭᱟᱦᱟᱸ ᱥᱮ ᱴᱨᱟᱠ ᱡᱟ ᱨᱟᱦᱟ ᱦᱟᱭ, ᱤᱥᱠᱳ ᱨᱳᱠᱟ ᱡᱟᱭ᱾ ᱠᱳᱭ ᱠᱚᱜᱱᱤᱡᱮᱱᱥ ᱵᱟᱝ᱾ ᱥᱤᱛᱟ ᱥᱚᱨᱮᱱᱮ ᱜᱟᱨᱡᱟᱣ ᱵᱷᱟᱜᱟᱣ ᱮᱱᱟ ᱡᱮ ᱤᱧᱟᱹᱜ ᱤᱭᱟᱹ ᱠᱷᱚᱱ ᱫᱷᱤᱨᱤ ᱪᱟᱞᱟᱜ ᱠᱟᱱᱟ᱾ ᱦᱮᱢᱚᱱᱛ ᱥᱚᱨᱮᱱ ᱞᱩᱛᱩᱨ ᱨᱮ ᱥᱩᱱᱩᱢ ᱵᱟᱭ ᱫᱩᱞ ᱫᱟᱲᱮᱭᱟᱫᱟ᱾ ᱢᱮᱱᱫᱚ ᱠᱮᱣᱚᱞ ᱟᱨ ᱠᱮᱣᱚᱞ ᱵᱚᱭᱟᱱᱵᱟᱡᱤ ᱠᱟᱛᱮ ᱱᱚᱣᱟ ᱥᱚᱨᱠᱟᱨ ᱪᱟᱞᱟᱜ ᱠᱟᱱᱟ ᱟᱨ ᱪᱮᱫ ᱛᱮᱫ ᱦᱚᱸ ᱠᱟᱹᱢᱤ ᱵᱟᱝ ᱦᱩᱭᱩᱜ ᱠᱟᱱᱟ᱾ ᱟᱨᱦᱚᱸ ᱛᱮᱦᱮᱧ ᱚᱱᱛᱮ ᱟᱵᱚ ᱟᱹᱫᱤᱵᱟᱹᱥᱤ ᱞᱮᱠᱟᱛᱮ ᱛᱮᱦᱮᱧ ᱫᱚ ᱚᱱᱟᱧ ᱢᱮᱱᱮᱫᱼᱟ, ᱱᱟᱨᱥᱤᱝ ᱜᱚᱢᱠᱮ ᱫᱚ ᱟᱹᱰᱤ ᱥᱤᱱᱤᱭᱟᱨ ᱦᱚᱲ ᱠᱟᱱᱟᱭ ᱟᱞᱮ ᱠᱷᱚᱱ ᱫᱚ᱾ ᱟᱹᱞᱤᱧ ᱫᱚ ᱟᱹᱰᱤ ᱱᱟᱯᱟᱭ ᱟᱡᱟᱜ ᱚᱲᱟᱜ ᱨᱮ ᱫᱟᱠᱟ ᱠᱚᱞᱤᱧ ᱡᱚᱢ ᱟᱠᱟᱫᱟ᱾ ᱮᱠᱟᱞ ᱜᱮ᱾ ᱤᱧᱟᱹᱜ ᱱᱟᱨᱥᱤᱝ ᱜᱚᱢᱠᱮ ᱴᱷᱮᱱ ᱢᱤᱫᱴᱤᱡ ᱜᱮ ᱱᱮᱦᱚᱨ ᱢᱮᱱᱟᱜᱼᱟ, ᱪᱮᱫ ᱟᱹᱵᱤᱱ 1932 ᱠᱷᱟᱛᱤᱭᱟᱱ ᱨᱮᱱᱟᱜ ᱡᱟᱦᱟᱸ ᱠᱟᱛᱷᱟ ᱟᱹᱵᱤᱱ ᱵᱤᱱ ᱞᱟᱹᱭ ᱮᱫᱟ, ᱪᱮᱫ ᱱᱚᱣᱟ ᱫᱚ ᱡᱷᱟᱲᱠᱷᱚᱸᱰ ᱢᱩᱠᱛᱤ ᱢᱳᱨᱪᱟ ᱚᱯᱷᱤᱥᱤᱭᱟᱞ ᱵᱚᱭᱟᱱ ᱵᱚᱱ ᱢᱟᱱᱟᱣ ᱫᱟᱲᱮᱭᱟᱜᱼᱟ? ᱮᱠᱫᱚᱢᱮ ᱞᱟᱹᱜᱩᱭᱟ᱾ ᱵᱟᱝ, ᱞᱟᱹᱜᱩ ᱫᱚ ᱵᱟᱝ, ᱟᱹᱵᱤᱱᱟᱜ ᱡᱟᱦᱟᱸ ᱵᱚᱭᱟᱱ ᱠᱟᱱᱟ, ᱟᱹᱵᱤᱱᱟᱜ ᱵᱚᱭᱟᱱ ᱡᱷᱟᱲᱠᱷᱚᱸᱰ ᱢᱩᱠᱛᱤ ᱢᱳᱨᱪᱟ ᱵᱚᱭᱟᱱ ᱵᱚᱱ ᱢᱟᱱᱟᱣᱟ ᱛᱚ? ᱱᱚᱣᱟ ᱠᱟᱛᱷᱟ ᱥᱩᱯᱨᱤᱭᱚ ᱵᱷᱚᱴᱴᱟᱪᱟᱨᱭᱚ, ᱱᱚᱣᱟ ᱠᱟᱛᱷᱟ ᱯᱟᱨᱴᱤ ᱮᱞᱟᱱ ᱫᱟᱲᱮᱭᱟᱜᱼᱟ? ᱟᱹᱵᱤᱱ ᱵᱤᱱ ᱠᱟᱛᱷᱟ ᱡᱟᱦᱟᱸ ᱵᱤᱱ ᱨᱚᱲ ᱮᱫᱟ, ᱚᱱᱟ ᱯᱟᱨᱴᱤ ᱮᱞᱟᱱᱟᱭ? ᱟᱨ ᱢᱤᱫᱴᱮᱡ ᱟᱸᱡᱚᱢ ᱵᱮᱱ, ᱡᱮᱢᱚᱱ ᱡᱚᱞ ᱡᱚᱝᱜᱚᱞ ᱤᱭᱟᱹ ᱵᱮᱱ ᱨᱚᱲ ᱠᱮᱫᱟ, ᱦᱟᱥᱟ ᱨᱮᱭᱟᱜ, ᱵᱩᱨᱩ ᱨᱮᱭᱟᱜ ᱟᱨ ᱵᱤᱨ ᱨᱮᱭᱟᱜ, ᱮᱢᱚᱱ ᱥᱚᱨᱠᱟᱨ ᱛᱟᱦᱮᱸ ᱨᱮᱫᱚ ᱵᱟᱝ, ᱞᱟᱦᱟ ᱥᱚᱨᱠᱟᱨ ᱠᱷᱚᱱ ᱠᱚ ᱩᱲᱟᱹᱣ ᱟᱠᱟᱫᱟ᱾ ᱱᱤᱛᱚᱜ ᱫᱚ ᱟᱨᱚ ᱞᱟᱦᱟ ᱥᱚᱨᱠᱟᱨ ᱫᱚ ᱜᱟᱹᱰᱤ ᱫᱚ ᱵᱟᱝ ᱯᱟᱨᱚᱢᱚᱜ ᱠᱟᱱ ᱛᱟᱦᱮᱸᱫ᱾ ᱟᱪᱪᱷᱟ, ᱨᱚᱢᱮᱥ ᱦᱟᱸᱥᱫᱟ ᱜᱚᱢᱠᱮ, ᱨᱚᱢᱮᱥ ᱦᱟᱸᱥᱫᱟ ᱜᱚᱢᱠᱮ, ᱛᱮᱞᱟ ᱠᱟᱹᱡ ᱟᱸᱡᱚᱢ ᱧᱚᱜ ᱦᱩᱭᱩᱜᱼᱟ ᱱᱟᱨᱥᱤᱝ ᱢᱩᱨᱢᱩᱣᱟᱜ, ᱤᱱᱟᱹ ᱛᱟᱭᱚᱢ ᱛᱮ ᱟᱢ ᱟᱨ ᱢᱤᱫ ᱫᱷᱟᱣ ᱮᱢ ᱦᱩᱭᱩᱜ ᱠᱟᱱᱟ᱾ ᱢᱤᱫ ᱜᱷᱟᱹᱲᱤᱡ᱾ ᱱᱤᱛᱚᱜ ᱢᱟ ᱦᱮᱢᱚᱱᱛ ᱥᱚᱨᱮᱱ ᱱᱤᱛᱚᱜ ᱵᱚᱦᱩᱛ ᱠᱚᱱᱴᱨᱳᱞ ᱠᱮᱫᱟ᱾ ᱵᱚᱦᱩᱛ ᱠᱚᱱᱴᱨᱳᱞ ᱟᱠᱟᱫᱟ, ᱵᱚᱦᱩᱛ ᱡᱟᱭᱜᱟ ᱨᱮ ᱠᱷᱟᱫᱟᱱ ᱦᱚᱸ ᱵᱚᱱᱫ ᱮᱱᱟ᱾ ᱱᱤᱛᱚᱜ ᱫᱷᱤᱨᱤ ᱠᱷᱟᱫᱟᱱ ᱵᱚᱱᱫ ᱟᱠᱟᱱᱟ ᱯᱟᱠᱩᱲ ᱨᱮ ᱦᱮᱢᱚᱱᱛ ᱥᱚᱨᱮᱱᱟᱜ ᱠᱟᱨᱚᱱ ᱛᱮ᱾ ᱟᱨ ᱵᱚᱱ ᱢᱮᱱᱫᱟ ᱚᱱᱟ ᱵᱚᱱ ᱩᱱᱤ ᱮᱦᱚᱵ ᱠᱟᱜ, ᱵᱟᱝ, ᱱᱤᱛᱚᱜ ᱵᱚᱦᱩᱛ ᱠᱚᱱᱴᱨᱳᱞ ᱦᱩᱭ ᱠᱟᱱᱟ᱾ ᱡᱟᱭᱜᱟ ᱡᱟᱭᱜᱟ ᱚᱱᱟ ᱴᱚᱴᱷᱟ ᱤᱧ ᱪᱟᱞᱟᱜ ᱠᱟᱱᱟ ᱟᱨᱤᱧ ᱧᱮᱞ ᱮᱫᱟ, ᱯᱟᱹᱦᱤᱞ ᱡᱮ ᱵᱤᱡᱮᱯᱤ ᱥᱚᱨᱠᱟᱨ ᱨᱮ ᱡᱮ ᱞᱩᱴ ᱟᱨ ᱠᱷᱚᱥᱚᱴ ᱛᱟᱦᱮᱸ ᱠᱟᱱᱟ, ᱚᱱᱟ ᱫᱚ ᱱᱤᱛᱚᱜ ᱫᱚ ᱦᱮᱢᱚᱱᱛ ᱥᱚᱨᱠᱟᱨ ᱮ ᱠᱚᱱᱴᱨᱳᱞ ᱟᱠᱟᱱᱟ᱾ ᱱᱤᱭᱟᱹ ᱫᱚᱧ ᱢᱮᱱ ᱫᱟᱲᱮᱭᱟᱜ ᱠᱟᱱᱟ ᱫᱟᱣᱟ ᱠᱮ ᱥᱟᱛᱷ᱾ ᱚᱱᱟ ᱛᱮᱜᱮ ᱞᱚᱵᱤᱱ ᱦᱮᱢᱵᱨᱚᱢ ᱫᱤᱱ ᱜᱮ ᱵᱤᱫᱷᱟᱱ ᱥᱚᱵᱷᱟ ᱨᱮ ᱠᱟᱛᱷᱟᱭ ᱞᱟᱹᱭ ᱛᱟᱦᱮᱸᱫ ᱡᱮ ᱦᱚᱲ ᱦᱚᱯᱚᱱᱟᱜ ᱠᱟᱹᱢᱤ ᱠᱟᱱᱟ, ᱥᱟᱱᱛᱟᱲ ᱯᱟᱨᱜᱟᱱᱟᱭ ᱵᱟᱪᱞᱟᱣᱟ, ᱡᱷᱟᱲᱠᱷᱚᱸᱰ ᱮ ᱵᱟᱪᱞᱟᱣᱟ, ᱠᱳᱭ ᱫᱩᱢᱚᱛ ᱵᱟᱹᱱᱩᱜᱼᱟ᱾ ᱟᱨ ᱥᱚᱢᱚᱥᱛᱚ ᱦᱤᱱᱫᱩᱥᱛᱟᱱ ᱨᱮ, ᱥᱚᱢᱚᱥᱛᱚ ᱦᱤᱱᱫᱩᱥᱛᱟᱱ ᱨᱮ ᱟᱠᱵᱟᱠᱟᱣ ᱤᱫᱤ ᱠᱟᱱᱟ ᱠᱚ ᱦᱮᱢᱚᱱᱛ ᱥᱚᱨᱠᱟᱨ, ᱢᱮᱱᱠᱷᱟᱱ ᱢᱟᱱᱟᱣ ᱦᱩᱭᱩᱜᱼᱟ, ᱟᱡ ᱟᱭᱟᱜ ᱡᱟᱭᱜᱟ ᱨᱮ ᱛᱤᱸᱜᱩ ᱠᱮᱴᱮᱡ ᱢᱮᱱᱟᱭᱟ᱾ ᱟᱨᱮ ᱞᱟᱦᱟᱜ ᱠᱟᱱᱟ, ᱟᱨ ᱩᱱᱤᱭᱟᱜ ᱠᱟᱹᱢᱤ ᱦᱩᱭᱩᱜ ᱠᱟᱱ ᱜᱮᱭᱟ ᱱᱤᱛ ᱦᱚᱸ᱾ ᱟᱨᱮ ᱞᱟᱦᱟᱜᱼᱟ, ᱟᱨ ᱤᱧ ᱦᱚᱸ ᱢᱮᱱᱟᱜᱼᱟ ᱛᱮ ᱵᱷᱤᱛᱨᱤ ᱢᱚᱱ, ᱡᱚᱛᱚ ᱠᱟᱹᱢᱤ ᱦᱩᱭᱩᱜᱼᱟ, ᱵᱟᱝ ᱦᱩᱭᱩᱜᱼᱟ ᱮᱥᱮ ᱠᱟᱛᱷᱟ ᱫᱚ ᱵᱟᱝ᱾ ᱦᱚᱲ ᱦᱚᱯᱚᱱ ᱠᱟᱱᱟᱭ, ᱟᱨ ᱟᱡ ᱮ ᱣᱟᱫᱟᱣ ᱟᱠᱟᱫᱟ, ᱚᱱᱟ ᱫᱚᱭ ᱯᱩᱨᱟᱹᱣ ᱜᱮᱭᱟ᱾ ᱡᱚᱞ ᱡᱚᱝᱜᱚᱞ ᱦᱚᱸᱭ ᱵᱟᱪᱞᱟᱣᱟ, ᱟᱨ ᱚᱱᱟᱭ ᱵᱚᱱᱫ ᱟᱠᱟᱫᱟ᱾ ᱟᱨ 1932 ᱣᱟᱞᱟ ᱯᱟᱨᱪᱟ ᱦᱚᱸ ᱧᱮᱞ ᱠᱟᱛᱮ ᱵᱚᱱ ᱛᱟᱦᱮᱱ ᱢᱟ, ᱱᱚᱣᱟ ᱞᱟᱹᱜᱩ ᱦᱩᱭᱩᱜᱼᱟ᱾ ᱢᱮᱱᱠᱷᱟᱱ ᱵᱚᱦᱩᱢᱚᱛ ᱵᱟᱹᱱᱩᱜ ᱛᱮ ᱚᱥᱚᱢᱵᱷᱚᱵ ᱨᱮᱭᱟᱜ ᱠᱟᱛᱷᱟ ᱠᱟᱱᱟ᱾ ᱵᱚᱦᱩᱢᱚᱛ ᱟᱵᱚ ᱚᱲᱟᱜ ᱨᱮ ᱵᱟᱹᱱᱩᱜ ᱵᱤᱱᱟ ᱵᱚᱦᱩᱢᱚᱛ ᱛᱮ ᱥᱚᱨᱠᱟᱨ ᱪᱟᱞᱟᱜ ᱠᱟᱱᱟ ᱜᱚᱝᱠᱮ᱾ ᱵᱤᱱᱟ ᱵᱚᱦᱩᱢᱚᱛ ᱛᱮ ᱥᱚᱨᱠᱟᱨ ᱪᱟᱞᱟᱜ ᱠᱟᱱᱟ᱾ ᱪᱮᱠᱟ ᱪᱟᱞᱟᱜ ᱠᱟᱱᱟ? ᱱᱚᱣᱟ ᱵᱷᱤᱛᱤᱨ ᱨᱮ ᱨᱚᱢᱮᱥ ᱦᱟᱸᱥᱫᱟ ᱜᱚᱝᱠᱮ ᱟᱨ ᱱᱚᱛᱮ ᱱᱟᱨᱥᱤᱝ ᱢᱩᱨᱢᱩ ᱜᱚᱝᱠᱮ, ᱵᱟᱱᱟ ᱦᱚᱲ ᱠᱟᱹᱡ ᱛᱟᱞᱟᱝ ᱢᱮᱱᱟᱹᱧ, ᱟᱨ ᱠᱤᱪᱷᱤ ᱜᱟᱱ ᱚᱠᱛᱚ ᱢᱮᱱᱟᱜᱼᱟ, ᱤᱧ ᱚᱱᱟ ᱵᱷᱤᱛᱤᱨ ᱨᱮ ᱢᱤᱫᱴᱟᱝ ᱴᱷᱟᱹᱣᱠᱟᱹ ᱠᱟᱛᱷᱟ, ᱱᱚᱣᱟ ᱱᱮᱥᱱᱟᱞ ᱴᱮᱞᱤᱵᱷᱤᱡᱚᱱ ᱨᱮ ᱤᱧ ᱢᱤᱫᱴᱟᱝ ᱴᱷᱟᱹᱣᱠᱟᱹ ᱠᱟᱛᱷᱟᱧ ᱠᱩᱞᱤ, ᱱᱟᱨᱥᱤᱝ ᱢᱩᱨᱢᱩ ᱜᱚᱝᱠᱮ, ᱨᱚᱢᱮᱥ ᱦᱟᱸᱥᱫᱟ ᱜᱚᱝᱠᱮ, ᱢᱤᱫ ᱜᱷᱟᱹᱲᱤᱡ ᱤᱧᱟᱹᱜ ᱢᱤᱫᱴᱟᱝ ᱠᱩᱠᱞᱤ, ᱤᱧᱟᱹᱜ ᱢᱤᱫᱴᱟᱝ ᱠᱩᱠᱞᱤ, ᱤᱧ ᱢᱤᱫ ᱞᱮᱠᱟᱛᱮ ᱤᱧᱟᱹᱜ ᱦᱚᱸ ᱠᱟᱹᱢᱤ ᱵᱮᱱᱟᱜ ᱠᱟᱱᱟ, ᱤᱧᱟᱹᱜ ᱢᱤᱫᱴᱟᱝ ᱠᱩᱠᱞᱤ ᱛᱟᱦᱮᱱ ᱠᱟᱱᱟ᱾ ᱡᱩᱫᱤ ᱱᱚᱣᱟ 1932 ᱣᱟᱞᱟ 32 ᱠᱟ ᱠᱷᱟᱛᱤᱭᱟᱱᱮ ᱟᱹᱜᱩ ᱠᱮᱜᱼᱟ ᱦᱮᱢᱚᱱᱛ ᱥᱚᱨᱮᱱ ᱥᱚᱨᱠᱟᱨ, ᱱᱚᱣᱟ ᱥᱚᱯᱚᱦᱚᱫ ᱮᱢᱟᱭ ᱠᱤ ᱵᱤᱡᱮᱯᱤ, ᱨᱚᱢᱮᱥ ᱦᱟᱸᱥᱫᱟ ᱜᱚᱝᱠᱮ? ᱵᱤᱡᱮᱯᱤᱭᱟᱜ ᱫᱚ ᱱᱚᱣᱟ ᱫᱚ ᱛᱤᱥ ᱨᱮᱦᱚᱸ ᱮᱡᱮᱱᱰᱟ ᱵᱟᱝ ᱛᱟᱦᱮᱸ ᱠᱟᱱᱟ᱾ ᱩᱱᱤ ᱢᱟ ᱟᱡᱟᱜ ᱞᱮᱠᱟᱛᱮ 1985 ᱠᱟᱴ ᱚᱯᱷ ᱰᱮᱴ ᱟᱨ ᱥᱤᱰᱤᱭᱩᱞ ᱮᱨᱤᱭᱟ ᱡᱤᱞᱟ ᱦᱤᱥᱟᱹᱵ ᱛᱮ ᱚᱱᱟ ᱠᱟᱴ ᱚᱯᱷ 85 ᱪᱤᱠᱟᱹᱛᱮ ᱦᱮᱡ ᱞᱮᱱᱟ, ᱚᱱᱮ ᱚᱱᱟ ᱢᱤᱫᱴᱟᱝ ᱠᱟᱛᱷᱟ ᱦᱤᱡᱩᱜ ᱠᱟᱱᱟ᱾ ᱠᱮᱱᱥᱮᱞ ᱠᱟᱛᱮ 1932 ᱣᱟᱞᱟ ᱞᱟᱹᱜᱩ ᱞᱮ ᱧᱟᱢ ᱮᱫᱟ᱾ ᱟᱯᱮ ᱚᱱᱟ ᱛᱮᱜᱮ ᱞᱤᱧ ᱢᱮᱱᱟ, ᱵᱤᱡᱮᱯᱤ ᱟᱡᱟᱜ 85 ᱣᱟᱞᱟᱭ ᱟᱹᱜᱩ, ᱟᱸᱡᱚᱢ ᱢᱮ᱾ ᱜᱚᱝᱠᱮ, ᱟᱹᱞᱤᱧ ᱟᱹᱵᱤᱱ ᱥᱚᱵ ᱵᱟᱹᱞᱤᱧ ᱢᱮᱱ ᱟᱠᱟᱫᱟ᱾ ᱟᱹᱞᱤᱧᱟᱜ ᱟᱸᱡᱚᱢ ᱯᱩᱨᱟᱹᱣ ᱵᱤᱱ᱾ ᱱᱟᱨᱥᱤᱝ ᱢᱩᱨᱢᱩ ᱜᱚᱝᱠᱮ, ᱨᱚᱢᱮᱥ, ᱱᱟᱨᱥᱤᱝ ᱢᱩᱨᱢᱩ ᱜᱚᱝᱠᱮ, ᱨᱚᱢᱮᱥ ᱦᱟᱸᱥᱫᱟ ᱠᱟᱹᱡ ᱛᱟᱞᱟᱝ ᱠᱷᱟᱹᱞᱤ ᱯᱩᱨᱟᱹᱣ ᱞᱮᱜᱮ᱾ ᱦᱮᱸ, ᱦᱮᱸ, ᱨᱚᱢᱮᱥ ᱦᱟᱸᱥᱫᱟ ᱜᱚᱢᱠᱮ᱾ 1932 ᱫᱚ ᱠᱷᱟᱹᱞᱤ ᱪᱩᱱᱟᱣᱤ ᱮᱡᱮᱱᱰᱟ ᱠᱟᱱᱟ ᱡᱷᱟᱲᱠᱷᱚᱸᱰ ᱢᱩᱠᱛᱤ ᱢᱳᱨᱪᱟ ᱦᱟᱜ᱾ ᱛᱤᱥ ᱨᱮ ᱵᱟᱭ ᱟᱹᱜᱩ ᱫᱟᱲᱮᱭᱟᱜᱼᱟ, ᱱᱟ ᱱᱚᱣᱟ ᱥᱟᱯᱷᱟᱞᱚᱜᱼᱟ᱾ ᱛᱚ ᱱᱤᱛ ᱫᱷᱟᱹᱵᱤᱡ ᱮᱠᱫᱚᱢ ᱵᱟᱭ ᱠᱚᱨᱟᱣ ᱫᱟᱲᱮᱭᱟᱜᱼᱟ ᱱᱚᱣᱟ᱾ ᱚᱱᱟ ᱠᱷᱟᱹᱛᱤᱨ ᱛᱮ ᱥᱛᱷᱟᱱᱤᱭᱚ ᱱᱤᱛᱤ ᱵᱮᱱᱟᱣ ᱞᱟᱜᱟᱫ ᱛᱮ ᱥᱤᱰᱤᱭᱩᱞ ᱮᱨᱤᱭᱟ ᱨᱮ ᱡᱤᱞᱟ ᱣᱟᱭᱤᱡ ᱨᱤᱡᱟᱨᱵᱷᱮᱥᱚᱱ ᱮ ᱞᱟᱹᱜᱩ ᱠᱮᱫᱟ ᱨᱚᱜᱷᱩᱣᱚᱨ ᱫᱟᱥ᱾ ᱛᱮᱦᱮᱧ ᱦᱮᱢᱚᱱᱛ ᱥᱚᱨᱠᱟᱨ ᱡᱤᱞᱟ ᱣᱟᱭᱤᱡ ᱨᱤᱡᱟᱨᱵᱷᱮᱥᱚᱱ ᱪᱟᱵᱟ ᱠᱟᱛᱮ ᱜᱚᱴᱟ ᱡᱷᱟᱲᱠᱷᱚᱸᱰ ᱨᱮᱱ ᱦᱚᱲᱮ ᱥᱚᱲᱮ ᱠᱮᱫ ᱠᱚᱣᱟ ᱟᱨ ᱵᱷᱟᱨᱚᱛ ᱨᱮᱱ ᱦᱚᱲ ᱱᱚᱰᱮ ᱟᱹᱜᱩ ᱞᱟᱜᱟᱫ ᱛᱮ ᱱᱚᱰᱮ ᱛᱮ ᱯᱚᱞᱤᱥᱤ ᱵᱮᱱᱟᱣ ᱠᱮᱫᱟᱭ᱾ ᱟᱨ ᱱᱤᱛᱟᱜ ᱱᱤᱭᱳᱡᱚᱱ ᱱᱤᱛᱤ ᱨᱮ ᱱᱟᱨᱥᱤᱝ ᱜᱚᱢᱠᱮ ᱟᱹᱵᱤᱱ ᱵᱤᱱ ᱵᱟᱲᱟᱭᱟ ᱪᱮ ᱵᱟᱝ ᱜᱮ ᱡᱮ ᱢᱮᱴᱨᱤᱠ ᱟᱨ ᱤᱱᱴᱟᱨ ᱡᱟᱦᱟᱸᱭ ᱯᱟᱥ ᱟᱠᱟᱫᱟᱭ ᱩᱱᱤᱜᱮ ᱱᱚᱰᱮᱱᱟᱜ SSC ᱟᱨ JPSC ᱨᱮ ᱫᱩᱲᱩᱵ ᱫᱟᱲᱮᱭᱟᱜᱼᱟ᱾ ᱱᱚᱣᱟ ᱵᱤᱱ ᱵᱟᱲᱟᱭᱟ ᱪᱮ ᱵᱟᱝ ᱜᱮ? ᱱᱟᱨᱥᱤᱝ ᱜᱚᱢᱠᱮ, ᱵᱤᱱ ᱱᱚᱣᱟ ᱵᱤᱱ ᱵᱟᱲᱟᱭᱟ ᱪᱮ ᱵᱟᱝ? ᱦᱳᱭ, ᱛᱚ ᱚᱱᱟ ᱜᱮᱛᱚ, ᱦᱳᱭ, ᱡᱟᱦᱟᱸᱭ ᱢᱮᱴᱨᱤᱠ ᱱᱚᱰᱮ ᱯᱟᱥ ᱟᱠᱟᱫᱟᱭ, ᱡᱟᱦᱟᱸᱭ ᱱᱚᱰᱮ ᱢᱮᱴᱨᱤᱠ ᱯᱟᱥ ᱟᱠᱟᱫᱟ, ᱩᱱᱤ ᱡᱟᱦᱟᱸ ᱫᱤᱥᱚᱢ ᱨᱤᱱᱤᱡ ᱜᱮ ᱦᱩᱭᱩᱜᱼᱟ᱾ ᱟᱸᱡᱚᱢ ᱵᱤᱱ, ᱟᱸᱡᱚᱢ ᱵᱤᱱ᱾ ᱱᱟᱨᱥᱤᱝ ᱜᱚᱢᱠᱮ, ᱟᱹᱵᱤᱱ ᱱᱤᱭᱳᱡᱚᱱ ᱱᱤᱛᱤ ᱯᱟᱲᱦᱟᱣ ᱵᱤᱱ᱾ ᱜᱚᱢᱠᱮ, ᱟᱹᱛᱩ ᱫᱤᱥᱚᱢ ᱨᱮᱫᱚ ᱱᱤᱭᱳᱡᱚᱱ ᱱᱤᱛᱤ ᱯᱟᱲᱦᱟᱣ ᱵᱤᱱ, ᱪᱮᱫ ᱮ ᱚᱞ ᱟᱠᱟᱫᱟ? ᱱᱤᱭᱳᱡᱚᱱ ᱱᱤᱛᱤ ᱨᱮ ᱚᱞ ᱟᱠᱟᱫᱟᱭ᱾ ᱟᱹᱵᱤᱱ, ᱦᱳᱭ, ᱚᱱᱮ ᱱᱟ ᱠᱷᱟᱛᱟ ᱱᱟ ᱵᱟᱦᱤ, ᱱᱟ ᱦᱮᱢᱚᱱᱛ ᱡᱳ ᱠᱟᱦᱮ ᱣᱟᱦᱤ ᱥᱟᱦᱤ᱾ ᱱᱚᱣᱟ ᱠᱟᱛᱷᱟ ᱦᱩᱭᱱᱟ᱾ ᱟᱹᱵᱤᱱ ᱱᱚᱣᱟ ᱠᱩᱞᱤᱭᱮ ᱵᱤᱱ ᱡᱮ ᱱᱤᱭᱳᱡᱚᱱ ᱱᱤᱛᱤ ᱨᱮ ᱪᱮᱫ ᱢᱮᱱᱟᱜᱼᱟ᱾ ᱮᱝᱠᱟᱨ ᱥᱟᱦᱮᱵ, ᱢᱟ ᱞᱟᱹᱭᱟᱭ ᱵᱤᱱ ᱡᱮ ᱢᱮᱴᱨᱤᱠ ᱡᱟᱦᱟᱸᱭ ᱚᱞ ᱠᱮᱫᱟᱭ ᱟᱨ ᱡᱟᱦᱟᱸᱭ ᱤᱱᱴᱟᱨ ᱡᱟᱦᱟᱸᱭ ᱯᱟᱥ ᱠᱮᱫᱟᱭ, ᱩᱱᱤᱜᱮ ᱱᱚᱰᱮᱱᱟᱜ ᱡᱮᱛᱮ ᱠᱟᱹᱢᱤ ᱨᱮ ᱮᱠᱟᱞ ᱜᱮ, ᱮᱠᱟᱞ ᱜᱮ᱾ ᱱᱚᱜᱼᱚᱭ ᱱᱚᱣᱟ ᱢᱤᱫᱴᱟᱝ, ᱱᱚᱣᱟ ᱤᱫᱤ ᱠᱟᱛᱮ ᱜᱮ ᱢᱤᱫᱴᱟᱝ ᱮᱴᱠᱮᱴᱚᱬᱮ ᱱᱚᱜᱼᱚᱭ ᱱᱚᱣᱟ ᱤᱫᱤ ᱠᱟᱛᱮ ᱦᱚᱸ ᱢᱮᱱᱟᱜᱼᱟ, ᱱᱚᱣᱟ ᱮᱠᱟᱞ ᱜᱮ ᱢᱮᱱᱟᱜᱼᱟ᱾ ᱪᱮᱫᱟᱜ ᱥᱮ ᱱᱚᱣᱟ ᱨᱮ ᱡᱟᱦᱟᱸ ᱞᱮᱠᱟ ᱱᱤᱭᱟᱹ ᱫᱷᱟᱣ ᱨᱮ ᱚᱞ ᱢᱮᱱᱟᱜ ᱜᱮᱭᱟ, ᱱᱚᱣᱟ ᱤᱫᱤ ᱠᱟᱛᱮ ᱦᱚᱸ ᱠᱩᱠᱞᱤ ᱨᱟᱠᱟᱵ ᱠᱟᱱ ᱜᱮᱭᱟ ᱱᱟᱨᱥᱤᱝ ᱢᱩᱨᱢᱩ ᱜᱚᱢᱠᱮ᱾ ᱚᱠᱟᱨᱮ, ᱚᱠᱟᱨᱮ? ᱠᱷᱟᱹᱛᱤᱭᱟᱹᱱ ᱨᱮᱱᱟᱜ ᱵᱷᱮᱞᱩ ᱵᱟᱯᱮ ᱮᱢ ᱞᱮᱫᱟ᱾ ᱞᱟᱡᱟᱣ ᱯᱟᱲᱟ ᱠᱟᱛᱷᱟ, ᱞᱟᱡᱟᱜ ᱯᱮ᱾ ᱡᱷᱟᱲᱠᱷᱚᱸᱰ ᱢᱩᱠᱛᱤ ᱢᱳᱨᱪᱟ ᱱᱚᱣᱟ ᱥᱚᱨᱠᱟᱨ ᱡᱮ ᱠᱷᱟᱹᱛᱤᱭᱟᱹᱱ ᱨᱮᱱᱟᱜ ᱵᱷᱮᱞᱩ ᱵᱟᱯᱮ ᱮᱢ ᱞᱮᱫᱟ᱾ ᱵᱟᱝ, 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 ᱵᱟᱝ᱾ ᱠᱷᱟᱹᱛᱤᱭᱟᱹᱱ, ᱟᱹᱵᱤᱱ ᱠᱩᱞᱤᱭᱮ ᱵᱤᱱ, ᱮᱝᱠᱟᱨ ᱜᱚᱢᱠᱮ ᱞᱟᱹᱭᱟᱭ ᱵᱤᱱ᱾ ᱟᱯᱰᱮᱴ, ᱮᱠᱟᱞ ᱜᱮ, ᱮᱠᱟᱞ ᱜᱮ, ᱛᱮᱞᱟ ᱮᱢ ᱨᱮᱱᱟᱜ ᱫᱟᱣ ᱮᱢ ᱦᱩᱭᱩᱜ ᱢᱟ ᱨᱚᱢᱮᱥ ᱦᱟᱸᱥᱫᱟ ᱜᱚᱢᱠᱮ᱾ ᱨᱚᱢᱮᱥ ᱦᱟᱸᱥᱫᱟ ᱜᱚᱢᱠᱮ, ᱢᱟ ᱱᱟᱨᱥᱤᱝ ᱢᱩᱨᱢᱩ ᱜᱚᱢᱠᱮ ᱟᱢᱟᱜ ᱛᱮᱞᱟ᱾ ᱯᱟᱨᱪᱟ ᱠᱟᱨᱚᱱ ᱛᱮ ᱱᱤᱛᱚᱜ ᱫᱤᱥᱚᱢ ᱵᱟᱪᱞᱟᱣ ᱢᱮᱱᱟᱜᱼᱟ᱾ ᱥᱤᱵᱩ ᱥᱚᱨᱮᱱ ᱦᱚᱸᱭ ᱨᱚᱲ ᱟᱠᱟᱫᱟ, ᱦᱮᱢᱚᱱᱛ ᱥᱚᱨᱮᱱ ᱦᱚᱸᱭ ᱨᱚᱲ ᱟᱠᱟᱫᱟ, ᱦᱮᱢᱚᱱᱛ ᱥᱚᱨᱮᱱ ᱠᱟᱹᱢᱤ ᱠᱟᱛᱮ ᱩᱫᱩᱜᱟ᱾ ᱮᱠᱟᱞ ᱟᱯᱮ ᱫᱚ ᱮᱲᱮ ᱠᱟᱛᱷᱟ ᱯᱮ ᱨᱚᱲ ᱮᱫᱟ, ᱮᱠᱟᱞ ᱮᱲᱮ ᱠᱟᱛᱷᱟ ᱯᱮ ᱨᱚᱲ ᱮᱫᱟ ᱟᱯᱮ ᱫᱚ᱾ ᱱᱤᱭᱳᱡᱚᱱ ᱱᱤᱛᱤ ᱨᱮ ᱮᱝᱠᱟᱨ ᱜᱚᱢᱠᱮ ᱪᱮᱫ ᱢᱮᱱᱟᱜᱼᱟ, ᱞᱟᱹᱭ ᱟᱭ ᱵᱤᱱ ᱠᱞᱤᱭᱟᱨ᱾ ᱢᱤᱫᱴᱟᱝ ᱱᱤᱭᱳᱡᱚᱱ ᱱᱤᱛᱤ ᱨᱮ ᱡᱟᱦᱟᱸ ᱢᱮᱱᱟᱜᱼᱟ, ᱢᱮᱴᱨᱤᱠ ᱨᱮᱱᱟᱜ ᱠᱟᱛᱷᱟ ᱡᱟᱦᱟᱸ ᱞᱟᱹᱭ ᱦᱩᱭ ᱠᱟᱱᱟ, ᱚᱱᱟ ᱫᱚ ᱮᱠᱟᱞ ᱥᱟᱹᱨᱤ ᱜᱮᱭᱟ, ᱮᱠᱟᱞ ᱥᱟᱹᱨᱤ ᱜᱮᱭᱟ᱾ ᱢᱮᱱᱠᱷᱟᱱ ᱱᱟᱨᱥᱤᱝ ᱢᱩᱨᱢᱩ ᱜᱚᱢᱠᱮ ᱪᱮᱫ ᱮ ᱢᱮᱱᱮᱜᱼᱟ, ᱚᱱᱟ ᱫᱚ ᱟᱸᱡᱚᱢ ᱦᱚᱸ ᱞᱟᱹᱠᱛᱤ ᱠᱟᱱ ᱜᱮᱭᱟ, ᱟᱡ ᱯᱟᱦᱴᱟ ᱥᱮᱱ ᱠᱷᱚᱱ ᱪᱮᱫ ᱛᱮᱞᱟ ᱛᱟᱦᱮᱱ ᱠᱟᱱᱟ᱾ ᱱᱚᱰᱮ ᱠᱟᱹᱴᱤᱡ ᱴᱤᱪᱟᱨ ᱨᱮᱭᱟᱜ ᱵᱟᱦᱟᱞᱤ ᱟᱨ ᱱᱩᱠᱨᱤ ᱨᱮᱦᱚᱸ ᱵᱟᱦᱨᱮ ᱠᱷᱚᱱ ᱱᱮᱣᱛᱟᱭ ᱟᱹᱜᱩᱭᱮᱫ ᱠᱚᱣᱟ᱾ ᱱᱚᱜᱼᱚᱭ ᱱᱚᱣᱟ ᱦᱚᱸ ᱢᱤᱫᱴᱟᱝ ᱵᱤᱡᱮᱯᱤ ᱪᱮᱛᱟᱱ, ᱱᱚᱣᱟ ᱢᱟᱱᱮ ᱵᱟᱦᱨᱮ ᱨᱤᱱ ᱦᱚᱲ ᱫᱟᱣ ᱮᱢᱟ ᱠᱚ ᱠᱟᱱ ᱛᱟᱦᱮᱱ ᱠᱚ, ᱡᱟᱦᱟᱸ ᱱᱚᱰᱮ ᱨᱤᱱ ᱦᱚᱲ ᱠᱟᱱ ᱛᱟᱦᱮᱱ ᱠᱚ, ᱩᱱᱠᱩ ᱫᱚ ᱫᱟᱣ ᱵᱟᱠᱚ ᱧᱟᱢᱮᱫ ᱛᱟᱦᱮᱱ ᱩᱱᱟᱹᱜ᱾ ᱵᱟᱦᱨᱮ ᱮᱴᱟᱜ ᱯᱚᱱᱚᱛ ᱨᱤᱱ ᱦᱚᱸ ᱵᱟᱦᱟᱞᱤ ᱞᱟᱹᱜᱤᱫ ᱛᱮ ᱫᱟᱣ ᱠᱚ ᱧᱟᱢᱮᱫ ᱛᱟᱦᱮᱱ᱾ ᱨᱚᱢᱮᱥ ᱦᱟᱸᱥᱫᱟ ᱜᱚᱢᱠᱮ᱾ ᱚᱱᱟ ᱢᱟ ᱵᱤᱡᱮᱯᱤ ᱥᱚᱨᱠᱟᱨ ᱚᱨ ᱟᱹᱜᱩ ᱟᱠᱟᱫ ᱠᱚ, ᱡᱷᱟᱲᱠᱷᱚᱸᱰ ᱢᱩᱠᱛᱤ ᱢᱳᱨᱪᱟ ᱫᱚ ᱵᱟᱭ ᱚᱨ ᱟᱹᱜᱩ ᱟᱠᱟᱫ ᱠᱚᱣᱟ, ᱦᱮᱢᱚᱱᱛ ᱥᱚᱨᱮᱱ ᱫᱚ ᱵᱟᱝ᱾ ᱦᱮᱢᱚᱱᱛ ᱥᱚᱨᱮᱱ ᱫᱚ ᱱᱚᱰᱮᱱ ᱠᱚ ᱦᱚᱲ ᱠᱚ ᱚᱫᱷᱤᱠᱟᱨ ᱠᱚ ᱧᱟᱢ ᱢᱟ᱾ ᱟᱹᱞᱤᱧᱟᱜ ᱢᱤᱫᱴᱤᱡ ᱠᱟᱛᱷᱟ, ᱟᱪᱪᱷᱟ, ᱟᱹᱞᱤᱧᱟᱜ ᱢᱤᱫᱴᱤᱡ ᱠᱟᱛᱷᱟ ᱟᱸᱡᱚᱢ ᱵᱤᱱ, ᱟᱹᱞᱤᱧ ᱨᱚᱲ ᱦᱚᱪᱚ ᱞᱤᱧ ᱵᱤᱱ᱾ ᱮᱝᱠᱟᱨ ᱜᱚᱢᱠᱮ, ᱟᱸᱡᱚᱢ ᱮᱫᱟ ᱵᱤᱱ ᱛᱚ? ᱮᱠᱟᱞ ᱜᱮ ᱟᱸᱡᱚᱢᱚᱜ ᱠᱟᱱᱟ᱾ ᱱᱤᱭᱳᱡᱚᱱ ᱱᱤᱛᱤ ᱨᱮ ᱪᱮᱫ ᱢᱮᱱᱟᱜᱼᱟ? ᱠᱷᱟᱹᱛᱤᱭᱟᱱ ᱨᱮᱱᱟᱜ ᱢᱟᱢᱞᱟ ᱢᱮᱱᱟᱜᱼᱟ? ᱵᱟᱹᱱᱩᱜᱼᱟ᱾ ᱟᱹᱜᱩ ᱦᱩᱭᱩᱜᱼᱟ᱾ ᱛᱚ ᱱᱟᱨᱥᱤᱝ ᱢᱩᱨᱢᱩ ᱚᱱᱟᱜᱮ ᱵᱩᱡᱷᱟᱹᱣ ᱵᱤᱱ᱾ ᱟᱹᱜᱩ ᱦᱩᱭᱩᱜᱼᱟ, ᱮᱠᱡᱟᱢ ᱛᱟᱭᱱᱚᱢ ᱛᱮᱵᱤᱱ ᱟᱹᱜᱩᱭᱟ᱾ ᱩᱞᱴᱟᱹ ᱛᱮ ᱩᱨᱫᱩ ᱵᱤᱱ ᱯᱟᱲᱦᱟᱣᱮᱫ ᱞᱤᱧ ᱫᱚ᱾ ᱮᱠᱡᱟᱢ ᱛᱟᱭᱱᱚᱢ ᱵᱤᱱ ᱟᱹᱜᱩᱭᱟ᱾ ᱱᱚᱜᱼᱚᱭ ᱱᱚᱣᱟ ᱜᱮ ᱢᱤᱫᱴᱟᱝ ᱠᱟᱛᱷᱟ ᱦᱩᱭᱩᱜ ᱠᱟᱱᱟ᱾ ᱢᱤᱫᱴᱟᱝ ᱠᱟᱛᱷᱟ ᱦᱩᱭᱩᱜ ᱠᱟᱱᱟ, ᱱᱤᱭᱟᱹ ᱫᱷᱟᱣ ᱵᱩᱡᱷᱟᱹᱣ ᱵᱤᱱ᱾ ᱨᱚᱢᱮᱥ ᱦᱟᱸᱥᱫᱟ ᱜᱚᱢᱠᱮ ᱟᱨ ᱱᱚᱛᱮ ᱱᱟᱨᱥᱤᱝ ᱢᱩᱨᱢᱩ ᱜᱚᱢᱠᱮ, ᱱᱤᱱᱟᱹᱜ ᱱᱚᱣᱟ ᱢᱤᱫᱴᱟᱝ ᱠᱟᱛᱷᱟ ᱫᱚ ᱦᱩᱭᱩᱜ ᱠᱟᱱᱟ, ᱱᱤᱭᱟᱹ ᱵᱷᱤᱛᱤᱨ ᱨᱮ ᱧᱮᱞ ᱦᱩᱭᱩᱜ ᱠᱷᱟᱱ ᱫᱚ ᱛᱤᱱ ᱡᱚᱠᱷᱚᱱ ᱵᱤᱡᱮᱯᱤ ᱥᱚᱨᱠᱟᱨ ᱦᱚᱸ ᱛᱟᱦᱮᱸ ᱠᱟᱱᱟ, ᱩᱱ ᱡᱚᱠᱷᱚᱱ ᱛᱮ ᱢᱤᱫ ᱞᱮᱠᱟᱛᱮ ᱫᱟᱣ ᱮ ᱮᱢᱟ ᱠᱚ ᱠᱟᱱ ᱛᱟᱦᱮᱸᱫ ᱵᱟᱦᱨᱮ ᱨᱮᱱ ᱦᱤᱡᱩᱜ ᱞᱟᱹᱜᱤᱫ᱾ ᱱᱤᱛᱚᱜ ᱡᱩᱫᱤ ᱱᱚᱰᱮ ᱢᱤᱫ ᱞᱮᱠᱟᱛᱮ ᱥᱛᱷᱟᱱᱤᱭᱚ ᱱᱤᱛᱤ ᱵᱟᱝ ᱵᱮᱱᱟᱣ ᱟᱠᱟᱱᱟ, ᱴᱷᱟᱹᱣᱠᱟᱹ ᱥᱟᱺᱦᱤᱡ ᱛᱮ ᱵᱟᱝ ᱞᱟᱹᱭ ᱟᱠᱟᱱᱟ, ᱤᱱᱟᱹ ᱠᱷᱟᱱ ᱫᱚ ᱱᱚᱰᱮ ᱨᱮᱱ ᱡᱟᱦᱟᱸ ᱛᱤᱱᱟᱹᱜ ᱦᱚᱲ ᱢᱮᱱᱟᱜ ᱠᱚᱣᱟ ᱟᱨ ᱱᱚᱰᱮ ᱡᱟᱦᱟᱸ ᱢᱤᱫᱴᱟᱝ ᱦᱚᱲ ᱠᱚ ᱩᱭᱦᱟᱹᱨᱮᱫᱼᱟ ᱫᱚ ᱵᱟᱝᱟ, ᱢᱤᱫᱴᱟᱝ ᱚᱞ ᱡᱟᱦᱟᱸ ᱞᱮᱠᱟ ᱢᱮᱱᱟᱜᱼᱟ, ᱱᱚᱰᱮ ᱡᱩᱫᱤ ᱡᱟᱦᱟᱸᱭ ᱪᱟᱹᱠᱨᱤ ᱠᱟᱜᱼᱟᱭ, ᱡᱟᱦᱟᱸᱭ ᱢᱤᱫᱴᱟᱝ ᱡᱟᱦᱟᱸ ᱪᱮᱫ ᱞᱟᱹᱭ ᱦᱩᱭᱩᱜᱼᱟ ᱫᱚ ᱵᱟᱝ, ᱩᱱᱤ ᱥᱟᱝᱵᱤᱫᱷᱟᱱᱤᱠ ᱯᱚᱫᱽ ᱯᱚᱫᱵᱤ ᱨᱮ ᱢᱮᱱᱟᱭᱟ, ᱡᱟᱦᱟᱸᱭ ᱢᱮᱴᱨᱤᱠ ᱮ ᱯᱟᱥ ᱟᱠᱟᱜᱼᱟ ᱱᱚᱰᱮ ᱠᱷᱚᱱ, ᱱᱚᱰᱮᱱᱟᱜ ᱯᱟᱲᱦᱟᱣ ᱠᱟᱛᱮ, ᱢᱮᱱᱫᱚ ᱡᱷᱟᱲᱠᱷᱚᱸᱰ ᱨᱮᱱᱟᱜ ᱤᱧ ᱢᱮᱱᱮᱫᱼᱟ, ᱛᱚ ᱩᱱᱠᱩ ᱠᱚ ᱚᱸᱰᱮ ᱫᱚ ᱥᱛᱷᱟᱱᱤᱭᱚ ᱦᱚᱲ ᱢᱮᱱᱛᱮ ᱠᱚ ᱞᱮᱠᱷᱟᱜᱼᱟ, ᱱᱚᱜᱼᱚᱭ ᱱᱚᱣᱟ ᱠᱚ ᱢᱮᱱᱟᱜᱼᱟ᱾ ᱢᱮᱱᱠᱷᱟᱱ ᱱᱚᱣᱟ ᱤᱫᱤ ᱠᱟᱛᱮ ᱱᱚᱣᱟ ᱟᱹᱣᱨᱤ ᱴᱷᱟᱹᱣᱠᱟᱹᱜ ᱞᱮᱠᱟ ᱟᱹᱭᱠᱟᱹᱜ ᱠᱟᱱᱟ, ᱪᱮᱫᱟᱜ ᱥᱮ ᱛᱤᱱ ᱡᱚᱠᱷᱚᱱ ᱢᱤᱫᱴᱟᱝ ᱱᱚᱰᱮ ᱱᱤᱭᱳᱡᱚᱱ ᱱᱤᱛᱤ ᱦᱩᱭᱱᱟ, ᱛᱚ ᱛᱷᱟᱹᱱᱤᱛ ᱦᱚᱲ ᱚᱠᱚᱭ ᱠᱟᱱᱟ ᱠᱚ, ᱥᱛᱷᱟᱱᱤᱭᱚ ᱦᱚᱲ ᱚᱠᱚᱭ ᱠᱟᱱᱟ ᱠᱚ, ᱚᱱᱟ ᱤᱫᱤ ᱠᱟᱛᱮ ᱢᱤᱫᱴᱟᱝ ᱤᱧ ᱚᱱᱟᱜᱤᱧ ᱢᱮᱱᱮᱫᱼᱟ, ᱨᱚᱢᱮᱥ ᱦᱟᱸᱥᱫᱟ ᱜᱚᱢᱠᱮ, ᱤᱧ ᱚᱱᱟᱜᱤᱧ ᱢᱮᱱᱮᱫᱼᱟ᱾ ᱥᱛᱷᱟᱱᱤᱭᱚ ᱦᱚᱲᱟᱜ ᱱᱚᱰᱮ ᱢᱟᱢᱞᱟ ᱜᱮ, ᱚᱱᱟᱜᱮ ᱱᱟᱨᱥᱤᱝ ᱜᱚᱢᱠᱮ ᱵᱩᱡᱷᱟᱹᱣ ᱵᱤᱱ ᱡᱮ ᱱᱤᱛ ᱫᱷᱟᱹᱵᱤᱡ ᱥᱛᱷᱟᱱᱤᱭᱚᱛᱟ ᱢᱟᱢᱞᱟ ᱵᱮᱱᱟᱣ ᱜᱮ ᱵᱟᱭ ᱵᱮᱱᱟᱣ ᱠᱟᱫᱟ᱾ ᱟᱨ ᱱᱤᱭᱳᱡᱚᱱ ᱱᱤᱛᱤ ᱨᱮ ᱱᱚᱣᱟ ᱠᱞᱤᱭᱟᱨ ᱟᱠᱟᱫᱟᱭ ᱡᱮ ᱡᱟᱦᱟᱸᱭ ᱱᱚᱰᱮ ᱠᱚ ᱵᱮᱱᱟᱣ ᱮᱛᱚᱦᱚᱵ ᱟᱠᱟᱱᱟ, ᱱᱟᱨᱥᱤᱝ ᱢᱩᱨᱢᱩ ᱜᱚᱢᱠᱮ ᱢᱮᱱᱮᱜᱼᱟᱭ᱾ ᱚᱱᱟ ᱜᱮ ᱮᱛᱚᱦᱚᱵ ᱟᱠᱟᱱᱟ, ᱱᱟᱨᱥᱤᱝ ᱢᱩᱨᱢᱩ ᱡᱤ, ᱟᱸᱡᱚᱢ ᱵᱤᱱ, ᱱᱚᱣᱟ ᱜᱮ ᱟᱹᱵᱤᱱ ᱠᱞᱤᱭᱟᱨ, ᱟᱹᱵᱤᱱ ᱜᱚᱨᱢᱮᱱᱴ ᱴᱷᱮᱱ ᱠᱞᱤᱭᱟᱨᱚᱜ ᱵᱤᱱ᱾ ᱱᱚᱣᱟᱭ ᱮᱦᱚᱵ ᱟᱠᱟᱫᱟ ᱦᱮᱢᱚᱱᱛ ᱥᱚᱨᱮᱱ, ᱡᱮ ᱱᱚᱰᱮ ᱡᱟᱦᱟᱸᱭ ᱥᱟᱨᱵᱷᱤᱥ ᱮᱫᱟᱭ, ᱪᱟᱹᱠᱨᱤ ᱠᱟᱱᱟᱭ ᱥᱚᱨᱠᱟᱨᱤ, ᱩᱱᱤ ᱫᱟᱣ ᱮ ᱧᱟᱢᱟ᱾ ᱡᱟᱦᱟᱸᱭ ᱱᱚᱰᱮ ᱢᱮᱴᱨᱤᱠ ᱮ ᱯᱟᱥ ᱟᱠᱟᱫᱟ, ᱩᱱᱤ ᱫᱟᱣ ᱮ ᱧᱟᱢᱟ᱾ ᱡᱟᱦᱟᱸᱭ ᱤᱱᱴᱟᱨ ᱮ ᱯᱟᱥ ᱟᱠᱟᱫᱟ, ᱩᱱᱤ ᱫᱟᱣ ᱮ ᱧᱟᱢᱟ᱾ ᱡᱟᱦᱟᱸᱭᱟᱜ ᱱᱚᱰᱮ ᱠᱷᱟᱛᱤᱭᱟᱱ ᱢᱮᱱᱟᱜᱼᱟ, ᱩᱱᱤ ᱜᱤᱫᱽᱨᱟᱹ ᱡᱩᱫᱤ ᱵᱟᱦᱨᱮ ᱯᱟᱲᱦᱟᱜ ᱠᱟᱱᱟᱭ, ᱩᱱᱤ ᱫᱚ ᱫᱟᱣ ᱫᱚ ᱵᱟᱭ ᱧᱟᱢᱟ᱾ ᱠᱷᱟᱹᱛᱤᱭᱟᱱ ᱨᱮᱱᱟᱜ ᱫᱚ ᱱᱤᱛᱚᱝ ᱫᱚ ᱵᱟᱝ, ᱚᱱᱟ ᱜᱮ ᱠᱞᱤᱭᱟᱨ, ᱚᱱᱟ ᱵᱟᱝ ᱠᱟᱱᱟ, ᱚᱱᱟ ᱫᱚ ᱵᱤᱡᱮᱯᱤᱭᱟᱜ ᱫᱚ ᱵᱟᱝ ᱠᱟᱱᱟ᱾ ᱵᱟᱝ, ᱨᱚᱢᱮᱥ ᱦᱟᱸᱥᱫᱟ ᱜᱚᱢᱠᱮ, ᱨᱚᱢᱮᱥ ᱦᱟᱸᱥᱫᱟ ᱜᱚᱢᱠᱮ, ᱠᱟᱹᱡ ᱛᱟᱞᱟᱝ ᱵᱤᱡᱮᱯᱤ ᱪᱮᱛᱟᱱ ᱨᱮᱦᱚᱸ ᱡᱟᱦᱟᱸ ᱠᱟᱛᱷᱟ ᱢᱤᱫᱴᱟᱝ ᱨᱟᱠᱟᱵ ᱠᱟᱱ ᱛᱟᱦᱮᱸᱫ, ᱠᱤ ᱨᱟᱠᱟᱵ ᱟᱠᱟ ᱜᱮ ᱢᱮᱱᱟᱜᱼᱟ? ᱵᱟᱦᱨᱮ ᱨᱮᱱ ᱦᱚᱲ ᱪᱮᱫᱟᱜ ᱟᱫᱮᱨ ᱟᱠᱟᱫ ᱠᱚᱣᱟ? ᱨᱚᱢᱮᱥ ᱦᱟᱸᱥᱫᱟ ᱜᱚᱢᱠᱮ, ᱨᱚᱢᱮᱥ ᱦᱟᱸᱥᱫᱟ ᱜᱚᱢᱠᱮ, ᱱᱚᱨᱥᱤᱝ ᱢᱩᱨᱢᱩ ᱜᱚᱢᱠᱮ, ᱨᱚᱢᱮᱥ ᱦᱟᱸᱥᱫᱟ ᱜᱚᱢᱠᱮ, ᱱᱚᱨᱥᱤᱝ ᱢᱩᱨᱢᱩ ᱜᱚᱢᱠᱮ, ᱢᱩᱪᱟᱹᱫ ᱢᱩᱪᱟᱹᱫ ᱠᱚᱢᱮᱱᱴ ᱤᱧ ᱤᱫᱤᱭᱟ᱾ ᱟᱹᱰᱤ ᱠᱟᱹᱡ ᱛᱟᱞᱟᱝ ᱚᱠᱛᱚ ᱢᱮᱱᱟᱜᱼᱟ, ᱢᱩᱪᱟᱹᱫ ᱠᱚᱢᱮᱱᱴ ᱤᱧ ᱤᱫᱤᱭᱟ᱾ ᱵᱟᱨᱭᱟ, ᱛᱮᱦᱮᱧ ᱞᱟᱹᱜᱤᱫ ᱢᱩᱪᱟᱹᱫ ᱠᱚᱢᱮᱱᱴ ᱤᱧ ᱤᱫᱤᱭᱟ, ᱟᱨ ᱠᱤᱪᱷᱤ ᱜᱟᱱ ᱜᱮ ᱚᱠᱛᱚ ᱢᱮᱱᱟᱜᱼᱟ᱾ ᱟᱨ ᱨᱚᱢᱮᱥ ᱦᱟᱸᱥᱫᱟ, ᱠᱷᱟᱹᱞᱤ ᱢᱤᱫᱴᱟᱝ ᱠᱚᱢᱮᱱᱴ, ᱵᱤᱡᱮᱯᱤ ᱛᱟᱦᱮᱱ ᱚᱠᱛᱚ ᱨᱮᱦᱚᱸ ᱩᱱ ᱡᱚᱠᱷᱚᱱ ᱛᱮ ᱵᱟᱦᱨᱮ ᱦᱚᱲ ᱠᱚ ᱦᱮᱡ ᱠᱟᱛᱮ ᱱᱚᱰᱮ ᱮᱠᱡᱟᱢ ᱚᱞ ᱨᱮᱱᱟᱜ ᱫᱟᱣ ᱮ ᱮᱢᱟᱫ ᱠᱚ ᱛᱟᱦᱮᱱ, ᱱᱚᱰᱮ ᱦᱮᱡ ᱠᱟᱛᱮ ᱩᱱᱠᱩ ᱦᱚᱲ ᱠᱚ ᱪᱟᱹᱠᱨᱤ ᱵᱟᱹᱠᱨᱤ ᱨᱮᱱᱟᱜ ᱫᱟᱣ ᱮ ᱮᱢᱟᱫ ᱠᱚ ᱛᱟᱦᱮᱱ, ᱚᱱᱟ ᱪᱮᱛᱟᱱ ᱨᱮ ᱟᱢᱟᱜ ᱵᱷᱤᱭᱩ? 30 ᱥᱮᱠᱮᱱᱰ ᱤᱧ ᱮᱢᱟᱢᱟ, ᱰᱷᱮᱨ ᱫᱚ ᱵᱟᱝ᱾ ᱡᱤᱞᱟ ᱞᱮᱵᱮᱞ ᱨᱮ ᱵᱟᱦᱟᱞᱤ ᱛᱟᱦᱮᱸ ᱠᱟᱱᱟ ᱟᱨᱟᱠᱥᱟᱱ, ᱮᱠᱟᱞ ᱵᱟᱝ ᱦᱩᱭ ᱫᱟᱲᱮᱭᱟᱜᱼᱟ᱾ ᱵᱟᱝᱟ, ᱤᱱᱟᱹ ᱛᱟᱭᱚᱢ ᱛᱮ ᱵᱟᱝᱟ, ᱵᱟᱝᱟ, ᱤᱱᱟᱹ ᱛᱟᱭᱚᱢ ᱛᱮ ᱛᱟᱦᱮᱸ ᱠᱟᱱ ᱜᱮᱭᱟ᱾ ᱵᱟᱝᱟ, ᱢᱤᱫᱴᱟᱝ ᱱᱚᱣᱟ ᱵᱷᱤᱛᱤᱨ ᱨᱮ, ᱱᱚᱣᱟ ᱵᱷᱤᱛᱤᱨ ᱨᱮ, ᱨᱚᱢᱮᱥ ᱦᱟᱸᱥᱫᱟ ᱜᱚᱢᱠᱮ, ᱱᱚᱣᱟ ᱵᱷᱤᱛᱤᱨ ᱨᱮ ᱢᱤᱫᱴᱟᱝ ᱠᱞᱚᱡᱽ ᱡᱟᱦᱟᱸ ᱛᱟᱦᱮᱱᱟ, ᱚᱱᱮ ᱚᱱᱟ ᱠᱚᱨᱮ ᱮᱴᱠᱮᱴᱚᱬᱮ ᱢᱮᱱᱟᱜᱼᱟ᱾ ᱤᱧ ᱴᱷᱮᱱ ᱚᱠᱛᱚ ᱪᱟᱵᱟ ᱟᱠᱟᱱᱟ, ᱢᱮᱱᱠᱷᱟᱱ ᱵᱟᱱᱟᱨ ᱱᱮᱣᱛᱟ ᱯᱮᱲᱟ ᱜᱮ ᱤᱧ ᱯᱟᱦᱴᱟ ᱥᱮᱱ ᱠᱷᱚᱱ ᱟᱭᱢᱟ ᱥᱟᱨᱦᱟᱣ, ᱨᱚᱢᱮᱥ ᱦᱟᱸᱥᱫᱟ ᱜᱚᱢᱠᱮ ᱟᱭᱢᱟ ᱥᱟᱨᱦᱟᱣ, ᱚᱱᱟ ᱥᱟᱶᱛᱮ ᱟᱭᱢᱟ ᱥᱟᱨᱦᱟᱣ ᱤᱧ ᱪᱟᱞᱟᱭ ᱠᱟᱱᱟ ᱱᱟᱨᱥᱤᱝ ᱢᱩᱨᱢᱩ ᱜᱚᱢᱠᱮ᱾ ᱮᱠᱟᱞ ᱜᱮ ᱱᱚᱣᱟ ᱵᱟᱵᱚᱛ ᱛᱮ ᱜᱟᱞᱢᱟᱨᱟᱣ ᱦᱩᱭᱩᱜᱼᱟ, ᱢᱮᱱᱠᱷᱟᱱ ᱛᱮᱦᱮᱧᱟᱜ ᱚᱠᱛᱚ ᱫᱚ ᱪᱟᱵᱟ ᱟᱠᱟᱱᱟ ᱛᱮᱦᱮᱧᱟᱜ ᱫᱚᱨᱵᱟᱨ ᱨᱮᱱᱟᱜ᱾ ᱟᱭᱢᱟ ᱥᱟᱨᱦᱟᱣ ᱟᱨ ᱢᱤᱫ ᱫᱷᱟᱣ ᱛᱮ ᱨᱚᱢᱮᱥ ᱦᱟᱸᱥᱫᱟ ᱜᱚᱢᱠᱮ, ᱡᱚᱯᱲᱟᱣ ᱞᱮᱱ ᱛᱟᱦᱮᱱᱮ, ᱡᱟᱦᱟᱸᱭ ᱫᱚ ᱱᱤᱛᱚᱜ ᱳᱭᱮᱥᱴ ᱵᱮᱝᱜᱚᱞ ᱯᱚᱱᱚᱛ ᱨᱤᱱᱤᱡ ᱡᱟᱦᱟᱸ ᱟᱹᱫᱤᱵᱟᱹᱥᱤ ᱢᱳᱨᱪᱟ ᱢᱮᱱᱟᱜᱼᱟ, ᱚᱱᱟ ᱨᱤᱱᱤᱡ ᱱᱤᱛᱚᱜ ᱚᱵᱡᱟᱨᱵᱷᱟᱨ ᱞᱮᱠᱟᱛᱮ ᱠᱟᱹᱢᱤᱭᱮᱫᱼᱟ, ᱟᱨ ᱱᱟᱨᱥᱤᱝ ᱢᱩᱨᱢᱩ ᱜᱚᱢᱠᱮ, ᱡᱟᱦᱟᱸᱭ ᱫᱚ ᱫᱮᱣᱜᱷᱚᱨ ᱦᱚᱱᱚᱛ ᱯᱟᱨᱥᱮᱛ ᱠᱟᱱᱟᱭ᱾ ᱟᱭᱢᱟ ᱥᱟᱨᱦᱟᱣ ᱵᱟᱱᱟ ᱦᱚᱲ ᱛᱮᱦᱮᱧ ᱫᱚᱨᱵᱟᱨ ᱨᱮ ᱡᱚᱯᱲᱟᱣ ᱞᱟᱹᱜᱤᱫ, ᱟᱹᱵᱤᱱᱟᱜ ᱫᱟᱢᱟᱱ ᱠᱟᱛᱷᱟ ᱠᱚ ᱞᱟᱹᱭ ᱥᱚᱫᱚᱨ ᱞᱟᱹᱜᱤᱫ ᱛᱮ᱾ ᱢᱤᱫᱴᱟᱝ ᱮᱯᱮᱨᱦᱮᱸᱰᱮᱡ ᱡᱟᱦᱟᱸ ᱢᱮᱱᱟᱜᱼᱟ, ᱚᱱᱟ ᱤᱫᱤ ᱨᱮ ᱧᱮᱞ ᱞᱮᱠᱷᱟᱱ ᱫᱚ ᱵᱷᱤᱛᱨᱤᱭᱟᱹ ᱵᱟᱦᱮᱨᱤᱭᱟᱹ ᱫᱚ ᱢᱤᱫᱴᱟᱝ ᱨᱟᱡᱽᱟᱹᱨᱤ ᱠᱷᱮᱞ ᱞᱮᱠᱟ ᱜᱮ ᱟᱹᱭᱠᱟᱹᱜ ᱠᱟᱱᱟ᱾ ᱯᱟᱞᱮᱱ ᱢᱤᱢᱤᱫᱴᱤᱡ ᱫᱚᱞ ᱦᱚᱸ ᱱᱚᱝᱠᱟ ᱠᱚ ᱵᱮᱵᱚᱦᱟᱨᱮᱜᱼᱟ, ᱚᱠᱚᱭ ᱚᱠᱚᱭ ᱢᱮᱱᱟᱭ ᱵᱷᱳᱴ ᱵᱮᱝᱠ ᱞᱟᱹᱜᱤᱫ ᱵᱮᱵᱚᱦᱟᱨᱚᱜ ᱠᱟᱱᱟ, ᱚᱠᱚᱭ ᱯᱟᱞᱮᱱ ᱥᱟᱹᱨᱤ ᱛᱮᱜᱮ ᱵᱮᱵᱚᱦᱟᱨᱚᱜ ᱠᱟᱱᱟ᱾ ᱢᱮᱱᱠᱷᱟᱱ ᱱᱚᱣᱟ ᱨᱮᱱᱟᱜ ᱥᱟᱹᱨᱤᱭᱟᱹᱛ ᱤᱫᱤ ᱠᱟᱛᱮ ᱱᱤᱛᱚᱜ ᱫᱷᱟᱹᱵᱤᱡ ᱦᱚᱸ ᱪᱟᱨᱪᱟ ᱞᱟᱹᱠᱛᱤ ᱠᱟᱱ ᱜᱮᱭᱟ᱾ ᱴᱷᱟᱹᱣᱠᱟᱹ ᱥᱟᱺᱦᱤᱡ ᱛᱮ ᱱᱚᱣᱟ ᱵᱟᱵᱚᱛ ᱛᱮ ᱟᱨᱦᱚᱸ ᱜᱟᱞᱢᱟᱨᱟᱣ ᱦᱩᱭᱩᱜᱼᱟ᱾ ᱢᱮᱱᱠᱷᱟᱱ ᱱᱤᱭᱟᱹ ᱵᱷᱤᱛᱤᱨ ᱨᱮ ᱟᱭᱢᱟ ᱞᱮᱠᱟᱱᱟᱜ ᱠᱟᱛᱷᱟ ᱠᱚᱦᱚᱸ ᱵᱟᱲᱟᱭ ᱧᱟᱢᱮᱱᱟ ᱪᱮᱫ ᱠᱚ ᱦᱩᱭᱩᱜ ᱞᱟᱹᱠᱛᱤ ᱠᱟᱱᱟ ᱟᱨ ᱪᱮᱫ ᱪᱮᱫ ᱠᱚ ᱯᱚᱨᱛᱚᱱ ᱠᱚ ᱟᱹᱜᱩ ᱥᱚᱫᱚᱨᱮᱜᱼᱟ ᱠᱚ ᱥᱚᱨᱠᱟᱨ ᱠᱚ, ᱟᱨ ᱚᱠᱚᱭ ᱡᱚᱠᱷᱚᱱ ᱨᱮ ᱛᱤᱱᱟᱹᱜ ᱮᱴᱠᱮᱴᱚᱬᱮ ᱦᱩᱭᱩᱜ ᱠᱟᱱᱟ᱾ ᱡᱩᱫᱤ ᱵᱟᱝ ᱦᱩᱭ ᱩᱛᱟᱹᱨ ᱟᱠᱟᱱᱟ ᱮᱴᱠᱮᱴᱚᱬᱮ ᱵᱟᱵᱚᱫ ᱠᱚᱛᱮ ᱡᱟᱦᱟᱸ ᱪᱮᱫ ᱠᱟᱛᱷᱟ ᱠᱚ ᱥᱚᱫᱚᱨ, ᱱᱟᱦᱟᱜ ᱞᱟᱦᱟᱛᱮ ᱡᱟᱦᱟᱸ ᱪᱮᱫ ᱜᱮ ᱠᱟᱹᱢᱤ ᱦᱚᱨᱟ ᱦᱤᱡᱩᱜᱼᱟ, ᱚᱱᱟ ᱵᱟᱵᱚᱫ ᱛᱮ ᱪᱟᱨᱪᱟ ᱦᱩᱭᱩᱜ ᱜᱮᱭᱟ᱾ ᱧᱮᱞ ᱟᱠᱟ ᱛᱟᱦᱮᱱ ᱯᱮ ᱫᱚᱨᱵᱟᱨ, ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾